ᱡᱚᱦᱟᱨ, ᱤᱧ ᱫᱟᱥᱢᱟᱛ ᱥᱚᱨᱮᱱ᱾ ᱴᱨᱟᱭᱤᱵᱽ ᱴᱤᱵᱷᱤ ᱨᱮ ᱱᱚᱣᱟ ᱥᱯᱮᱥᱟᱞ ᱜᱟᱞᱚᱪ ᱟᱠᱷᱲᱟ ᱨᱮ ᱟᱯᱮ ᱡᱚᱛᱚ ᱠᱚᱜᱮ ᱡᱚᱦᱟᱨ᱾ ᱵᱟᱲᱟᱭᱟᱵᱚ, ᱱᱚᱣᱟ ᱵᱷᱟᱨᱚᱛ ᱫᱤᱥᱚᱢ ᱨᱮ ᱢᱤᱫᱴᱤᱡ ᱟᱹᱫᱤᱵᱟᱹᱥᱤ ᱠᱚᱣᱟᱜ ᱢᱤᱫᱴᱤᱡ ᱯᱚᱱᱚᱛ ᱞᱮᱠᱟᱛᱮ ᱡᱷᱟᱲᱠᱷᱚᱸᱰ ᱫᱤᱥᱚᱢ ᱩᱫᱚᱭ ᱞᱮᱱ ᱛᱟᱦᱮᱸ ᱠᱟᱱᱟ᱾ ᱟᱨ ᱚᱱᱟ ᱫᱚ ᱱᱚᱜᱼᱚᱭ ᱫᱟᱨᱟᱭ ᱠᱟᱱ 15 ᱱᱚᱵᱷᱮᱢᱵᱚᱨ ᱦᱤᱞᱳᱜ᱾ ᱟᱫᱚ ᱚᱱᱟ ᱤᱫᱤ ᱠᱟᱛᱮ ᱜᱮ ᱛᱮᱦᱮᱧ ᱥᱯᱮᱥᱟᱞ ᱜᱟᱞᱚᱪ᱾ ᱵᱟᱲᱟᱭ ᱜᱮᱭᱟᱵᱚᱱ, 15 ᱱᱚᱵᱷᱮᱢᱵᱚᱨ 2000 ᱨᱮ ᱡᱷᱟᱲᱠᱷᱚᱸᱰ ᱯᱚᱱᱚᱛ ᱵᱤᱦᱟᱨ ᱠᱷᱚᱱ ᱟᱞᱟᱜᱽ ᱞᱮᱱ ᱛᱟᱦᱮᱸ ᱠᱟᱱᱟ᱾ ᱟᱨ ᱚᱱᱟ ᱵᱟᱫ ᱡᱷᱟᱲᱠᱷᱚᱸᱰ ᱤᱫᱤ ᱠᱟᱛᱮᱫ ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱦᱚᱲ ᱠᱚ ᱢᱮᱱᱟᱜ ᱠᱚ, ᱩᱱᱠᱩᱣᱟᱜ ᱟᱭᱢᱟ ᱠᱩᱠᱢᱩ ᱛᱟᱦᱮᱸ ᱠᱟᱱᱟ᱾ ᱢᱮᱱᱠᱷᱟᱱ ᱛᱤᱱᱟᱹᱜ ᱚᱱᱟ ᱠᱩᱠᱢᱩ ᱥᱟᱹᱨᱤ ᱟᱠᱟᱱᱟ ᱪᱮ ᱵᱟᱝ ᱥᱟᱹᱨᱤ ᱟᱠᱟᱱᱟ, ᱟᱨ ᱱᱚᱜᱼᱚᱭ ᱡᱮ ᱡᱷᱟᱲᱠᱷᱚᱸᱰ ᱡᱟᱦᱟᱸ ᱛᱮᱭᱟᱨ ᱟᱠᱟᱱ, ᱱᱚᱣᱟ ᱨᱮ ᱟᱹᱰᱤ ᱦᱚᱲ ᱡᱤᱣᱤ ᱠᱚ ᱟᱞᱟᱭ ᱟᱠᱟᱫᱼᱟ, ᱟᱹᱰᱤ ᱦᱚᱲᱟᱜ ᱚᱲᱟᱜ ᱨᱤᱱ ᱦᱚᱲ ᱠᱚ ᱟᱫ ᱟᱠᱟᱫ ᱠᱚᱣᱟ᱾ ᱟᱫᱚ ᱚᱱᱟ ᱤᱫᱤ ᱠᱟᱛᱮ ᱜᱮ ᱢᱤᱫᱴᱤᱡ ᱨᱮᱛᱮᱫ ᱵᱚᱱ ᱧᱮᱞ ᱞᱮᱜᱮ᱾ ᱟᱵᱚᱣᱟᱜ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱮᱱ ᱛᱟᱭᱚᱢ ᱱᱤᱛ 55 ᱥᱮᱨᱢᱟ ᱯᱩᱨᱟᱹᱣ ᱟᱠᱟᱱᱟ᱾ ᱟᱨ ᱱᱚᱣᱟ ᱫᱤᱥᱚᱢ ᱯᱷᱩᱨᱜᱟᱹᱞ ᱞᱟᱹᱜᱤᱫ ᱛᱮ ᱟᱵᱚ ᱠᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳ, ᱵᱟᱵᱟ ᱛᱤᱞᱠᱟᱹ ᱢᱟᱹᱡᱷᱤ ᱟᱨᱦᱚᱸ ᱮᱢᱟᱱ ᱠᱚ ᱫᱤᱥᱚᱢ ᱯᱷᱩᱨᱜᱟᱹᱞ ᱞᱟᱹᱜᱤᱫ ᱛᱮ ᱱᱤᱡᱮᱨᱟᱜ ᱡᱤᱣᱤ ᱠᱚ ᱟᱞᱟᱭ ᱟᱠᱟᱫᱼᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ, 1500 ᱥᱮᱨᱢᱟ ᱨᱮ ᱤᱝᱨᱮᱡᱽ ᱠᱚ ᱵᱷᱟᱨᱚᱛ ᱫᱤᱥᱚᱢ ᱛᱮᱠᱚ ᱦᱮᱡ ᱞᱮᱱᱟ ᱟᱠᱚᱣᱟᱜ ᱵᱮᱯᱟᱨ ᱵᱟᱹᱱᱤᱡᱽ ᱡᱟᱹᱥᱛᱤ ᱞᱟᱹᱜᱤᱫ ᱛᱮ᱾ ᱟᱨ ᱤᱝᱨᱮᱡᱽ ᱠᱚ ᱵᱮᱯᱟᱨ ᱵᱟᱹᱱᱤᱡᱽ ᱡᱟᱹᱥᱛᱤ ᱥᱟᱶᱛᱮ ᱵᱟᱹᱭ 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 ᱛᱮ ᱵᱷᱟᱨᱚᱛ ᱫᱤᱥᱚᱢ ᱠᱚ ᱜᱚᱵᱚᱞ ᱞᱮᱫᱼᱟ᱾ ᱤᱝᱨᱮᱡᱽ ᱠᱚ ᱵᱷᱟᱨᱚᱛ ᱫᱤᱥᱚᱢ ᱜᱚᱵᱚᱞ ᱠᱮᱫ ᱛᱟᱭᱚᱢ ᱵᱷᱟᱨᱚᱛ ᱫᱤᱥᱚᱢ ᱨᱮᱱ ᱦᱚᱲ ᱠᱚ ᱪᱮᱛᱟᱱ ᱨᱮ ᱟᱹᱰᱤ ᱞᱮᱠᱟᱱᱟᱜ ᱠᱚ ᱱᱟᱦᱟᱪᱟᱨᱮᱫ ᱠᱟᱱ ᱛᱟᱦᱮᱱᱟ᱾ ᱟᱨ ᱱᱤᱡᱮᱨᱟᱜ ᱠᱟᱹᱢᱤ ᱩᱰᱩᱠ ᱞᱟᱹᱜᱤᱫ ᱛᱮ ᱱᱚᱰᱮᱱ ᱦᱚᱲ ᱠᱚ ᱥᱤᱧ ᱧᱤᱫᱟᱹ ᱠᱚ ᱠᱟᱹᱢᱤ ᱦᱚᱪᱚᱭᱮᱫ ᱠᱚ ᱛᱟᱦᱮᱱᱟ, ᱡᱚᱢ ᱵᱟᱝ ᱠᱚ ᱮᱢᱟ ᱠᱚ ᱠᱟᱱ ᱛᱟᱦᱮᱱᱟ᱾ ᱩᱱ ᱜᱷᱟᱹᱲᱤᱡ ᱡᱟᱦᱟᱸᱭ ᱵᱟᱭ ᱠᱟᱹᱢᱤᱭᱮᱫ ᱠᱟᱱ ᱛᱟᱦᱮᱱᱟ, ᱩᱱᱤ ᱪᱮᱛᱟᱱ ᱨᱮ ᱪᱟᱹᱵᱩᱠ ᱦᱚᱸᱠᱚ ᱪᱟᱹᱞᱩᱭᱮᱫ ᱠᱟᱱ ᱛᱟᱦᱮᱱᱟ᱾ ᱤᱝᱨᱮᱡᱽ ᱱᱚᱝᱠᱟᱱᱟᱜ ᱟᱹᱰᱤ ᱜᱟᱱ ᱥᱟᱥᱤᱛ, ᱡᱟᱦᱟᱸ ᱫᱚ ᱱᱚᱰᱮ ᱨᱮᱱ ᱦᱚᱲ ᱠᱚ ᱪᱮᱛᱟᱱ ᱨᱮ ᱥᱟᱥᱤᱛ ᱞᱮᱫᱼᱟ ᱠᱚ᱾ ᱤᱝᱨᱮᱡᱽ ᱠᱚᱣᱟᱜ ᱱᱚᱣᱟ ᱱᱟᱦᱟᱪᱟᱨ ᱧᱮᱞ ᱠᱟᱛᱮ ᱵᱟᱵᱟ ᱛᱤᱞᱠᱟᱹ ᱢᱟᱹᱡᱷᱤᱭᱟᱜ ᱢᱟᱭᱟᱢ ᱦᱮᱰᱮᱡ ᱞᱮᱱ ᱛᱟᱭᱟ ᱟᱨ ᱤᱝᱨᱮᱡᱽ ᱵᱤᱨᱩᱫᱷ ᱛᱮ ᱞᱟᱹᱲᱦᱟᱹᱭ ᱮᱛᱚᱦᱚᱵ ᱞᱮᱫᱼᱟᱭ᱾ ᱛᱤᱞᱠᱟᱹ ᱢᱟᱹᱡᱷᱤᱭᱟᱜ ᱡᱟᱱᱟᱢ ᱫᱚ ᱡᱷᱟᱲᱠᱷᱚᱸᱰ ᱨᱮᱭᱟᱜ ᱨᱟᱢᱜᱚᱲ ᱨᱮ 11 ᱯᱷᱮᱵᱽᱨᱩᱣᱟᱨᱤ 1750 ᱥᱮᱨᱢᱟ ᱨᱮ ᱦᱩᱭ ᱞᱮᱱ ᱛᱟᱭᱟ ᱟᱨ ᱩᱱᱤ 1771 ᱠᱷᱚᱱ 1784 ᱦᱟᱹᱵᱤᱡ ᱤᱝᱨᱮᱡᱽ ᱥᱟᱶᱛᱮ ᱞᱟᱹᱲᱦᱟᱹᱭ ᱞᱮᱱᱟᱭ᱾ ᱟᱨ ᱵᱟᱲᱟᱭ ᱛᱮᱱᱟᱜ ᱠᱟᱛᱷᱟ ᱠᱟᱱᱟ, ᱛᱤᱞᱠᱟᱹ ᱢᱟᱹᱡᱷᱤ ᱫᱚ ᱟᱹᱫᱤᱵᱟᱹᱥᱤ ᱨᱮᱱ ᱢᱤᱫ ᱟᱹᱜᱩᱣᱟᱹᱱ ᱞᱮᱠᱟᱛᱮ ᱦᱚᱸᱭ ᱛᱟᱦᱮᱸ ᱠᱟᱱᱟᱭ᱾ ᱛᱤᱞᱠᱟᱹ ᱢᱟᱹᱡᱷᱤ ᱩᱱ ᱡᱚᱦᱚᱜ ᱟᱹᱰᱤᱜᱟᱱ ᱤᱝᱨᱮᱡᱽ ᱠᱚᱦᱚᱸᱭ ᱜᱚᱡ ᱞᱮᱫ ᱠᱚᱣᱟ ᱟᱨ ᱤᱱᱟᱹ ᱛᱟᱭᱚᱢ ᱵᱟᱰᱟᱭ ᱟᱠᱟᱱᱟ 13 ᱯᱷᱮᱵᱽᱨᱩᱣᱟᱨᱤ 1785 ᱥᱮᱨᱢᱟ ᱨᱮ ᱤᱝᱨᱮᱡᱽ ᱠᱚ ᱩᱱᱤ ᱯᱷᱟᱹᱥᱤ ᱞᱮᱫᱮᱭᱟ᱾ ᱤᱝᱨᱮᱡᱽ ᱠᱚᱣᱟᱜ ᱱᱚᱣᱟ ᱱᱟᱦᱟᱪᱟᱨ ᱧᱮᱞ ᱠᱟᱛᱮ ᱜᱮ ᱵᱷᱟᱨᱚᱛ ᱫᱤᱥᱚᱢ ᱨᱮᱱ ᱦᱩᱞᱜᱟᱹᱨᱤᱭᱟᱹ ᱵᱤᱨ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳ ᱮᱢᱟᱱ ᱠᱚ 1855 ᱠᱷᱚᱱᱟᱜ ᱤᱝᱨᱮᱡᱽ ᱠᱚᱣᱟᱜ ᱱᱚᱣᱟ ᱱᱟᱦᱟᱪᱟᱨ ᱨᱮᱭᱟᱜ ᱛᱮᱞᱟ ᱮᱢ ᱞᱟᱹᱜᱤᱫ ᱛᱮ ᱢᱤᱫ ᱫᱚᱞ ᱠᱚ ᱛᱮᱭᱟᱨ ᱞᱮᱫᱼᱟ᱾ ᱟᱨ ᱱᱚᱣᱟ ᱫᱚᱞ ᱨᱮ 50,000 ᱠᱷᱚᱱ ᱦᱚᱸ ᱡᱟᱹᱥᱛᱤ ᱟᱹᱫᱤᱵᱟᱹᱥᱤ ᱢᱤᱢᱤᱫ ᱠᱟᱛᱮ ᱠᱚ ᱡᱟᱨᱣᱟ ᱞᱮᱫ ᱠᱚᱣᱟ ᱟᱨ ᱤᱝᱨᱮᱡᱟᱜ ᱱᱚᱣᱟ ᱱᱟᱦᱟᱪᱟᱨ ᱨᱮᱭᱟᱜ ᱛᱮᱞᱟ ᱮᱢ ᱞᱟᱹᱜᱤᱫ ᱛᱮ ᱢᱤᱫ ᱴᱷᱮᱱ ᱠᱚ ᱡᱩᱢᱤᱫ ᱠᱟᱛᱮ ᱞᱟᱹᱲᱦᱟᱹᱭ ᱠᱚ ᱮᱛᱚᱦᱚᱵ ᱞᱮᱫᱼᱟ ᱤᱝᱨᱮᱡᱽ ᱠᱚ ᱪᱮᱛᱟᱱ ᱨᱮ᱾ ᱤᱝᱨᱮᱡᱽ ᱥᱟᱶᱟᱜ ᱱᱚᱣᱟ ᱞᱟᱹᱲᱦᱟᱹᱭ ᱨᱮ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ ᱟᱨ ᱯᱷᱩᱞᱳ ᱡᱷᱟᱱᱳ ᱛᱟᱠᱚ ᱱᱤᱡᱮᱨᱟᱜ ᱡᱤᱣᱤ ᱠᱚ ᱟᱞᱟᱭ ᱞᱮᱫᱼᱟ᱾ ᱤᱱᱟᱹ ᱛᱟᱭᱚᱢ ᱟᱨ ᱢᱤᱫ ᱦᱩᱞᱜᱟᱹᱨᱤᱭᱟᱹ ᱫᱤᱥᱚᱢ ᱯᱷᱩᱨᱜᱟᱹᱞ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ᱾ ᱩᱱᱤᱭᱟᱜ ᱡᱟᱱᱟᱢ ᱫᱚ 1903 ᱥᱮᱨᱢᱟ ᱨᱮ ᱨᱟᱸᱪᱤ ᱨᱮᱭᱟᱜ ᱥᱤᱱᱛᱷᱚᱞᱤ ᱟᱛᱳ ᱨᱮ ᱦᱩᱭ ᱞᱮᱱ ᱛᱟᱭᱟ ᱟᱨ ᱩᱱᱤᱭᱟᱜ ᱮᱰᱩᱠᱮᱥᱚᱱ ᱟᱨ ᱟᱡᱟᱜ ᱯᱟᱲᱦᱟᱣ ᱫᱚ ᱚᱠᱥᱯᱷᱳᱨᱰ ᱤᱭᱩᱱᱤᱵᱷᱟᱨᱥᱤᱴᱤ ᱠᱷᱚᱱᱟᱜ ᱯᱩᱨᱟᱹᱣ ᱞᱮᱫ ᱛᱟᱭᱟᱭ᱾ ᱵᱷᱟᱨᱚᱛ ᱨᱮᱭᱟᱜ ᱯᱳᱭᱞᱳ ᱦᱚᱠᱤ ᱴᱤᱢ ᱫᱷᱮᱭᱟᱱ ᱪᱟᱸᱫᱽ ᱟᱜ ᱴᱤᱢ ᱨᱮᱦᱚᱸ ᱜᱟᱛᱮ ᱞᱮᱱᱟᱭ᱾ ᱩᱱᱤ 1929 ᱨᱮ ᱵᱤᱦᱟᱨ ᱠᱷᱚᱱᱟᱜ ᱡᱷᱟᱲᱠᱷᱚᱸᱰ ᱡᱩᱫᱟᱹ ᱞᱟᱹᱜᱤᱫ ᱛᱮ ᱤᱝᱨᱮᱡᱽ ᱴᱷᱮᱱ ᱟᱡᱟᱜ ᱯᱨᱚᱥᱛᱟᱵ ᱮ ᱫᱚᱦᱚ ᱞᱮᱫᱼᱟᱭ, ᱢᱮᱱᱠᱷᱟᱱ ᱩᱱ ᱡᱚᱦᱚᱜ ᱥᱟᱭᱢᱚᱱ ᱠᱚᱢᱤᱥᱚᱱᱟᱨ ᱱᱚᱣᱟ ᱟᱭᱟᱜ ᱯᱨᱚᱥᱛᱟᱵ ᱵᱟᱝ ᱠᱚ ᱨᱮᱵᱮᱱ ᱞᱮᱫ ᱛᱟᱭᱟ᱾ ᱤᱱᱟᱹ ᱛᱟᱭᱚᱢ 10 ᱥᱮᱨᱢᱟ ᱛᱟᱭᱚᱢ, ᱢᱟᱱᱮ ᱫᱚ 1939 ᱥᱮᱨᱢᱟ ᱨᱮ ᱟᱹᱫᱤᱵᱟᱹᱥᱤ ᱢᱟᱦᱟᱥᱚᱵᱷᱟ ᱨᱮᱭᱟᱜ ᱛᱷᱟᱯᱚᱱ ᱞᱮᱫ ᱛᱟᱦᱮᱱᱟᱭ᱾ ᱤᱱᱟᱹ 10 ᱥᱟᱞ ᱛᱟᱭᱚᱢ, ᱢᱟᱱᱮ ᱫᱚ ᱫᱤᱥᱚᱢ ᱯᱷᱩᱨᱜᱟᱹᱞ ᱮᱱ ᱛᱟᱭᱚᱢ 1949 ᱨᱮ ᱯᱚᱱᱰᱤᱛ ᱡᱚᱣᱟᱦᱚᱨᱞᱟᱞ ᱱᱮᱦᱨᱩ ᱴᱷᱮᱱ ᱦᱚᱸ ᱚᱱᱟ ᱯᱨᱚᱥᱛᱟᱵ ᱮ ᱫᱚᱦᱚ ᱞᱮᱫᱼᱟᱭ᱾ ᱩᱱ ᱡᱚᱦᱚᱜ ᱯᱚᱱᱰᱤᱛ ᱡᱚᱣᱟᱦᱚᱨᱞᱟᱞ ᱱᱮᱦᱨᱩ ᱵᱷᱟᱨᱚᱛ ᱨᱮᱱ ᱯᱳᱭᱞᱳ ᱯᱨᱚᱫᱷᱟᱱ ᱢᱚᱱᱛᱨᱤ ᱛᱟᱦᱮᱸ ᱠᱟᱱᱟᱭ᱾ ᱩᱱᱤ ᱴᱷᱮᱱ ᱱᱚᱣᱟ ᱯᱨᱚᱥᱛᱟᱵ ᱮ ᱫᱚᱦᱚ ᱞᱮᱫᱼᱟᱭ ᱡᱮ ᱵᱤᱦᱟᱨ ᱠᱷᱚᱱ ᱡᱷᱟᱲᱠᱷᱚᱸᱰ ᱡᱩᱫᱟᱹᱜ ᱢᱟ ᱢᱮᱱᱛᱮ᱾ ᱩᱱ ᱜᱷᱟᱹᱲᱤᱡ ᱡᱚᱣᱟᱦᱚᱨᱞᱟᱞ ᱱᱮᱦᱨᱩ ᱞᱟᱹᱭ ᱞᱮᱫᱼᱟᱭ ᱡᱮ ᱫᱷᱟᱹᱨᱛᱤ ᱫᱚ ᱛᱤᱥ ᱦᱚᱸ ᱵᱟᱵᱚᱱ ᱦᱟᱹᱴᱤᱧᱟ, ᱟᱨ ᱤᱱᱟᱹ ᱛᱟᱭᱚᱢ ᱩᱱᱤᱭᱟᱜ ᱯᱨᱚᱥᱛᱟᱵ ᱵᱟᱭ ᱢᱚᱧᱡᱩᱨ ᱞᱮᱫ ᱛᱟᱭᱟ᱾ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱵᱤᱦᱟᱨ ᱠᱷᱚᱱ ᱡᱷᱟᱲᱠᱷᱚᱸᱰ ᱡᱩᱫᱟᱹ ᱞᱟᱹᱜᱤᱫ ᱛᱮ ᱠᱩᱨᱩᱢᱩᱴᱩ ᱨᱮ ᱪᱷᱩᱴᱟᱹᱣ ᱟᱠᱟᱱ ᱛᱟᱦᱮᱱᱟᱭ, ᱪᱮᱫᱟᱜ ᱥᱮ ᱩᱱᱤ ᱞᱟᱹᱭ ᱞᱮᱫ ᱛᱟᱦᱮᱱ ᱡᱷᱟᱲᱠᱷᱚᱸᱰ ᱡᱩᱫᱟᱹ ᱞᱮᱱᱠᱷᱟᱱ ᱱᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱩᱱᱠᱩᱣᱟᱜ ᱡᱟᱦᱟᱸ ᱱᱟᱜᱟᱢ ᱢᱮᱱᱟᱜ ᱟᱠᱟᱫᱟ ᱟᱨ ᱩᱱᱠᱩᱣᱟᱜ ᱡᱟᱦᱟᱸ ᱞᱟᱭᱼᱞᱟᱠᱪᱟᱨ ᱢᱮᱱᱟᱜ ᱟᱠᱟᱫᱟ, ᱚᱱᱟ ᱱᱤᱡᱮᱨ ᱞᱮᱠᱟᱛᱮ ᱥᱚᱫᱚᱨ ᱫᱟᱲᱮᱭᱟᱜᱼᱟ ᱠᱚ ᱟᱨ ᱱᱤᱡᱮᱨᱟᱜ ᱦᱚᱠ ᱠᱚ ᱧᱟᱢ ᱫᱟᱲᱮᱭᱟᱜᱼᱟ᱾ ᱡᱷᱟᱲᱠᱷᱚᱸᱰ ᱵᱮᱱᱟᱣ ᱞᱮᱱᱠᱷᱟᱱ ᱡᱷᱟᱲᱠᱷᱚᱸᱰ ᱨᱮ ᱟᱹᱫᱤᱵᱟᱹᱥᱤ 24% ᱢᱮᱱᱟᱜ ᱠᱚᱣᱟ ᱟᱨ ᱵᱤᱦᱟᱨ ᱨᱮᱫᱚ 1% ᱜᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱚᱱᱟ ᱞᱟᱹᱜᱤᱫ ᱛᱮ ᱵᱤᱦᱟᱨ ᱠᱷᱚᱱᱟᱜ ᱡᱷᱟᱲᱠᱷᱚᱸᱰ ᱵᱷᱮᱜᱟᱨ ᱨᱮᱭᱟᱜ ᱠᱟᱛᱷᱟᱭ ᱢᱮᱱ ᱞᱮᱫᱼᱟᱭ᱾ ᱥᱟᱶᱛᱮ ᱟᱨᱦᱚᱸ ᱞᱟᱹᱭ ᱞᱮᱫᱼᱟᱭ, ᱡᱷᱟᱲᱠᱷᱚᱸᱰ ᱨᱮᱫᱚ ᱵᱩᱨᱩ ᱴᱚᱴᱷᱟ ᱮᱨᱤᱭᱟ ᱠᱟᱱᱟ ᱟᱨ ᱱᱚᱸᱰᱮ ᱟᱹᱰᱤ ᱞᱮᱠᱟᱱᱟᱜ ᱠᱷᱟᱱᱤᱡᱽ ᱯᱚᱫᱟᱨᱛᱷ ᱠᱚᱦᱚᱸ ᱢᱮᱱᱟᱜ ᱟᱠᱟᱫᱟ, ᱡᱟᱦᱟᱸᱛᱮ ᱱᱚᱸᱰᱮ ᱨᱮᱱ ᱦᱚᱲ ᱜᱮ ᱱᱚᱣᱟ ᱨᱮᱭᱟᱜ ᱞᱟᱵᱷ ᱧᱟᱢ ᱞᱟᱹᱠᱛᱤ ᱠᱟᱱᱟ᱾ ᱱᱚᱣᱟ ᱠᱚ ᱠᱟᱛᱷᱟ ᱵᱟᱵᱚᱫ ᱛᱮᱜᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱵᱤᱦᱟᱨ ᱠᱷᱚᱱᱟᱜ ᱡᱷᱟᱲᱠᱷᱚᱸᱰ ᱡᱩᱫᱟᱹ ᱨᱮᱭᱟᱜ ᱠᱩᱨᱩᱢᱩᱴᱩ ᱨᱮ ᱛᱟᱦᱮᱸ ᱠᱟᱱᱟᱭ᱾ ᱯᱚᱱᱰᱤᱛ ᱡᱚᱣᱟᱦᱚᱨᱞᱟᱞ ᱱᱮᱦᱨᱩ ᱴᱷᱮᱱ ᱟᱡᱟᱜ ᱡᱚᱠᱷᱚᱱ ᱱᱚᱣᱟ ᱯᱨᱚᱥᱛᱟᱵ ᱮ ᱫᱚᱦᱚ ᱞᱮᱫᱼᱟᱭ, ᱩᱱ ᱜᱷᱟᱹᱲᱤᱡ ᱯᱚᱱᱰᱤᱛ ᱡᱚᱣᱟᱦᱚᱨᱞᱟᱞ ᱱᱮᱦᱨᱩ ᱚᱱᱟ ᱯᱨᱚᱥᱛᱟᱵ ᱫᱚᱭ ᱵᱟᱭ ᱢᱟᱱᱟᱣ ᱞᱮᱫ ᱛᱟᱭᱟ᱾ ᱟᱨ ᱤᱱᱟᱹ ᱛᱟᱭᱚᱢ ᱜᱮ 1949 ᱨᱮ ᱤᱱᱟᱹ ᱛᱟᱭᱚᱢ ᱚᱱᱟ ᱟᱹᱫᱤᱵᱟᱹᱥᱤ ᱢᱟᱦᱟᱥᱚᱵᱷᱟ ᱜᱚᱱᱚᱴᱷᱚᱱ ᱡᱷᱟᱲᱠᱷᱚᱸᱰ ᱯᱟᱨᱴᱤ ᱧᱩᱛᱩᱢ ᱛᱮ ᱛᱮᱭᱟᱨ ᱠᱮᱫᱟᱭ᱾ ᱱᱚᱣᱟ ᱯᱟᱨᱴᱤ ᱛᱮᱭᱟᱨ ᱮᱱ ᱛᱟᱭᱚᱢ ᱫᱤᱥᱚᱢ ᱨᱮᱭᱟᱜ ᱟᱹᱰᱤᱜᱟᱱ ᱯᱚᱱᱚᱛ ᱨᱮ ᱞᱳᱠᱥᱚᱵᱷᱟ, ᱨᱟᱡᱽᱡᱚᱥᱚᱵᱷᱟ ᱨᱮᱭᱟᱜ ᱵᱟᱪᱷᱱᱟᱣ ᱠᱟᱹᱢᱤ ᱦᱚᱨᱟ ᱦᱚᱸ ᱮᱛᱚᱦᱚᱵ ᱞᱮᱱ ᱛᱟᱦᱮᱱᱟ᱾ 1952 ᱥᱮᱨᱢᱟ ᱨᱮ ᱡᱷᱟᱲᱠᱷᱚᱸᱰ ᱯᱟᱨᱴᱤ ᱵᱟᱪᱷᱱᱟᱣ ᱰᱟᱹᱦᱤ ᱨᱮ ᱟᱬᱜᱚ ᱞᱮᱱᱟᱭ ᱟᱨ 33 ᱵᱤᱫᱷᱟᱱ ᱥᱚᱵᱷᱟ ᱨᱮ 33 ᱜᱚᱴᱟᱝ ᱥᱤᱴ ᱮ ᱦᱟᱢᱮᱴ ᱞᱮᱫᱼᱟ᱾ ᱤᱱᱟᱹ ᱛᱟᱭᱚᱢ 10 ᱥᱮᱨᱢᱟ ᱛᱟᱭᱚᱢ 1962 ᱨᱮ 20 ᱜᱚᱴᱟᱝ ᱥᱤᱴ ᱮ ᱦᱟᱢᱮᱴ ᱞᱮᱫᱼᱟ᱾ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱫᱚᱦᱲᱟ ᱛᱮ ᱱᱚᱣᱟ ᱠᱟᱛᱷᱟᱭ ᱨᱟᱠᱟᱵ ᱞᱮᱫᱼᱟᱭ ᱡᱮ ᱵᱤᱦᱟᱨ ᱠᱷᱚᱱ ᱡᱷᱟᱲᱠᱷᱚᱸᱰ ᱡᱩᱫᱟᱹᱜ ᱢᱟ᱾ ᱩᱱ ᱡᱚᱠᱷᱚᱱ ᱩᱱᱤ ᱠᱚᱝᱜᱨᱮᱥ ᱯᱟᱨᱴᱤ ᱥᱟᱶ ᱛᱮᱜᱮ ᱛᱟᱦᱮᱸ ᱠᱟᱱᱟᱭ᱾ ᱤᱱᱟᱹ ᱛᱟᱭᱚᱢ 1963 ᱨᱮ ᱵᱤᱦᱟᱨ ᱨᱤᱱᱤᱡ ᱥᱤᱨᱟᱹ ᱢᱚᱱᱛᱨᱤ ᱞᱮᱠᱟᱛᱮ ᱛᱮᱭᱟᱨ ᱮᱱᱟᱭ ᱠᱮ ᱵᱤ ᱥᱟᱦᱟᱭ᱾ 1963 ᱨᱮᱱᱟᱜ ᱱᱚᱵᱷᱮᱢᱵᱚᱨ ᱪᱟᱸᱫᱚ ᱠᱷᱚᱱ ᱩᱱᱤ ᱵᱤᱦᱟᱨ ᱨᱮᱱ ᱥᱤᱨᱟᱹ ᱢᱚᱱᱛᱨᱤ ᱞᱮᱠᱟᱛᱮ ᱦᱩᱫᱟᱹ ᱨᱮᱭᱟᱜ ᱠᱤᱨᱤᱭᱟᱹ ᱦᱟᱛᱟᱣ ᱞᱮᱫᱼᱟᱭ᱾ ᱩᱱ ᱡᱚᱠᱷᱚᱱ ᱡᱷᱟᱲᱠᱷᱚᱸᱰ ᱯᱟᱨᱴᱤ ᱨᱮᱱ ᱟᱹᱜᱩᱣᱟᱹᱱ ᱩᱱ ᱡᱚᱦᱚᱜ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱠᱮ ᱵᱤ ᱥᱟᱦᱟᱭ ᱴᱷᱮᱱ ᱵᱤᱦᱟᱨ ᱠᱷᱚᱱ ᱡᱷᱟᱲᱠᱷᱚᱸᱰ ᱡᱩᱫᱟᱹ ᱨᱮᱭᱟᱜ ᱯᱨᱚᱥᱛᱟᱵ ᱮ ᱫᱚᱦᱚ ᱞᱮᱫᱟᱭ᱾ ᱱᱩᱱ ᱢᱟᱨᱟᱝ ᱯᱨᱚᱥᱛᱟᱵ ᱮ ᱫᱚᱦᱚ ᱠᱮᱫ ᱛᱟᱭᱚᱢ ᱠᱮ ᱵᱤ ᱥᱟᱦᱟᱭ ᱩᱱᱤ ᱦᱩᱸᱥᱤᱭᱟᱨᱤ ᱠᱟᱛᱮ ᱠᱚᱝᱜᱨᱮᱥ ᱯᱟᱨᱴᱤ ᱠᱷᱚᱱ ᱜᱮ ᱩᱱᱤ ᱥᱟᱦᱟ ᱠᱮᱫᱮᱭᱟᱭ᱾ ᱤᱱᱟᱹ ᱛᱟᱭᱚᱢ ᱡᱷᱟᱲᱠᱷᱚᱸᱰ ᱯᱟᱨᱴᱤ ᱵᱟᱹᱭ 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 ᱛᱮ ᱠᱚᱢᱡᱳᱨ ᱤᱫᱤᱭᱮᱱᱟ ᱟᱨ ᱨᱟᱹᱯᱩᱫ ᱤᱫᱤᱭᱮᱱᱟ᱾ 1963 ᱠᱷᱚᱱ 1970 ᱦᱟᱹᱵᱤᱡ ᱛᱮ ᱵᱤᱦᱟᱨ ᱨᱤᱱᱤᱡ ᱥᱟᱛ ᱜᱚᱴᱟᱝ ᱱᱟᱣᱟ ᱥᱤᱨᱟᱹ ᱢᱚᱱᱛᱨᱤ ᱠᱚ ᱛᱮᱭᱟᱨ ᱮᱱᱟ ᱟᱨ ᱡᱟᱦᱟᱸ ᱵᱤᱦᱟᱨ ᱠᱷᱚᱱ ᱡᱷᱟᱲᱠᱷᱚᱸᱰ ᱡᱩᱫᱟᱹ ᱨᱮᱭᱟᱜ ᱡᱟᱦᱟᱸ ᱦᱩᱞ ᱨᱟᱠᱟᱵ ᱞᱮᱱᱟ, ᱚᱱᱟ ᱦᱚᱸ ᱵᱟᱹᱭ ᱵᱟᱹᱭ ᱛᱮ ᱢᱩᱪᱟᱹᱫ ᱪᱟᱵᱟᱭᱮᱱᱟ᱾ ᱤᱱᱟᱹ ᱛᱟᱭᱚᱢ ᱚᱱᱟ ᱢᱩᱫᱽᱨᱮ ᱡᱚᱭᱯᱟᱞ ᱥᱤᱝ ᱢᱩᱱᱰᱟ ᱨᱮᱱ ᱢᱤᱫ ᱢᱟᱨᱟᱝ ᱵᱷᱚᱠᱛᱚ, ᱢᱟᱱᱮ ᱫᱚ ᱩᱱᱤᱭᱟᱜ ᱫᱤᱥ ᱦᱩᱫᱤᱥ ᱰᱟᱦᱟᱨ ᱨᱮᱜᱮ ᱛᱟᱲᱟᱢᱮ ᱢᱚᱱᱮ ᱞᱮᱫᱼᱟ ᱟᱨ ᱡᱚᱭᱯᱟᱞ ᱥᱤᱝ ᱢᱩᱱᱰᱟ ᱡᱟᱦᱟᱸ ᱠᱩᱠᱢᱩᱭ ᱧᱮᱞ ᱞᱮᱫᱼᱟ ᱵᱤᱦᱟᱨ ᱠᱷᱚᱱ ᱡᱷᱟᱲᱠᱷᱚᱸᱰ ᱡᱩᱫᱟᱹ ᱨᱮᱭᱟᱜ ᱠᱟᱛᱷᱟ, ᱚᱱᱟ ᱠᱩᱠᱢᱩ ᱯᱩᱨᱟᱹᱣ ᱞᱟᱹᱜᱤᱫ ᱛᱮ ᱛᱤᱸᱜᱩ ᱠᱮᱴᱮᱡ ᱞᱮᱱᱟᱭ᱾ ᱡᱟᱦᱟᱸᱭ ᱦᱚᱲ ᱡᱚᱭᱯᱟᱞ ᱥᱤᱝ ᱢᱩᱱᱰᱟ ᱠᱩᱠᱢᱩ ᱯᱩᱨᱟᱹᱣ ᱞᱟᱹᱜᱤᱫ ᱛᱮ ᱛᱤᱸᱜᱩ ᱠᱮᱴᱮᱡ ᱞᱮᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱤᱵᱩ ᱥᱚᱨᱮᱱ᱾ ᱟᱨ ᱛᱤᱸᱜᱩ ᱠᱮᱴᱮᱡ ᱠᱟᱛᱮ 1972 ᱨᱮ ᱡᱷᱟᱲᱠᱷᱚᱸᱰ ᱢᱩᱠᱛᱤ ᱢᱳᱨᱪᱟ ᱧᱩᱛᱩᱢ ᱛᱮ ᱢᱤᱫ ᱯᱟᱨᱴᱤ ᱮ ᱛᱷᱟᱯᱚᱱ ᱠᱮᱫᱟᱭ᱾ ᱟᱨ ᱤᱱᱟᱹ ᱛᱟᱭᱚᱢ ᱵᱤᱦᱟᱨ ᱨᱮᱭᱟᱜ ᱞᱳᱠᱥᱚᱵᱷᱟ, ᱨᱟᱡᱽᱡᱚᱥᱚᱵᱷᱟ ᱵᱷᱳᱴ ᱵᱟᱪᱷᱱᱟᱣ ᱰᱟᱹᱦᱤ ᱨᱮ ᱯᱟᱨᱴᱤ ᱠᱮᱴᱮᱡ ᱠᱟᱛᱮ ᱟᱬᱜᱚᱭᱮᱱᱟᱭ᱾ ᱱᱚᱣᱟ ᱵᱟᱪᱷᱱᱟᱣ ᱰᱟᱹᱦᱤ ᱨᱮ ᱟᱬᱜᱚ ᱞᱟᱹᱜᱤᱫ ᱛᱮ ᱥᱤᱵᱩ ᱥᱚᱨᱮᱱ ᱡᱷᱟᱲᱠᱷᱚᱸᱰ ᱨᱮᱭᱟᱜ ᱥᱟᱱᱛᱷᱟᱞ ᱯᱟᱨᱜᱟᱱᱟ, ᱨᱟᱸᱪᱤ, ᱜᱳᱰᱰᱟ, ᱯᱟᱠᱩᱲ, ᱨᱟᱢᱜᱚᱲ ᱟᱨᱦᱚᱸ ᱮᱢᱟᱱ ᱴᱚᱴᱷᱟ ᱠᱚᱨᱮᱱ ᱟᱹᱫᱤᱵᱟᱹᱥᱤ ᱠᱚ ᱥᱟᱶᱛᱮ ᱚᱱᱟ ᱴᱚᱴᱷᱟ ᱨᱮᱱ ᱦᱚᱲ ᱠᱚ ᱟᱡᱟᱜ ᱯᱟᱨᱴᱤ ᱨᱮᱱᱟᱜ ᱯᱨᱚᱪᱟᱨ ᱠᱮᱜᱼᱟ᱾ ᱚᱱᱠᱟ ᱚᱱᱠᱟ ᱛᱮᱜᱮ 1995 ᱨᱮ ᱵᱟᱪᱷᱱᱟᱣ ᱰᱟᱹᱦᱤ ᱨᱮ ᱡᱤᱛᱠᱟᱹᱨ ᱠᱟᱛᱮ ᱟᱨᱡᱮᱰᱤ ᱥᱟᱶ ᱢᱮᱥᱟ ᱠᱟᱛᱮ ᱥᱚᱨᱠᱟᱨ ᱮ ᱛᱮᱭᱟᱨ ᱠᱮᱫᱟᱭ᱾ ᱤᱱᱟᱹ ᱛᱟᱭᱚᱢ ᱥᱤᱵᱩ ᱥᱚᱨᱮᱱ ᱵᱤᱦᱟᱨ ᱠᱷᱚᱱᱟᱜ ᱡᱷᱟᱲᱠᱷᱚᱸᱰ ᱡᱩᱫᱟᱹ ᱨᱮᱭᱟᱜ ᱠᱟᱛᱷᱟ ᱞᱟᱞᱩ ᱯᱨᱚᱥᱟᱫᱽ ᱭᱟᱫᱚᱵ ᱮ ᱢᱮᱛᱟᱫᱮᱭᱟᱭ᱾ ᱤᱱᱟᱹ ᱛᱟᱭᱚᱢ 1997 ᱨᱮᱭᱟᱜ 2 ᱢᱟᱨᱪ ᱨᱮ ᱞᱟᱞᱩ ᱭᱟᱫᱚᱵ ᱥᱤᱵᱩ ᱥᱚᱨᱮᱱ ᱮ ᱵᱟᱝ ᱟᱫᱮᱭᱟᱭ ᱟᱨ ᱮ ᱢᱮᱛᱟᱫᱮᱭᱟᱭ ᱡᱮ ᱛᱤᱥ ᱦᱚᱸ ᱵᱤᱦᱟᱨ ᱠᱷᱚᱱ ᱡᱷᱟᱲᱠᱷᱚᱸᱰ ᱫᱚ ᱵᱟᱝ ᱡᱩᱫᱟᱹᱜᱼᱟ᱾ ᱤᱱᱟᱹ ᱛᱟᱭᱚᱢ ᱟᱨᱡᱮᱰᱤ ᱟᱨ ᱡᱮᱮᱢᱮᱢ ᱟᱜ ᱡᱟᱦᱟᱸ ᱥᱚᱨᱠᱟᱨ ᱛᱮᱭᱟᱨ ᱟᱠᱟᱱ ᱛᱟᱦᱮᱱᱟ, ᱚᱱᱟ ᱥᱚᱨᱠᱟᱨ ᱨᱟᱹᱯᱩᱫ ᱮᱱᱟ᱾ ᱟᱨ ᱤᱱᱟᱹ ᱛᱟᱭᱚᱢ 2000 ᱨᱮ ᱵᱟᱪᱷᱱᱟᱣ ᱦᱩᱭ ᱞᱮᱱᱟ᱾ ᱱᱚᱣᱟ ᱵᱟᱪᱷᱱᱟᱣ ᱨᱮ ᱵᱤᱡᱮᱯᱤ 67 ᱜᱚᱴᱟᱝ ᱥᱤᱴ ᱠᱚ ᱧᱟᱢ ᱞᱮᱜᱼᱟ, ᱡᱮᱰᱤᱭᱩ 21 ᱜᱚᱴᱟᱝ ᱥᱤᱴ ᱠᱚ ᱧᱟᱢ ᱞᱮᱜᱼᱟ, ᱟᱨᱡᱮᱰᱤ 124 ᱥᱤᱴ ᱮ ᱧᱟᱢ ᱞᱮᱜᱼᱟ, ᱠᱚᱝᱜᱨᱮᱥ 23 ᱴᱤ ᱥᱤᱴ ᱮ ᱧᱟᱢ ᱞᱮᱜᱼᱟ ᱟᱨ ᱡᱷᱟᱲᱠᱷᱚᱸᱰ ᱢᱩᱠᱛᱤ ᱢᱳᱨᱪᱟ ᱫᱚ 12 ᱴᱤ ᱥᱤᱴ ᱮ ᱧᱟᱢ ᱞᱮᱜᱼᱟ᱾ ᱥᱤᱯᱤᱮᱢ ᱟᱨ ᱮᱴᱟᱜ ᱫᱚᱞ ᱠᱚ ᱢᱮᱥᱟ ᱠᱟᱛᱮ 13 ᱥᱤᱴ ᱠᱚ ᱧᱟᱢ ᱟᱠᱟᱫᱼᱟ ᱟᱨ ᱵᱟᱦᱩᱡᱚᱱ ᱥᱚᱢᱟᱡᱽ ᱯᱟᱨᱴᱤ ᱢᱚᱬᱮ ᱜᱚᱴᱮᱡ ᱥᱤᱴ ᱮ ᱧᱟᱢ ᱞᱮᱜᱼᱟ᱾ ᱩᱱ ᱡᱚᱠᱷᱚᱱ ᱵᱤᱦᱟᱨ ᱨᱮ 324 ᱜᱚᱴᱟᱝ ᱵᱤᱫᱷᱟᱱ ᱥᱚᱵᱷᱟ ᱥᱤᱴ ᱨᱮ ᱵᱟᱪᱷᱱᱟᱣ ᱦᱩᱭᱩᱜ ᱠᱟᱱ ᱛᱟᱦᱮᱱᱟ᱾ ᱩᱱ ᱡᱚᱠᱷᱚᱱ ᱞᱟᱞᱩ ᱭᱟᱫᱚᱵ ᱟᱜ ᱢᱤᱫᱴᱮᱱ ᱠᱩᱠᱞᱤ ᱨᱟᱠᱟᱵ ᱮᱱᱟ ᱡᱮ ᱱᱩᱱᱟᱹᱜ ᱠᱚᱢ ᱵᱷᱳᱴ ᱧᱟᱢ ᱠᱟᱛᱮ ᱥᱚᱨᱠᱟᱨ ᱱᱤᱛ ᱚᱠᱚᱭᱟᱜ ᱵᱮᱱᱟᱜᱼᱟ? ᱡᱮᱮᱢᱮᱢ ᱩᱱ ᱡᱚᱦᱚᱜ ᱵᱤᱦᱟᱨ ᱠᱷᱚᱱᱟᱜ ᱡᱷᱟᱲᱠᱷᱚᱸᱰ ᱡᱩᱫᱟᱹ ᱨᱮᱭᱟᱜ ᱠᱟᱛᱷᱟ ᱞᱟᱹᱭ ᱞᱮᱜᱼᱟ᱾ ᱩᱱ ᱡᱚᱠᱷᱚᱱ ᱟᱨᱡᱮᱰᱤ ᱵᱟᱭ ᱜᱚᱲᱚ ᱟᱫᱮ ᱛᱟᱦᱮᱱᱟ᱾ ᱩᱱ ᱜᱷᱟᱹᱲᱤᱡ ᱩᱱᱤ ᱠᱚᱝᱜᱨᱮᱥ ᱴᱷᱮᱱ ᱪᱟᱞᱟᱣ ᱞᱮᱱᱟᱭ ᱟᱨ ᱠᱚᱝᱜᱨᱮᱥ ᱴᱷᱮᱱ ᱪᱟᱞᱟᱣ ᱠᱟᱛᱮ ᱱᱟᱣᱟ ᱥᱚᱨᱠᱟᱨ ᱵᱮᱱᱟᱣ ᱞᱟᱹᱜᱤᱫ ᱛᱮ ᱠᱟᱛᱷᱟᱭ ᱞᱟᱹᱭ ᱟᱫᱮᱭᱟ᱾ ᱢᱮᱱᱠᱷᱟᱱ ᱩᱱ ᱡᱚᱠᱷᱚᱱ ᱠᱚᱝᱜᱨᱮᱥ ᱦᱚᱸ ᱞᱟᱹᱭ ᱠᱮᱫᱟᱭ ᱱᱟᱣᱟ ᱥᱚᱨᱠᱟᱨ ᱛᱮᱭᱟᱨᱚᱜᱼᱟ, ᱢᱮᱱᱠᱷᱟᱱ ᱯᱩᱭᱞᱩ ᱫᱚ ᱵᱤᱦᱟᱨ ᱠᱷᱚᱱ ᱡᱷᱟᱲᱠᱷᱚᱸᱰ ᱡᱩᱫᱟᱹᱜᱼᱟ ᱛᱚᱵᱮ ᱟᱹᱱᱤᱡ ᱜᱮ᱾ ᱤᱱᱟᱹ ᱛᱟᱭᱚᱢ ᱞᱟᱞᱩ ᱭᱟᱫᱚᱵ ᱮ ᱥᱤᱜᱽᱱᱮᱪᱟᱨ ᱠᱮᱫᱟᱭ ᱟᱨ 15 ᱱᱚᱵᱷᱮᱢᱵᱚᱨ 2000 ᱨᱮ ᱡᱷᱟᱲᱠᱷᱚᱸᱰ ᱵᱤᱦᱟᱨ ᱠᱷᱚᱱ ᱡᱩᱫᱟᱹᱭᱮᱱᱟ ᱟᱨ ᱱᱟᱣᱟ ᱯᱚᱱᱚᱛ ᱞᱮᱠᱟᱛᱮ ᱛᱮᱭᱟᱨ ᱮᱱᱟ᱾ ᱟᱸᱡᱚᱢ ᱠᱮᱫᱟ ᱵᱚᱱ, ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱧᱟᱢ ᱦᱚᱪᱚ ᱞᱟᱹᱜᱤᱫ ᱛᱮ ᱟᱵᱚᱨᱮᱱ ᱟᱹᱰᱤᱜᱟᱱ ᱦᱩᱞᱜᱟᱹᱨᱤᱭᱟᱹ ᱡᱤᱣᱤ ᱠᱚ ᱟᱞᱟᱭ ᱠᱟᱜᱼᱟ ᱟᱨ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ ᱟᱹᱰᱤᱜᱟᱱ ᱟᱹᱜᱩᱣᱟᱹᱱ ᱠᱚᱦᱚᱸ ᱥᱤᱧ ᱧᱤᱫᱟᱹ ᱢᱤᱫ ᱠᱟᱛᱮ ᱡᱷᱟᱲᱠᱷᱚᱸᱰ ᱯᱚᱱᱚᱛ ᱠᱚ ᱵᱷᱮᱜᱟᱨ ᱠᱟᱫᱟ᱾ ᱟᱨ ᱱᱚᱝᱠᱟ ᱜᱮ ᱡᱟᱣ ᱥᱮᱨᱢᱟ ᱞᱮᱠᱟ ᱱᱤᱭᱟᱹ ᱥᱮᱨᱢᱟ ᱦᱚᱸ 15 ᱱᱚᱵᱷᱮᱢᱵᱚᱨ ᱡᱷᱟᱲᱠᱷᱚᱸᱰ ᱛᱷᱟᱯᱚᱱ ᱢᱟᱦᱟ ᱢᱮᱱᱛᱮ ᱠᱚ ᱢᱟᱱᱟᱣ ᱟᱹᱜᱩᱭᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱫᱤᱥᱚᱢ ᱯᱷᱩᱨᱜᱟᱹᱞ ᱞᱟᱹᱜᱤᱫ ᱛᱮ ᱡᱟᱦᱟᱸ ᱞᱮᱠᱟ ᱵᱟᱵᱟ ᱛᱤᱞᱠᱟᱹ ᱢᱟᱹᱡᱷᱤ, ᱵᱤᱨᱥᱟ ᱢᱩᱱᱰᱟ, ᱯᱚᱴᱚ ᱦᱳ ᱥᱟᱶᱛᱮ ᱟᱨᱦᱚᱸ ᱟᱭᱢᱟ ᱚᱱᱠᱟ ᱟᱱᱫᱳᱞᱚᱱᱠᱟᱨᱤ ᱠᱚ ᱢᱮᱱᱟᱜ ᱠᱚᱣᱟ, ᱡᱟᱦᱟᱸᱭ ᱫᱚ ᱫᱤᱥᱚᱢ ᱯᱷᱩᱨᱜᱟᱹᱞ ᱨᱮ ᱟᱠᱚᱣᱟᱜ ᱡᱤᱣᱤ ᱠᱚ ᱟᱞᱟᱭ ᱟᱠᱟᱫᱼᱟ᱾ ᱟᱫᱚ ᱚᱱᱠᱟ ᱜᱮ ᱱᱚᱣᱟ ᱡᱟᱦᱟᱸ ᱡᱷᱟᱲᱠᱷᱚᱸᱰ ᱯᱚᱱᱚᱛ ᱢᱮᱱᱟᱜᱼᱟ, ᱱᱚᱣᱟ 15 ᱱᱚᱵᱷᱮᱢᱵᱚᱨ 2000 ᱦᱤᱞᱳᱜ ᱵᱤᱦᱟᱨ ᱯᱚᱱᱚᱛ ᱠᱷᱚᱱ ᱢᱤᱫᱴᱤᱡ ᱟᱞᱟᱜᱽ ᱯᱚᱱᱚᱛ ᱞᱮᱠᱟᱛᱮ ᱧᱮᱞ ᱧᱟᱢ ᱮᱱᱟ᱾ ᱢᱮᱱᱠᱷᱟᱱ ᱱᱚᱣᱟ ᱡᱷᱟᱲᱠᱷᱚᱸᱰ ᱯᱚᱱᱚᱛ ᱢᱤᱫ ᱫᱤᱱ ᱨᱮᱫᱚ ᱵᱟᱭ ᱧᱟᱢ ᱟᱠᱟᱱᱟ᱾ ᱱᱚᱣᱟ ᱯᱚᱱᱚᱛ ᱟᱞᱟᱜᱽ ᱞᱟᱹᱜᱤᱫ ᱛᱮ ᱟᱭᱢᱟ ᱦᱚᱲᱟᱜ ᱜᱚᱲᱚ ᱢᱮᱱᱟᱜᱼᱟ᱾ ᱥᱤᱵᱩ ᱥᱚᱨᱮᱱ ᱴᱷᱮᱱ ᱠᱷᱚᱱ ᱥᱟᱶᱛᱮ ᱟᱹᱰᱤ ᱜᱟᱱ ᱦᱚᱲ ᱢᱮᱱᱟᱜ ᱠᱚᱣᱟ, ᱡᱟᱦᱟᱸᱭ ᱫᱚ ᱢᱮᱱ ᱜᱟᱱᱚᱜᱼᱟ ᱱᱚᱣᱟ ᱟᱹᱜᱩᱣᱟᱹᱱ ᱞᱮᱠᱟᱛᱮ ᱢᱟᱱᱚᱛᱟᱱ ᱵᱮᱥᱨᱟ ᱜᱚᱢᱠᱮ ᱦᱚᱸᱭ ᱛᱟᱦᱮᱸ ᱠᱟᱱᱟ, ᱥᱩᱨᱤ ᱥᱤᱝ ᱵᱮᱥᱨᱟ, ᱡᱟᱦᱟᱸᱭ ᱫᱚ ᱵᱮᱥᱨᱟ ᱫᱟ ᱢᱮᱱᱛᱮ ᱠᱚ ᱵᱟᱰᱟᱭᱟ᱾ ᱛᱮᱦᱮᱧ ᱩᱱᱤ ᱟᱵᱚ ᱥᱟᱶᱛᱮ ᱯᱮᱲᱟ ᱞᱮᱠᱟᱛᱮ ᱡᱚᱲᱟᱣ ᱟᱠᱟᱱᱟᱭ᱾ ᱟᱫᱚ ᱛᱮᱦᱮᱧ ᱵᱮᱥᱨᱟ ᱜᱚᱢᱠᱮ ᱡᱚᱦᱟᱨ᱾ ᱡᱚᱦᱟᱨ ᱜᱮ᱾ ᱡᱚᱦᱟᱨ᱾ ᱵᱮᱥᱨᱟ ᱜᱚᱢᱠᱮ, ᱦᱮᱸ᱾ ᱱᱚᱜᱼᱚᱭ ᱫᱟᱨᱟᱭ ᱠᱟᱱ 15 ᱱᱚᱵᱷᱮᱢᱵᱚᱨ ᱦᱤᱞᱳᱜ ᱡᱷᱟᱲᱠᱷᱚᱸᱰ ᱨᱮᱱᱟᱜ ᱥᱛᱷᱟᱯᱚᱱᱟ ᱫᱤᱵᱚᱥ ᱢᱟᱱᱟᱜ ᱠᱟᱱᱟ᱾ ᱢᱟᱱᱮ ᱢᱮᱱ ᱜᱟᱱᱚᱜᱼᱟ, ᱡᱷᱟᱲᱠᱷᱚᱸᱰ ᱟᱞᱟᱜᱽ ᱠᱟᱛᱮ, ᱵᱤᱦᱟᱨ ᱠᱷᱚᱱ ᱟᱞᱟᱜᱽ ᱠᱟᱛᱮ ᱢᱤᱫᱴᱤᱡ ᱟᱹᱫᱤᱵᱟᱹᱥᱤ ᱠᱚᱣᱟᱜ ᱢᱤᱫᱴᱤᱡ ᱟᱞᱟᱜᱽ ᱯᱚᱱᱚᱛ ᱞᱮᱠᱟᱛᱮ ᱢᱤᱫᱴᱤᱡ ᱩᱯᱨᱩᱢᱮ ᱧᱟᱢ ᱟᱠᱟᱫᱼᱟ᱾ ᱟᱞᱟᱜᱽ ᱠᱟᱛᱮ ᱱᱚᱜᱼᱚᱭ 20-22 ᱥᱟᱞ ᱠᱷᱚᱱ ᱡᱟᱹᱥᱛᱤ ᱜᱚᱫᱚᱜ ᱠᱟᱱᱟ᱾ ᱢᱮᱱᱠᱷᱟᱱ ᱚᱱᱮ ᱡᱮ ᱟᱯᱮ ᱡᱟᱦᱟᱸ ᱤᱫᱤ ᱠᱟᱛᱮ ᱱᱚᱣᱟ ᱡᱷᱟᱲᱠᱷᱚᱸᱰ ᱨᱮᱱᱟᱜ ᱠᱩᱠᱢᱩ ᱯᱮ ᱧᱮᱞ ᱞᱮᱫ ᱛᱟᱦᱮᱸ ᱠᱟᱱᱟ, ᱟᱫᱚ ᱱᱮᱜᱼᱮ ᱱᱤᱛᱚᱜ ᱚᱱᱟ ᱠᱩᱠᱢᱩ ᱠᱚ ᱛᱤᱱᱟᱹᱜ ᱥᱟᱹᱨᱤᱜ ᱠᱟᱱᱟ ᱪᱮ ᱵᱟᱭ ᱥᱟᱹᱨᱤᱜ ᱠᱟᱱᱟ, ᱡᱟᱦᱟᱸ ᱠᱩᱠᱢᱩ ᱟᱹᱵᱤᱱ ᱵᱤᱱ ᱧᱮᱞ ᱞᱮᱫ ᱛᱟᱦᱮᱸ ᱠᱟᱱᱟ? ᱦᱮᱸ, ᱫᱟᱥᱢᱟᱛ ᱥᱚᱨᱮᱱ ᱜᱚᱢᱠᱮ, ᱱᱚᱣᱟ ᱴᱨᱟᱭᱤᱵᱽ ᱴᱤᱵᱷᱤ ᱨᱤᱱ ᱥᱟᱱᱟᱢ ᱠᱷᱚᱵᱚᱨ ᱩᱪᱷᱟᱹᱱᱤᱭᱟᱹ ᱠᱚ ᱟᱨ ᱧᱮᱧᱮᱞ ᱠᱚ ᱥᱟᱱᱟᱢ ᱠᱷᱚᱱ ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱱᱚᱣᱟ ᱥᱟᱹᱨᱤ ᱥᱚᱦᱨᱟᱭ ᱵᱚ ᱢᱟᱱᱚᱛᱮᱭᱟ, ᱵᱤᱦᱟᱨ, ᱵᱟᱝᱜᱟᱞ, ᱩᱲᱤᱥᱥᱟ, ᱟᱥᱟᱢ, ᱯᱩᱨᱟᱹ ᱵᱷᱟᱨᱚᱛ ᱡᱟᱠᱟᱛ᱾ ᱱᱚᱣᱟ ᱫᱤᱱ ᱨᱮ ᱛᱮᱦᱮᱧ ᱜᱟᱞᱚᱪᱚᱜ ᱠᱟᱱᱟ ᱴᱨᱟᱭᱤᱵᱽ ᱴᱤᱵᱷᱤ ᱨᱮ ᱫᱚᱨᱵᱟᱨ ᱨᱮ ᱤᱧ ᱯᱮ ᱛᱚᱞᱚᱯ ᱟᱠᱟᱫᱤᱧᱟ᱾ ᱱᱚᱣᱟ ᱜᱟᱞᱚᱪ ᱨᱮ ᱤᱧ ᱱᱚᱣᱟᱧ ᱥᱮᱞᱮᱫ ᱟᱠᱟᱱᱟ, ᱚᱱᱟ ᱞᱟᱹᱜᱤᱫ ᱟᱹᱰᱤ ᱟᱹᱰᱤ ᱥᱟᱭ ᱥᱟᱭ ᱥᱟᱨᱦᱟᱣ᱾ ᱟᱹᱵᱤᱱᱟᱜ ᱠᱩᱠᱞᱤ ᱡᱟᱦᱟᱸ ᱡᱮ ᱛᱮᱦᱮᱧ ᱡᱷᱟᱲᱠᱷᱚᱸᱰ ᱯᱚᱱᱚᱛ ᱵᱮᱱᱟᱣ ᱮᱱᱟ, ᱵᱤᱦᱟᱨ ᱠᱷᱚᱡ ᱜᱮ ᱟᱞᱟᱜᱽ ᱮᱱᱟ, ᱟᱨ ᱱᱚᱣᱟ ᱢᱟᱱᱮ 21 ᱵᱚᱪᱷᱚᱨ ᱱᱚᱣᱟ ᱯᱩᱨᱟᱹᱜ ᱠᱟᱱᱟ, 15 ᱱᱚᱵᱷᱮᱢᱵᱚᱨ 2021 ᱨᱮᱫᱚ 21 ᱵᱚᱪᱷᱚᱨ ᱯᱩᱨᱟᱹᱜ ᱠᱟᱱᱟ᱾ ᱢᱮᱱᱠᱷᱟᱱ ᱡᱟᱦᱟᱸ ᱤᱛᱤᱦᱟᱥ ᱤᱧ ᱟᱸᱡᱚᱢ ᱠᱮᱫᱟ, ᱴᱨᱟᱭᱤᱵᱽ ᱴᱤᱵᱷᱤ ᱨᱤᱱ ᱡᱟᱦᱟᱸᱭ ᱪᱤᱯ ᱨᱤᱯᱳᱨᱴᱟᱨ, ᱡᱷᱟᱲᱠᱷᱚᱸᱰ ᱨᱤᱱ ᱡᱟᱦᱟᱸᱭ ᱪᱤᱯ ᱠᱟᱱᱟᱭ, ᱩᱱᱤ ᱥᱩᱨᱮᱱᱫᱨᱚ ᱥᱚᱨᱮᱱ, ᱩᱱᱤ ᱟᱭᱢᱟ ᱡᱷᱟᱲᱠᱷᱚᱸᱰ ᱨᱮᱭᱟᱜ ᱵᱮᱠᱜᱨᱟᱣᱩᱱᱰ ᱮ ᱢᱮᱱ ᱠᱮᱫᱟ, ᱪᱷᱚᱴᱱᱟᱜᱽᱯᱩᱨ ᱩᱱᱱᱚᱛᱤ ᱥᱚᱢᱟᱡᱽ ᱟᱨ ᱟᱹᱫᱤᱵᱟᱹᱥᱤ ᱢᱚᱦᱟᱥᱚᱵᱷᱟ, ᱢᱟᱨᱟᱝ ᱜᱚᱢᱠᱮ ᱡᱚᱭᱯᱟᱞ ᱥᱤᱝ ᱡᱷᱟᱲᱠᱷᱚᱸᱰ ᱯᱟᱨᱴᱤ, ᱚᱱᱟ ᱥᱟᱶᱛᱮ ᱵᱮᱱᱟᱣ ᱮᱱᱟ ᱵᱤᱨᱥᱟ ᱥᱮᱵᱟ ᱫᱚᱞ, ᱟᱠᱷᱤᱞ ᱵᱷᱟᱨᱚᱛᱤᱭᱚ ᱡᱷᱟᱲᱠᱷᱚᱸᱰ ᱯᱟᱨᱴᱤ, 1973 ᱡᱷᱟᱲᱠᱷᱚᱸᱰ ᱢᱩᱠᱛᱤ ᱢᱳᱨᱪᱟ, ᱟᱨ ᱤᱧᱟᱹᱜ ᱟᱹᱭᱩᱨ ᱛᱮ ᱵᱮᱱᱟᱣ ᱞᱮᱱᱟ 1986 ᱨᱮ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ᱾ ᱡᱟᱜᱮ 50 ᱵᱚᱪᱷᱚᱨ ᱠᱷᱚᱱ ᱡᱟᱹᱥᱛᱤ ᱱᱚᱣᱟ ᱞᱟᱹᱲᱦᱟᱹᱭ ᱛᱟᱯᱟᱢ ᱛᱩᱯᱩᱫ ᱛᱟᱦᱮᱸ ᱠᱟᱱᱟ, ᱵᱷᱟᱨᱚᱛ ᱫᱤᱥᱚᱢ ᱯᱷᱩᱨᱜᱟᱹᱞ ᱮᱱᱟ᱾ ᱚᱱᱟ ᱞᱟᱦᱟ ᱠᱷᱚᱱ ᱜᱮ ᱡᱷᱟᱲᱠᱷᱚᱸᱰ ᱫᱚ ᱟᱞᱟᱜᱽ ᱯᱚᱱᱚᱛ ᱢᱤᱫᱴᱟᱝ ᱚᱱᱟ ᱫᱟᱹᱵᱤ ᱛᱟᱦᱮᱸ ᱠᱟᱱᱟ᱾ ᱟᱵᱚ ᱥᱟᱱᱟᱢ ᱠᱚ, ᱱᱟᱜᱟᱢᱤᱭᱟᱹ ᱠᱚ ᱟᱨ ᱚᱱᱚᱞᱤᱭᱟᱹ ᱠᱚ ᱟᱨ ᱡᱟᱦᱟᱸᱭ ᱠᱚ ᱱᱚᱣᱟ ᱨᱮᱭᱟᱜ ᱵᱟᱰᱚᱦᱤ ᱠᱟᱱᱟ ᱠᱚ, ᱨᱚᱲ ᱵᱟᱰᱚᱦᱤ, ᱚᱞ ᱵᱟᱰᱚᱦᱤ ᱟᱨ ᱱᱟᱜᱟᱢ ᱚᱱᱚᱞᱤᱭᱟᱹ ᱠᱚᱠᱚ ᱵᱟᱲᱟᱭᱟ ᱡᱮ ᱡᱟᱦᱟᱸ ᱵᱤᱦᱟᱨ, ᱵᱟᱝᱜᱟᱞ, ᱩᱲᱤᱥᱥᱟ ᱟᱨ ᱡᱟᱦᱟᱸ ᱵᱚᱱ ᱢᱮᱛᱟᱜ ᱠᱟᱱᱟ, ᱱᱚᱣᱟ ᱠᱚᱫᱚ ᱢᱤᱫ ᱫᱤᱱ ᱦᱤᱞᱳᱜ ᱫᱚ ᱢᱤᱫᱴᱟᱝ ᱜᱮ ᱴᱷᱟᱶ ᱛᱟᱦᱮᱸ ᱠᱟᱱᱟ, ᱢᱤᱫᱴᱟᱝ ᱜᱮ ᱯᱚᱱᱚᱛ ᱛᱟᱦᱮᱸ ᱠᱟᱱᱟ᱾ 1905 ᱨᱮ ᱵᱮᱱᱟᱣ ᱮᱱᱟ ᱵᱟᱝᱜᱟᱞ ᱨᱟᱡᱽᱡᱚ, ᱱᱚᱣᱟ ᱯᱚᱱᱚᱛ ᱛᱷᱟᱯᱚᱱ ᱮᱱᱟ᱾ ᱤᱱᱟᱹ ᱛᱟᱭᱚᱢ ᱵᱟᱝᱜᱟᱞ ᱠᱷᱚᱡᱟᱜ 1912 ᱨᱮ ᱵᱤᱦᱟᱨ ᱨᱟᱡᱽᱡᱚ ᱯᱚᱱᱚᱛ ᱛᱷᱟᱯᱚᱱ ᱮᱱᱟ᱾ ᱤᱱᱟᱹ ᱛᱟᱭᱚᱢ ᱫᱚ 1936 ᱨᱮ ᱩᱲᱤᱥᱥᱟ ᱨᱟᱡᱽ ᱛᱷᱟᱯᱚᱱ ᱮᱱᱟ᱾ ᱢᱮᱱᱠᱷᱟᱱ ᱡᱷᱟᱲᱠᱷᱚᱸᱰ ᱨᱮᱭᱟᱜ ᱫᱟᱹᱵᱤ ᱱᱮᱛᱨᱤᱛᱛᱚ ᱨᱮᱭᱟᱜ ᱚᱵᱷᱟᱵ ᱛᱮ, ᱯᱟᱨᱴᱤ ᱨᱮᱭᱟᱜ ᱟᱯᱚᱥ ᱨᱮ ᱜᱩᱴᱵᱟᱡᱤ, ᱟᱯᱚᱥ ᱨᱮ ᱱᱮᱭᱟᱣ ᱠᱷᱟᱹᱯᱟᱹᱨᱤᱭᱟᱹᱣ ᱛᱮ ᱡᱷᱟᱲᱠᱷᱚᱸᱰ ᱨᱟᱡᱽ ᱫᱚ ᱵᱟᱝ ᱵᱮᱱᱟᱣ ᱞᱮᱱᱟ᱾ ᱵᱮᱥᱨᱟ ᱵᱟᱝᱜᱟᱞ ᱜᱚᱢᱠᱮ, ᱵᱮᱱᱟᱣ ᱮᱱᱟ᱾ ᱵᱮᱥᱨᱟ ᱜᱚᱢᱠᱮ, ᱱᱚᱣᱟ ᱠᱟᱛᱷᱟ ᱞᱟᱝ ᱛᱚᱸᱜᱮᱭᱟ, ᱢᱮᱱᱠᱷᱟᱱ ᱥᱚᱢᱚᱭ ᱦᱩᱭ ᱟᱠᱟᱱᱟ ᱠᱤᱪᱷᱩ ᱵᱨᱮᱠ ᱨᱮᱱᱟᱜ᱾ ᱵᱨᱮᱠ ᱛᱟᱭᱱᱚᱢ ᱟᱨᱦᱚᱸ ᱡᱟᱹᱥᱛᱤ ᱠᱟᱛᱷᱟ ᱵᱚᱱ ᱵᱟᱰᱟᱭᱟ᱾ ᱵᱨᱮᱠ ᱛᱟᱭᱚᱢ ᱟᱨ ᱫᱚᱦᱲᱟ ᱛᱮ ᱟᱯᱮ ᱠᱚᱣᱟᱜ ᱡᱚᱦᱟᱨ᱾ ᱟᱵᱚ ᱥᱟᱶᱛᱮ ᱢᱮᱱᱟᱭᱟ ᱵᱮᱥᱨᱟ ᱜᱚᱢᱠᱮ᱾ ᱟᱫᱚ ᱵᱮᱥᱨᱟ ᱜᱚᱢᱠᱮ ᱴᱷᱮᱱ ᱟᱨ ᱢᱤᱫ ᱫᱷᱟᱣ ᱠᱩᱞᱤᱧ ᱫᱚᱦᱚᱭᱟ᱾ ᱵᱮᱥᱨᱟ ᱜᱚᱢᱠᱮ, ᱟᱵᱚ ᱡᱟᱦᱟᱸ ᱞᱮᱠᱟ ᱢᱟᱲᱟᱝ ᱵᱟᱝ ᱵᱚ ᱢᱮᱱᱟ, ᱟᱵᱚ ᱫᱤᱥᱚᱢ ᱨᱮ ᱟᱵᱚᱣᱟᱜ, ᱢᱟᱱᱮ ᱟᱵᱚ ᱟᱹᱛᱩ ᱨᱮ ᱟᱵᱚᱣᱟᱜ ᱨᱟᱡᱽ, ᱚᱱᱠᱟ ᱜᱮ ᱪᱮᱫ ᱱᱚᱣᱟ ᱡᱷᱟᱲᱠᱷᱚᱸᱰ ᱡᱟᱦᱟᱸ ᱯᱚᱱᱚᱛ ᱛᱮᱭᱟᱨ ᱟᱠᱟᱱᱟ, ᱢᱟᱱᱮ ᱟᱵᱚᱣᱟᱜ ᱯᱚᱱᱚᱛ ᱨᱮ ᱟᱵᱚᱣᱟᱜ ᱨᱟᱡᱽ ᱪᱮᱫᱟᱜ ᱵᱟᱝ ᱦᱩᱭᱩᱜ ᱠᱟᱱᱟ? ᱵᱟᱝ ᱦᱩᱭ ᱟᱠᱟᱱᱟ᱾ ᱡᱟᱦᱟᱸᱭ ᱵᱤᱨᱥᱟ ᱢᱩᱱᱰᱟ, ᱵᱤᱨ ᱵᱤᱨᱥᱟ ᱢᱩᱱᱰᱟᱭ ᱞᱟᱹᱭ ᱞᱮᱫᱟ, ᱦᱮᱸ, ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱞᱮᱠᱟᱜᱮ ᱱᱚᱣᱟ ᱟᱵᱚᱣᱟᱜ ᱫᱤᱥᱚᱢ, ᱡᱷᱟᱲᱠᱷᱚᱸᱰ ᱫᱤᱥᱚᱢ ᱨᱮᱫᱚ ᱟᱵᱚᱣᱟᱜ ᱨᱟᱡᱽ ᱫᱚ ᱵᱟᱹᱱᱩᱜᱼᱟ᱾ ᱱᱚᱣᱟ ᱨᱮᱭᱟᱜ ᱩᱫᱟᱦᱚᱨᱚᱱ ᱱᱚᱣᱟ ᱠᱟᱱᱟ, ᱢᱮᱱᱠᱷᱟᱱ ᱡᱷᱟᱲᱠᱷᱚᱸᱰ ᱫᱚ ᱟᱹᱫᱤᱵᱟᱹᱥᱤ ᱨᱟᱡᱽ ᱠᱟᱱ ᱜᱮᱭᱟ᱾ ᱡᱟᱦᱟᱸᱭ 15 ᱱᱚᱵᱷᱮᱢᱵᱚᱨ 2000 ᱨᱮ ᱡᱷᱟᱲᱠᱷᱚᱸᱰ ᱨᱟᱡᱽ ᱵᱤᱦᱟᱨ ᱠᱷᱚᱱ ᱟᱞᱟᱜᱽ ᱮᱱᱟ, ᱮᱠᱪᱩᱭᱮᱞᱤ ᱱᱚᱣᱟ ᱫᱚ ᱟᱥᱚᱞ ᱨᱟᱡᱽ ᱫᱚ ᱵᱟᱝ ᱠᱟᱱᱟ᱾ ᱟᱥᱚᱞ ᱨᱟᱡᱽ ᱫᱚ ᱦᱩᱭᱩᱜ ᱠᱟᱱᱟ ᱵᱤᱦᱟᱨ, ᱵᱟᱝᱜᱟᱞ, ᱩᱲᱤᱥᱥᱟ, ᱢᱚᱫᱽᱫᱷᱚ ᱯᱨᱚᱫᱮᱥ, ᱱᱚᱣᱟ ᱠᱚ, ᱱᱚᱣᱟ ᱯᱩᱱᱭᱟᱹ ᱨᱟᱡᱽᱡᱚ ᱨᱮᱭᱟᱝ ᱡᱟᱦᱟᱸ ᱠᱟᱞᱪᱟᱨᱟᱞ ᱨᱤᱡᱚᱱ ᱠᱟᱱᱟ, ᱠᱟᱞᱪᱟᱨᱟᱞ ᱮᱨᱤᱭᱟ, ᱞᱤᱝᱜᱩᱥᱴᱤᱠᱟᱞᱤ, ᱠᱟᱞᱪᱟᱨᱟᱞᱤ, ᱤᱛᱷᱱᱤᱠᱮᱞᱤ ᱱᱚᱣᱟ ᱡᱷᱟᱲᱠᱷᱚᱸᱰᱤ ᱡᱟᱦᱟᱸ ᱟᱭᱰᱮᱱᱴᱤᱴᱤ, ᱱᱚᱣᱟ ᱠᱚ ᱢᱤᱞᱟᱹᱣ ᱠᱟᱛᱮ ᱜᱮ ᱯᱟᱹᱦᱤᱞ ᱥᱮᱫᱟᱭ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱠᱷᱚᱱ ᱮᱦᱚᱵ ᱠᱟᱛᱮ ᱮᱱᱤ ᱦᱚᱨᱚ, ᱯᱷᱟᱹᱜᱩᱱ ᱥᱩᱢᱨᱟᱭ ᱟᱨ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱱᱳᱫ ᱵᱤᱦᱟᱨᱤ ᱢᱟᱦᱟᱛᱚ, ᱮ ᱠᱮ ᱨᱟᱭ, ᱥᱤᱵᱩ ᱥᱚᱨᱮᱱ, ᱟᱨᱚ ᱟᱡᱥᱩ ᱠᱚᱦᱚᱸ ᱱᱚᱣᱟ ᱟᱞᱮ ᱫᱚ ᱢᱟᱨᱟᱝᱟᱜ ᱢᱟᱱᱪᱤᱛᱨᱚ ᱨᱮᱜᱮ ᱱᱚᱣᱟ ᱡᱷᱟᱲᱠᱷᱚᱸᱰ ᱞᱮ ᱢᱮᱱ ᱞᱮᱫᱟ᱾ ᱢᱮᱱᱠᱷᱟᱱ ᱩᱱ ᱫᱚ ᱡᱷᱟᱲᱠᱷᱚᱸᱰ ᱫᱚᱨᱵᱟᱨ ᱨᱮᱦᱚᱸ ᱨᱟᱡᱤᱵ ᱜᱟᱱᱫᱷᱤ ᱯᱨᱚᱫᱷᱟᱱ ᱢᱚᱱᱛᱨᱤ 1989 ᱨᱮ ᱟᱹᱞᱤᱧᱟᱜ ᱟᱹᱭᱩᱨ ᱛᱮᱜᱮ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱨᱮ ᱟᱹᱞᱤᱧᱟᱜ ᱟᱹᱭᱩᱨ ᱛᱮ ᱟᱹᱞᱤᱧ, ᱯᱨᱚᱵᱷᱟᱠᱚᱨ ᱛᱤᱨᱠᱤ ᱟᱨ ᱱᱩᱭ ᱡᱟᱦᱟᱸᱭ ᱢᱮᱱᱟᱭᱟ ᱟᱵᱚᱨᱤᱱ ᱰᱟᱠᱛᱟᱨ ᱫᱮᱵ ᱥᱚᱨᱚᱱ ᱵᱷᱚᱜᱚᱛ, ᱟᱨᱚ ᱱᱚᱝᱠᱟ ᱜᱮ ᱢᱚᱬᱮ ᱜᱚᱴᱟᱝ ᱱᱩᱠᱩ ᱠᱚᱲᱟ ᱠᱚ ᱤᱫᱤ ᱠᱟᱛᱮ ᱟᱹᱞᱤᱧ ᱨᱟᱡᱤᱵ ᱜᱟᱱᱫᱷᱤ ᱯᱨᱚᱫᱷᱟᱱ ᱢᱚᱱᱛᱨᱤ, ᱵᱩᱴᱟ ᱥᱤᱝ ᱦᱳᱢ ᱢᱤᱱᱤᱥᱴᱟᱨ ᱵᱟᱨᱛᱟ ᱞᱮ ᱪᱟᱞᱟᱣ ᱞᱮᱱᱟ ᱫᱤᱞᱞᱤ ᱫᱚᱨᱵᱟᱨ ᱨᱮ᱾ ᱩᱱ ᱫᱚ ᱫᱟᱹᱵᱤ ᱞᱮ ᱫᱚᱦᱚ ᱞᱮᱫᱟ ᱡᱮ ᱵᱟᱝᱢᱟ ᱟᱞᱮᱭᱟᱜ ᱡᱷᱟᱲᱠᱷᱚᱸᱰ ᱫᱚ ᱵᱤᱦᱟᱨ ᱠᱷᱚᱱ ᱟᱞᱟᱜᱽ ᱫᱚ ᱵᱟᱝᱜᱮ, ᱟᱞᱮᱭᱟᱜ ᱡᱷᱟᱲᱠᱷᱚᱸᱰ ᱫᱚ ᱵᱤᱦᱟᱨ ᱨᱮᱭᱟᱜ ᱪᱷᱚᱴᱨᱟᱯᱩᱨ ᱥᱟᱱᱛᱟᱞ ᱯᱚᱨᱜᱚᱱᱟ ᱟᱨ ᱵᱟᱝᱜᱟᱞ ᱨᱮᱭᱟᱜ ᱢᱮᱫᱽᱱᱟᱯᱩᱨ, ᱵᱟᱸᱠᱩᱲᱟ, ᱯᱩᱨᱩᱞᱤᱭᱟ ᱯᱮᱭᱟ ᱡᱤᱞᱟᱹ ᱟᱨ ᱩᱲᱤᱥᱥᱟ ᱨᱮᱭᱟᱜ ᱮᱨᱤᱭᱟ ᱫᱚ ᱦᱩᱭᱩᱜ ᱠᱟᱱᱟ ᱴᱚᱴᱷᱟ ᱠᱚ ᱢᱚᱭᱩᱨᱵᱷᱚᱸᱡᱽ, ᱠᱮᱣᱡᱷᱚᱨ, ᱥᱚᱢᱵᱚᱞᱯᱩᱨ, ᱥᱩᱱᱫᱚᱨᱜᱚᱲ ᱟᱨ ᱪᱷᱚᱛᱛᱤᱥᱜᱚᱲ ᱱᱤᱛ ᱡᱟᱦᱟᱸ ᱵᱮᱱᱟᱣ ᱟᱠᱟᱱᱟ, ᱢᱟᱲᱟᱝ ᱛᱟᱦᱮᱸ ᱠᱟᱱᱟ ᱢᱚᱫᱽᱫᱷᱚ ᱯᱨᱚᱫᱮᱥ, ᱚᱱᱟ ᱨᱮᱭᱟᱜ ᱥᱩᱨᱜᱩᱡᱟ ᱨᱟᱭᱜᱚᱲ, ᱱᱚᱣᱟ ᱨᱮᱭᱟᱜ ᱢᱟᱱᱪᱤᱛᱨᱚ ᱵᱮᱱᱟᱣ ᱟᱠᱟᱱᱟ᱾ ᱢᱮᱱᱠᱷᱟᱱ ᱩᱱ ᱫᱚ ᱵᱟᱠᱚ ᱵᱟᱛᱟᱣ ᱞᱮᱫᱟ ᱟᱨ ᱚᱱᱟ ᱯᱚᱞᱤᱴᱤᱠᱮᱞ ᱯᱨᱮᱥᱟᱨ ᱠᱚᱢ ᱮᱱᱟ᱾ ᱟᱫᱚᱢ ᱠᱚᱫᱚ ᱯᱚᱨᱤᱥᱳᱫᱷ ᱠᱚ ᱦᱟᱛᱟᱣ ᱠᱮᱫᱟ, ᱟᱡᱥᱩ ᱫᱚ ᱵᱟᱭ ᱵᱟᱛᱟᱣ ᱞᱮᱫᱟ ᱯᱚᱨᱤᱥᱳᱫᱷ᱾ ᱚᱱᱟ ᱠᱷᱟᱹᱛᱤᱨ ᱛᱮᱜᱮ ᱥᱮ 91 ᱨᱮᱫᱚ ᱤᱧ ᱢᱟᱱᱮ ᱵᱤᱦᱟᱨ ᱵᱤᱫᱷᱟᱱ ᱥᱚᱵᱷᱟ ᱠᱷᱚᱱ ᱤᱧ ᱵᱤᱫᱷᱟᱭᱚᱠ ᱯᱚᱫ ᱦᱚᱧ ᱤᱥᱛᱤᱯᱷᱟᱧ ᱮᱢ ᱞᱮᱫᱟ᱾ ᱞᱟᱞᱩ ᱡᱟᱫᱚᱵ ᱮ ᱞᱟᱹᱭ ᱞᱮᱫᱟ, "परिषद लो, रिश्वत लो और झारखंड राज्य नहीं मिलेगा, झारखंड मेरे लाश पर बनेगा।" ᱚᱱᱟ ᱨᱮᱭᱟᱜ ᱡᱚᱵᱟᱵ ᱫᱚ ᱤᱧ ᱜᱤᱧ ᱮᱢᱟᱫᱮ ᱛᱟᱦᱮᱸ ᱠᱟᱱᱟ᱾ ᱵᱤᱦᱟᱨ ᱵᱤᱫᱷᱟᱱ ᱥᱚᱵᱷᱟ 324 MLA ᱛᱟᱞᱟᱨᱮ ᱤᱧ ᱫᱚ ᱵᱤᱫᱷᱟᱭᱚᱠ ᱯᱚᱫᱤᱧ ᱛᱮᱭᱟᱜ ᱠᱟᱛᱮᱧ ᱢᱟ, छोटा राज लेंगे, बिहार से अलग नहीं, हमारा परिकल्पित झारखंड, बृहद झारखंड, ग्रेटर झारखंड लेंगे। ᱱᱚᱣᱟ ᱢᱤᱫᱴᱟᱝ ᱦᱤᱥᱴᱨᱤ ᱠᱟᱱᱟ᱾ ᱢᱮᱱᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱟᱹᱛᱩ ᱨᱮ ᱟᱵᱚᱣᱟᱜ ᱨᱟᱡᱽ, ᱵᱤᱨᱥᱟ ᱢᱩᱱᱰᱟ ᱠᱩᱠᱢᱩ, ᱥᱤᱫᱩ ᱠᱟᱹᱱᱩᱣᱟᱜ ᱦᱩᱞ ᱨᱮᱭᱟᱜ ᱡᱟᱦᱟᱸ ᱟᱥᱟ ᱟᱨ ᱡᱟᱦᱟᱸᱭ ᱥᱚᱦᱤᱫ ᱟᱠᱟᱱᱟ ᱠᱚ, ᱟᱨ ᱡᱷᱟᱲᱠᱷᱚᱸᱰᱤ 3 ᱠᱨᱳᱲ 30 ᱞᱟᱠᱷ ᱡᱟᱦᱟᱸᱭ ᱵᱚᱨᱛᱚᱢᱟᱱ ᱡᱷᱟᱲᱠᱷᱚᱸᱰ ᱨᱮ ᱢᱮᱱᱟᱜ ᱠᱚᱣᱟ, ᱱᱚᱣᱟ ᱟᱹᱫᱤᱵᱟᱹᱥᱤ ᱡᱷᱟᱲᱠᱷᱚᱸᱰ ᱨᱮ ᱟᱹᱫᱤᱵᱟᱹᱥᱤ ᱢᱩᱠᱠᱷᱚᱢᱚᱱᱛᱨᱤ ᱦᱩᱭ ᱠᱟᱛᱮ ᱦᱚᱸ ᱛᱮᱦᱮᱧ ᱟᱹᱫᱤᱵᱟᱹᱥᱤ ᱨᱟᱡᱽ ᱞᱮᱠᱟ ᱫᱚ ᱵᱟᱝ ᱟᱹᱭᱠᱟᱹᱜ ᱠᱟᱱᱟ᱾ ᱱᱚᱣᱟ ᱟᱹᱫᱤᱵᱟᱹᱥᱤ ᱨᱟᱡᱽ ᱨᱮ ᱱᱚᱣᱟ ᱵᱟᱦᱨᱮ ᱫᱤᱥᱚᱢ ᱦᱚᱲ ᱠᱚᱠᱚ ᱨᱟᱡᱽ ᱮᱫᱟ, ᱱᱚᱰᱮ ᱫᱚᱠᱚ ᱪᱟᱯᱟᱲ ᱟᱠᱟᱫᱟ᱾ ᱟᱨ ᱱᱚᱣᱟ ᱡᱟᱭᱜᱟ ᱨᱮᱫᱚ ᱵᱤᱦᱟᱨ ᱠᱷᱚᱱ ᱟᱞᱟᱜᱽ ᱟᱠᱟᱱᱟ, ᱢᱮᱱᱠᱷᱟᱱ ᱵᱚᱨᱛᱚᱢᱟᱱ ᱡᱷᱟᱲᱠᱷᱚᱸᱰ ᱫᱚ ᱵᱤᱦᱟᱨ ᱞᱮᱠᱟᱜᱮ ᱵᱩᱡᱷᱟᱹᱜ ᱠᱟᱱᱟ, ᱵᱤᱦᱟᱨ ᱞᱮᱠᱟᱜᱮ ᱦᱤᱱᱫᱤ ᱛᱮ ᱨᱟᱡᱚᱜ ᱠᱟᱱᱟ, ᱵᱤᱦᱟᱨ ᱞᱮᱠᱟᱜᱮ ᱯᱚᱧᱪᱟᱭᱮᱛ ᱤᱞᱮᱠᱥᱚᱱ ᱦᱩᱭᱩᱜ ᱠᱟᱱᱟ, ᱵᱤᱦᱟᱨ ᱞᱮᱠᱟᱜᱮ ᱱᱚᱰᱮ ᱯᱮᱥᱟ ᱠᱟᱹᱱᱩᱱ ᱞᱟᱹᱜᱩ ᱵᱟᱹᱱᱩᱜᱼᱟ, ᱵᱤᱦᱟᱨ ᱞᱮᱠᱟᱜᱮ ᱟᱹᱫᱤᱵᱟᱹᱥᱤᱭᱟᱜ ᱟᱲᱟᱝ, ᱯᱟᱹᱨᱥᱤ, ᱚᱞᱪᱤᱠᱤ ᱢᱟᱱᱚᱛ ᱵᱟᱹᱱᱩᱜᱼᱟ, ᱥᱟᱱᱛᱟᱲᱤ ᱵᱷᱟᱥᱟ ᱟᱸᱜᱚᱪ ᱵᱟᱹᱱᱩᱜ ᱟᱹᱱᱤᱡ, ᱟᱨ ᱟᱵᱚᱣᱟᱜ ᱨᱟᱭ ᱨᱤᱛᱤ ᱱᱚᱰᱮ ᱢᱟᱱᱟᱣ ᱵᱟᱛᱟᱣ ᱵᱟᱹᱱᱩᱜᱼᱟ᱾ ᱮᱱᱠᱷᱟᱱ ᱱᱚᱣᱟ ᱡᱷᱟᱲᱠᱷᱚᱸᱰ ᱫᱚ 21 ᱵᱚᱪᱷᱚᱨ ᱢᱟ ᱦᱩᱭᱱᱟ, 21 ᱵᱚᱪᱷᱚᱨ ᱫᱚ ᱢᱤᱫᱴᱟᱝ ᱠᱚᱲᱟ ᱟᱨ ᱠᱩᱲᱤ ᱱᱩᱠᱤᱱ ᱡᱩᱫᱤ ᱠᱤᱱ ᱦᱟᱨᱟ ᱵᱩᱨᱩᱭᱮᱱᱟ, ᱜᱤᱫᱽᱨᱟᱹ ᱟᱭᱳ ᱜᱤᱫᱽᱨᱟᱹ ᱟᱯᱟᱛ ᱠᱚᱣᱟ ᱠᱤᱱ, ᱜᱷᱚᱨ ᱥᱚᱝᱥᱟᱨ ᱠᱤᱱ ᱵᱮᱱᱟᱣ ᱠᱮᱭᱟ, ᱢᱮᱱᱠᱷᱟᱱ 20 ᱵᱚᱪᱷᱚᱨ ᱯᱟᱨᱚᱢᱮᱱ, 21 ᱵᱚᱪᱷᱚᱨ ᱨᱤᱱ ᱡᱩᱣᱟᱹᱱ ᱱᱚᱣᱟ ᱯᱚᱱᱚᱛ ᱫᱚ, ᱛᱮᱦᱮᱧ ᱫᱚ ᱱᱚᱣᱟ ᱯᱚᱱᱚᱛ ᱫᱚ ᱵᱟᱝ ᱟᱹᱭᱠᱟᱹᱜ ᱠᱟᱱᱟ ᱡᱮ ᱟᱹᱫᱤᱵᱟᱹᱥᱤ ᱟᱵᱚᱣᱟᱜ ᱟᱹᱛᱩ ᱨᱮ ᱟᱵᱚᱣᱟᱜ ᱨᱟᱡᱽ᱾ ᱵᱮᱥᱨᱟ ᱜᱚᱢᱠᱮ, ᱧᱮᱧᱮᱞᱤᱭᱟᱹ ᱠᱚ ᱟᱨ ᱢᱤᱫᱴᱤᱡ ᱠᱟᱛᱷᱟ ᱵᱟᱰᱟᱭ ᱥᱟᱱᱟᱭᱮᱫ ᱠᱚᱣᱟ ᱡᱮ ᱡᱚᱠᱷᱚᱱ ᱱᱚᱣᱟ ᱟᱱᱫᱳᱞᱚᱱ ᱮᱦᱚᱵ ᱞᱮᱱ ᱛᱟᱦᱮᱸ ᱠᱟᱱᱟ, ᱢᱟᱱᱮ ᱩᱱᱫᱚ ᱟᱹᱵᱤᱱ ᱦᱚᱸ ᱟᱹᱰᱤ ᱢᱮᱱ ᱜᱟᱱᱚᱜᱼᱟ ᱮᱠᱫᱚᱢ ᱡᱩᱣᱟᱹᱱ ᱵᱤᱱ ᱛᱟᱦᱮᱸ ᱠᱟᱱᱟ, ᱮᱠᱫᱚᱢ ᱦᱟᱴᱟ ᱠᱟᱴᱟ ᱵᱤᱱ ᱛᱟᱦᱮᱸᱭᱟ᱾ ᱱᱚᱜᱼᱚ ᱱᱚᱝᱠᱟᱱᱟᱜ ᱢᱟᱱᱮ ᱟᱵᱚ ᱡᱟᱦᱟᱸ ᱥᱟᱱᱛᱟᱲ ᱢᱮᱱᱟᱜ ᱵᱚᱱᱟ, ᱟᱵᱚ ᱥᱟᱱᱛᱟᱲ ᱠᱚ ᱞᱟᱹᱜᱤᱫ ᱦᱚᱸ ᱱᱚᱝᱠᱟ ᱢᱤᱫᱴᱤᱡ ᱯᱚᱱᱚᱛ ᱦᱩᱭᱩᱜ ᱫᱚᱨᱠᱟᱨ ᱠᱟᱱᱟ, ᱱᱚᱣᱟ ᱪᱮᱫ ᱞᱮᱠᱟ ᱨᱮᱵᱤᱱ ᱩᱭᱦᱟᱹᱨ ᱧᱟᱢ ᱠᱮᱜᱼᱟ? ᱟᱨ ᱪᱮᱫ ᱞᱮᱠᱟᱛᱮ ᱟᱵᱚᱨᱮᱱ ᱡᱟᱦᱟᱸ ᱡᱩᱣᱟᱹᱱ ᱠᱚ ᱢᱮᱱᱟᱜ ᱠᱚᱣᱟ, ᱪᱮᱫ ᱞᱮᱠᱟ ᱨᱮᱵᱤᱱ ᱡᱚᱲᱟᱣ ᱠᱮᱫ ᱠᱚᱣᱟ, ᱪᱮᱫ ᱞᱮᱠᱟ ᱨᱮᱵᱤᱱ ᱮᱛᱚᱦᱚᱵ ᱠᱮᱜᱼᱟ ᱱᱚᱝᱠᱟᱱᱟᱜ ᱠᱟᱹᱢᱤ ᱠᱚ? ᱟᱹᱞᱤᱧ ᱞᱤᱧ ᱧᱮᱞ ᱠᱮᱫᱟ, ᱱᱚᱣᱟ ᱫᱚᱨᱵᱟᱨ ᱨᱮᱫᱚ ᱨᱟᱠᱟᱵ ᱞᱮᱱᱟ, ᱵᱩᱴᱟᱹ ᱥᱤᱝ ᱜᱨᱤᱦᱚ ᱢᱚᱱᱛᱨᱤ ᱨᱮ ᱱᱚᱣᱟ ᱠᱟᱛᱷᱟ ᱨᱟᱠᱟᱵ ᱞᱮᱱᱟ ᱡᱮ ᱡᱷᱟᱲᱠᱷᱚᱸᱰ ᱫᱚ, ᱦᱮᱸ, ᱚᱠᱟᱨᱮ ᱡᱷᱟᱲᱠᱷᱚᱸᱰ ᱢᱮᱱᱟᱜᱼᱟ? ᱢᱮᱛᱟᱭ ᱠᱟᱱᱟᱞᱤᱧ, ᱱᱚᱰᱮ ᱜᱮ ᱡᱷᱟᱲᱠᱷᱚᱸᱰ ᱢᱮᱱᱟᱜᱼᱟ᱾ ᱡᱩᱫᱤ ᱜᱚᱨᱠᱷᱟ ᱠᱚ, ᱡᱩᱫᱤ ᱱᱮᱯᱟᱞ ᱠᱷᱚᱱ ᱜᱚᱨᱠᱷᱟ ᱦᱮᱡ ᱠᱟᱛᱮ ᱫᱟᱨᱡᱤᱞᱤᱝ ᱨᱮ ᱜᱚᱨᱠᱷᱟᱞᱮᱱᱰ ᱠᱚ ᱰᱤᱢᱟᱱᱰ ᱫᱟᱲᱮᱭᱟᱜᱼᱟ, ᱟᱨ ᱠᱚᱠᱲᱟᱡᱷᱟᱲ ᱟᱥᱟᱢ ᱨᱮ ᱩᱱᱠᱩ ᱵᱚᱰᱳᱞᱮᱱᱰ ᱠᱚ ᱰᱤᱢᱟᱱᱰ ᱫᱟᱲᱮᱭᱟᱜᱼᱟ, ᱟᱨ ᱵᱷᱟᱨᱚᱛ ᱨᱮᱭᱟᱜ ᱫᱤᱥᱚᱢ ᱨᱮ ᱥᱚᱝᱵᱤᱫᱷᱟᱱ ᱨᱮᱭᱟᱜ ᱟᱨᱴᱤᱠᱮᱞ 3 ᱨᱮ the creation of new state provision ᱢᱮᱱᱟᱜᱼᱟ, ᱱᱟᱣᱟ ᱨᱟᱡᱽᱡᱚ, ᱱᱟᱣᱟ ᱯᱚᱱᱚᱛ ᱵᱮᱱᱟᱣ ᱫᱟᱲᱮᱭᱟᱜᱼᱟ᱾ ᱢᱮᱱᱠᱷᱟᱱ ᱪᱮᱫ ᱠᱟᱨᱚᱱ ᱢᱮᱱᱟᱜᱼᱟ? ᱢᱟᱱᱮ ᱵᱷᱟᱨᱚᱛ ᱫᱤᱥᱚᱢ ᱯᱷᱩᱨᱜᱟᱹᱞ ᱮᱱᱟ 15 ᱟᱜᱚᱥᱴ ᱨᱮ 1947 ᱨᱮ᱾ ᱢᱮᱱᱠᱷᱟᱱ ᱚᱱᱟ ᱢᱟᱲᱟᱝ ᱨᱮ 14ᱴᱤ ᱨᱟᱡᱽᱡᱚ ᱛᱟᱦᱮᱸ ᱠᱟᱱᱟ, ᱯᱷᱩᱨᱜᱟᱹᱞ ᱵᱷᱟᱨᱚᱛ ᱫᱤᱥᱚᱢ ᱞᱟᱦᱟᱨᱮ 14ᱴᱤ ᱨᱟᱡᱽ ᱛᱟᱦᱮᱸ ᱠᱟᱱᱟ᱾ ᱢᱮᱱᱟᱠᱚ ᱚᱣᱟᱱᱥ, ᱢᱟᱱᱮ there are 14 states before independent of India, 14ᱴᱤ ᱨᱟᱡᱽᱡᱚ ᱛᱟᱦᱮᱸ ᱠᱟᱱᱟ᱾ ᱟᱨ ᱠᱚ ᱞᱟᱹᱭᱟ ᱟᱥᱟᱢ, ᱦᱮᱸ, ᱚᱱᱟ ᱟᱥᱟᱢ ᱠᱚ ᱞᱟᱹᱭᱟ ᱠᱤ, ᱢᱟᱱᱮ, once Assam was single states And now become Seven Sisters. Assam ᱫᱚ ᱢᱤᱫᱴᱟᱝ ᱜᱮ ᱯᱚᱱᱚᱛ ᱛᱟᱦᱮᱸ ᱠᱟᱱᱟ, ᱜᱨᱮᱴᱟᱨ ᱟᱥᱟᱢ᱾ ᱢᱮᱱᱠᱷᱟᱱ ᱱᱚᱣᱟ ᱟᱥᱟᱢ ᱫᱚ ᱴᱩᱠᱲᱟᱹᱭᱮᱱᱟ᱾ ᱟᱥᱟᱢ, ᱢᱚণᱤᱯᱩᱨ, ᱛᱨᱤᱯᱩᱨᱟ, ᱱᱟᱜᱟᱞᱮᱱᱰ ᱟᱨ ᱱᱚᱝᱠᱟ ᱜᱮ ᱢᱟᱱᱮ ᱥᱤᱠᱤᱢ, ᱱᱚᱣᱟ ᱥᱟᱛᱴᱤ ᱜᱚᱴᱟᱝ ᱨᱟᱡᱽ ᱦᱟᱹᱴᱤᱧ ᱟᱠᱟᱱᱟ᱾ ᱟᱨ ᱱᱚᱣᱟ ᱵᱤᱦᱟᱨ, ᱵᱟᱝᱜᱟᱞ, ᱩᱲᱤᱥᱥᱟ ᱦᱚᱸ ᱢᱤᱫᱴᱮᱡ ᱜᱮ ᱛᱟᱦᱮᱸ ᱠᱟᱱᱟ, ᱦᱟᱹᱴᱤᱧ ᱟᱠᱟᱱᱟ᱾ ᱢᱮᱱᱠᱷᱟᱱ ᱚᱠᱟᱨᱮ ᱟᱵᱚ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱯᱚᱱᱚᱛ ᱫᱚ ᱚᱠᱟ ᱠᱟᱱᱟ? ᱱᱚᱣᱟ ᱫᱚᱧ ᱠᱩᱞᱤ ᱞᱮᱫ ᱠᱚᱣᱟ, ᱥᱤᱵᱩ ᱥᱚᱨᱮᱱᱤᱧ ᱠᱩᱞᱤ ᱞᱮᱫᱮᱭᱟ, ᱱᱚᱣᱟᱧ ᱠᱩᱞᱤ ᱞᱮᱫᱮᱭᱟ ᱤᱱᱤ ᱦᱚᱨᱚ ᱵᱟᱹᱜᱩᱱ ᱥᱩᱢᱨᱟᱹᱭ᱾ ᱢᱮᱱᱠᱷᱟᱱ ᱱᱩᱠᱩ ᱠᱚ ᱞᱟᱹᱭ ᱠᱮᱜᱼᱟ, ᱟᱵᱚ ᱫᱚᱵᱚᱱ ᱡᱚᱭ ᱡᱷᱟᱲᱠᱷᱚᱸᱰᱟ ᱟᱨ ᱟᱵᱚ ᱫᱚ ᱮᱢᱮᱞᱮ ᱮᱢᱯᱤ ᱵᱚ ᱵᱮᱱᱟᱣ ᱠᱚᱣᱟ᱾ ᱢᱤᱫ ᱫᱤᱱ ᱦᱤᱞᱳᱜ ᱦᱚᱲ ᱠᱚ ᱡᱟᱜᱽᱨᱤᱛᱤᱜᱼᱟ, ᱟᱡ ᱛᱮᱜᱮ ᱡᱷᱟᱲᱠᱷᱚᱸᱰ ᱵᱮᱱᱟᱜᱼᱟ᱾ ᱫᱟᱨᱮ ᱨᱮᱭᱟᱜ ᱡᱚ ᱫᱚ ᱵᱤᱞᱤ ᱞᱮᱱᱠᱷᱟᱱ ᱵᱤᱱᱟᱹ ᱨᱩᱠᱩ ᱛᱮᱜᱮ ᱚᱱᱟ ᱵᱤᱞᱤ ᱡᱚ ᱫᱚ ᱟᱡᱛᱮ ᱧᱩᱨᱩᱜᱼᱟ᱾ ᱤᱧ ᱫᱚ ᱵᱟᱹᱧ ᱧᱮᱞ ᱞᱮᱫᱟ᱾ ᱤᱧ ᱧᱮᱞ ᱠᱮᱫᱟ ᱜᱚᱨᱠᱷᱟᱞᱮᱱᱰ ᱥᱩᱵᱷᱟᱥ ᱜᱷᱤᱥᱤᱝ ᱟᱜ ᱱᱮᱛᱨᱤᱛᱵ ᱛᱮ ᱟᱱᱫᱳᱞᱚᱱ᱾ ᱤᱧ ᱧᱮᱞ ᱠᱮᱫᱟ ᱚᱞ ᱟᱥᱟᱢ ᱥᱴᱩᱰᱮᱱᱴ ᱤᱭᱩᱱᱤᱭᱚᱱ, ᱯᱨᱚᱯᱷᱩল্ᱞᱚ ᱢᱟᱦᱟᱱᱛᱚ ᱟᱥᱟᱢ ᱨᱮ ᱪᱷᱟᱛᱨᱚ ᱟᱱᱫᱳᱞᱚᱱ᱾ ᱤᱧ ᱧᱮᱞ ᱠᱮᱫᱟ ᱚᱞ ᱵᱚᱲᱚ ᱥᱴᱩᱰᱮᱱᱴᱥ ᱤᱭᱩᱱᱤᱭᱚᱱ ᱨᱮᱭᱟᱜ ᱵᱚᱲᱚᱞᱮᱱᱰ ᱟᱱᱫᱳᱞᱚᱱ᱾ ᱤᱧ ᱱᱚᱣᱟ ᱟᱱᱫᱳᱞᱚᱱ ᱨᱤᱧ ᱥᱮᱪᱮᱫ ᱧᱟᱢ ᱠᱮᱫᱟ᱾ ᱪᱟᱞᱟᱣ ᱮᱱᱟᱹᱧ ᱥᱩᱵᱷᱟᱥ ᱜᱷᱤᱥᱤᱝ ᱥᱟᱶ ᱧᱟᱯᱟᱢ, ᱪᱟᱞᱟᱣ ᱮᱱᱟᱹᱧ ᱟᱥᱟᱢ ᱯᱨᱚᱯᱷᱩল্ᱞᱚ ᱢᱟᱦᱟᱱᱛᱚ ᱥᱟᱶ ᱧᱟᱯᱟᱢ, ᱪᱟᱞᱟᱣ ᱮᱱᱟᱹᱧ ᱠᱚᱠᱲᱟᱡᱷᱟᱲ ᱵᱚᱲᱚᱞᱮᱱᱰ, ᱚᱱᱟ ᱠᱚ ᱧᱮᱞ ᱠᱟᱛᱮᱧ ᱪᱮᱫ ᱟᱹᱜᱩ ᱠᱮᱜᱼᱟ᱾ ᱟᱨ All Jharkhand Students Union, do or die, ᱠᱚᱨᱚ ᱭᱟ ᱢᱟᱨᱚ, ᱨᱟᱡᱤᱵ ᱜᱟᱱᱫᱷᱤ ᱢᱮᱢᱳᱨᱟᱱᱰᱟᱢ ᱫᱤᱞᱞᱤ ᱞᱮ ᱮᱢᱟᱫᱮᱭᱟ, ᱡᱳᱛᱤ ᱵᱚᱥᱩ ᱨᱟᱭᱴᱟᱨᱥ ᱵᱤᱞᱰᱤᱝ ᱨᱮ ᱵᱟᱝᱜᱟᱞ ᱞᱮ ᱮᱢᱟᱫᱮᱭᱟ ᱢᱮᱢᱳᱨᱟᱱᱰᱟᱢ, ᱵᱷᱩᱵᱽᱱᱮᱥᱚᱨ ᱨᱮ ᱪᱟᱞᱟᱣ ᱠᱟᱛᱮ ᱡᱮ ᱵᱤ ᱯᱚᱴᱱᱟᱭᱮᱠ ᱩᱲᱤᱥᱥᱟ ᱨᱮᱱ ᱪᱤᱯ ᱢᱤᱱᱤᱥᱴᱟᱨ ᱞᱮ ᱮᱢᱟᱫᱮᱭᱟ, ᱟᱨ ᱚᱱᱠᱟᱜᱮ ᱦᱟᱱᱟ ᱢᱚᱫᱽᱫᱷᱚ ᱯᱨᱚᱫᱮᱥ ᱨᱮᱱ ᱢᱩᱠᱠᱷᱚ ᱢᱚᱱᱛᱨᱤ ᱟᱞᱴᱤᱢᱮᱴᱟᱢ ᱞᱮ ᱮᱢᱟᱫ ᱠᱚᱣᱟ᱾ ᱟᱨ ᱱᱚᱣᱟ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱟᱡᱟᱫ ᱦᱤᱱᱫ ᱯᱷੌᱡᱽ ᱞᱮᱠᱟ ᱱᱮᱛᱟᱡᱤ ᱥᱩᱵᱷᱟᱥ ᱪᱚᱱᱫᱨᱚ ᱵᱳᱥ ᱮ ᱢᱮᱱ ᱞᱮᱫᱟ, "ᱛᱩᱢ ᱢᱩᱡᱷᱮ ᱠᱷᱩᱱ ᱫᱚ, ᱢᱟᱭ ᱛᱩᱢᱦᱮ ᱟᱡᱟᱫᱤ ᱫᱩᱝᱜᱟ᱾" ᱟᱞᱮ ᱞᱮ ᱰᱤᱠᱞᱮᱭᱟᱨ ᱠᱮᱫᱟ, "ᱱᱳ ᱡᱷᱟᱲᱠᱷᱚᱸᱰ, ᱱᱳ ᱤᱞᱮᱠᱥᱚᱱ, ᱡᱷᱟᱲᱠᱷᱚᱸᱰ ᱱᱟᱦᱤ ᱛᱚ ᱪᱩᱱᱟᱣ ᱱᱟᱦᱤ᱾" ᱪᱩᱱᱟᱣ ᱞᱮ ᱵᱟᱭᱠᱚᱴ ᱠᱮᱫᱟ, ᱤᱞᱮᱠᱥᱚᱱ ᱵᱟᱭᱠᱚᱴ ᱮᱱᱟ᱾ ᱟᱨ 1989 ᱨᱮ ᱟᱡᱥᱩ ᱟᱜ ᱟᱦᱣᱟᱱ ᱛᱮ, ᱥᱩᱨᱡᱚ ᱥᱤᱝ ᱵᱮᱥᱨᱟ ᱤᱧᱟᱜ ᱟᱹᱭᱩᱨ ᱛᱮ 72 ᱜᱷᱚᱱᱴᱟ ᱡᱷᱟᱲᱠᱷᱚᱸᱰ ᱵᱚᱱᱫ ᱮᱱᱟ᱾ ᱟᱨ ᱚᱱᱟ ᱛᱟᱭᱚᱢ ᱛᱮ ᱱᱚᱝᱠᱟᱱ ᱵᱤᱥᱯᱷᱳᱴᱚᱠ ᱮᱱᱟ ᱡᱮ ᱥᱤᱫᱩ ᱠᱟᱹᱱᱦᱩ ᱦᱩᱞᱜᱟᱹᱨᱤᱭᱟᱹ ᱞᱮᱠᱟ ᱮᱠᱫᱚᱢ ᱥᱮᱸᱜᱮᱞ ᱡᱩᱞ ᱮᱱᱟ᱾ ᱟᱨ ᱱᱚᱝᱠᱟ ᱜᱮ ᱵᱤᱨᱥᱟ ᱢᱩᱱᱰᱟ ᱩᱞᱜᱩᱞᱟᱱ ᱞᱮᱠᱟ ᱠᱳᱞ ᱵᱤᱫᱽᱨᱳᱦ, ᱥᱟᱱᱛᱟᱞ ᱵᱤᱫᱽᱨᱳᱦ, ᱢᱩᱱᱰᱟ ᱩᱞᱜᱩᱞᱟᱱ ᱡᱷᱟᱲᱠᱷᱚᱸᱰ ᱨᱮ ᱥᱮᱸᱜᱮᱞ ᱡᱩᱞ ᱮᱱᱟ᱾ ᱟᱨ ᱩᱱ ᱡᱚᱠᱷᱟ ᱨᱤᱱ ᱯᱨᱚᱫᱷᱟᱱ ᱢᱚᱱᱛᱨᱤ ᱨᱟᱡᱤᱵ ᱜᱟᱱᱫᱷᱤ, 1989 ᱨᱮ ᱨᱟᱡᱤᱵ ᱜᱟᱱᱫᱷᱤ ᱯᱨᱚᱫᱷᱟᱱ ᱢᱚᱱᱛᱨᱤ ᱠᱚᱞ ᱠᱮᱫ ᱞᱮᱭᱟᱭ ᱟᱨ ᱱᱚᱣᱟ ᱵᱤᱵᱤᱥᱤ ᱞᱚᱱᱰᱚᱱ ᱠᱷᱚᱱᱮ ᱮᱱᱟᱣᱩᱱᱥ ᱠᱮᱜᱼᱟ, ᱟᱞᱮ ᱫᱚᱞᱮ ᱟᱱᱰᱟᱨᱜᱨᱟᱣᱩᱱᱰ ᱞᱮᱱᱟ᱾ ᱟᱨ ᱢᱚᱬᱮ ᱜᱚᱴᱟᱝ ᱤᱧᱟᱹᱜ ᱟᱹᱭᱩᱨ ᱛᱮ ᱱᱩᱠᱩ ᱥᱮᱯᱮᱫ ᱠᱚᱧ ᱤᱫᱤ ᱞᱮᱫ ᱠᱚᱣᱟ ᱰᱮᱞᱤᱜᱮᱴ, ᱟᱨ ᱵᱩᱴᱟ ᱥᱤᱝ ᱥᱟᱞᱟᱜ ᱥᱚᱱᱛᱳᱥ ᱢᱳᱦᱚᱱ ᱫᱮᱣ ᱟᱨ ᱯᱤ ᱪᱤᱫᱟᱢᱵᱚᱨᱚᱢ, ᱵᱩᱴᱟ ᱥᱤᱝ, ᱱᱩᱠᱩᱣᱟᱜ ᱥᱟᱞᱟᱜ ᱫᱚᱨᱵᱟᱨ ᱠᱟᱛᱮ ᱟᱞᱮ ᱜᱮ ᱯᱳᱭᱞᱳ ᱟᱡᱥᱩ ᱟᱨ ᱠᱮᱱᱫᱨᱚ ᱥᱚᱨᱠᱟᱨ ᱯᱳᱭᱞᱳ ᱵᱟᱨ ᱛᱟᱦᱮᱸ ᱠᱟᱱᱟ᱾ ᱱᱚᱣᱟ ᱫᱚ ᱤᱧ ᱢᱮᱱ ᱫᱟᱲᱮᱭᱟᱜᱼᱟ ᱡᱮ ᱡᱩᱫᱤ ᱟᱡᱥᱩ ᱨᱮᱱ 10,000 ᱥᱚᱭᱱᱚ ᱟᱠᱚᱣᱟᱜ ᱢᱟᱭᱟᱢ ᱛᱮ ᱡᱤᱣᱤ ᱟᱞᱟᱭ ᱠᱟᱛᱮ ᱵᱟᱠᱚ ᱞᱟᱹᱲᱦᱟᱹᱭ ᱠᱚᱜᱼᱟ, ᱛᱟᱦᱞᱮ ᱡᱷᱟᱲᱠᱷᱚᱸᱰ ᱨᱟᱡᱽ ᱫᱚ ᱛᱤᱥ ᱦᱚᱸ ᱵᱟᱝ ᱵᱮᱱᱟᱣ ᱠᱚᱜᱼᱟ᱾ ᱡᱩᱣᱟᱹᱱ ᱠᱚᱣᱟᱜ ᱞᱚᱞᱚ ᱢᱟᱭᱟᱢ, ᱞᱟᱥᱮᱨ ᱦᱟᱛᱟᱝ, ᱡᱩᱣᱟᱹᱱ ᱠᱚᱣᱟᱜ ᱞᱟᱹᱲᱦᱟᱹᱭ ᱛᱮ, ᱟᱡᱥᱩᱣᱟᱜ ᱠᱟᱹᱨᱫᱷᱟᱹᱱᱤ ᱛᱮ 72 ᱜᱷᱚᱱᱴᱟ ᱡᱷᱟᱲᱠᱷᱚᱸᱰ ᱵᱚᱱᱫ ᱛᱮ ᱤᱠᱳᱱᱚᱢᱤᱠ ᱵᱞᱚᱠᱮᱰ ᱮᱱᱟ, ᱨᱳᱰ ᱨᱟᱥᱛᱟ ᱪᱚᱞᱟᱪᱚᱞ ᱵᱚᱱᱫ ᱮᱱᱟ, ᱴᱷᱚᱯ ᱮᱱᱟ᱾ ᱟᱨ ᱛᱚᱵᱮ ᱮᱱᱟᱝ ᱠᱮᱱᱫᱨᱚ ᱥᱚᱨᱠᱟᱨ ᱵᱟᱫᱽᱫᱷᱚ ᱠᱟᱛᱮ ᱱᱚᱣᱟ 1989 ᱨᱮᱫᱚ ᱡᱷᱟᱲᱠᱷᱚᱸᱰ ᱵᱟᱨᱛᱟ, ᱟᱹᱞᱤᱧᱟᱜ ᱟᱹᱭᱩᱨ ᱛᱮ ᱡᱷᱟᱲᱠᱷᱚᱸᱰ ᱵᱟᱨᱛᱟ ᱦᱩᱭ ᱞᱮᱱᱟ᱾ ᱛᱚᱵᱮ ᱮᱱᱟᱝ ᱡᱷᱟᱲᱠᱷᱚᱸᱰ ᱟᱞᱟᱜᱽ ᱨᱟᱡᱽ ᱵᱮᱱᱟᱣ ᱨᱮᱭᱟᱜ ᱦᱚᱨ ᱰᱟᱦᱟᱨ ᱫᱚ ᱱᱚᱣᱟ ᱫᱚ ᱠᱷᱩᱞᱟᱹᱣ ᱟᱠᱟᱱᱟ᱾ ᱱᱚᱣᱟ ᱜᱮ ᱥᱟᱹᱨᱤ ᱠᱟᱱᱟ, ᱱᱚᱣᱟ ᱜᱮ ᱱᱟᱜᱟᱢ ᱤᱛᱤᱦᱟᱥ ᱠᱟᱱᱟ᱾ ᱵᱮᱥᱨᱟ ᱜᱚᱢᱠᱮ, ᱟᱨ ᱢᱤᱫᱴᱤᱡ ᱠᱟᱛᱷᱟ, ᱟᱹᱵᱤᱱᱟᱜ ᱟᱹᱭᱩᱨ ᱛᱮ ᱱᱚᱜᱼᱚᱭ ᱡᱷᱟᱲᱠᱷᱚᱸᱰ ᱡᱟᱦᱟᱸ ᱞᱟᱹᱲᱦᱟᱹᱭ ᱦᱩᱭ ᱞᱮᱱᱟ, ᱟᱹᱰᱤ ᱵᱷᱟᱹᱜᱤ ᱵᱤᱱ ᱟᱹᱭᱩᱨ ᱞᱮᱫ ᱛᱟᱦᱮᱸᱫ, ᱢᱟᱱᱮ ᱟᱹᱭᱩᱨ ᱞᱮᱫ ᱠᱚᱣᱟ ᱡᱩᱣᱟᱹᱱ ᱠᱚ, ᱢᱮᱱᱠᱷᱟᱱ ᱱᱚᱣᱟ ᱨᱮ ᱟᱹᱰᱤ ᱜᱟᱱ ᱡᱩᱣᱟᱹᱱ ᱦᱚᱲ ᱠᱚ ᱡᱚᱲᱟᱣ ᱞᱮᱱᱟ, ᱢᱟᱱᱮ ᱡᱟᱦᱟᱸ ᱞᱮᱠᱟ ᱵᱤᱱ ᱢᱮᱱ ᱠᱮᱫ, ᱢᱟᱱᱮ 10,000 ᱠᱷᱚᱱ ᱪᱮ ᱚᱱᱟ ᱠᱷᱚᱱ ᱡᱟᱹᱥᱛᱤ ᱟᱨᱦᱚᱸ ᱛᱤᱱᱟᱹᱜ ᱦᱚᱲ᱾ ᱟᱫᱚ ᱚᱱᱮ ᱡᱮ ᱱᱚᱣᱟ ᱟᱞᱚᱠ ᱡᱷᱟᱲᱠᱷᱚᱸᱰ ᱡᱟᱦᱟᱸ ᱟᱱᱫᱳᱞᱚᱱ ᱦᱩᱭᱱᱟ, ᱡᱷᱟᱲᱠᱷᱚᱸᱰ ᱡᱟᱦᱟᱸ ᱟᱱᱫᱳᱞᱚᱱ ᱦᱩᱭᱱᱟ, ᱚᱱᱟᱨᱮ ᱢᱟᱱᱮ ᱢᱮᱱ ᱜᱟᱱᱚᱜᱼᱟ ᱩᱱᱟᱹᱜ ᱰᱷᱮᱨ ᱡᱮ ᱟᱱᱫᱳᱞᱚᱱᱠᱟᱨᱤ, ᱱᱚᱜᱼᱚᱭ ᱨᱟᱡᱽ ᱟᱞᱟᱜᱽ ᱮᱱᱟ, ᱨᱟᱡᱽ ᱟᱞᱟᱜᱽ ᱵᱟᱫ, ᱢᱟᱱᱮ ᱚᱱᱟ ᱵᱟᱫ ᱩᱱᱠᱩ ᱛᱤᱱᱟᱹᱜ ᱢᱟᱱ ᱥᱚᱢᱢᱟᱱ ᱠᱚ ᱧᱟᱢ ᱠᱮᱜᱼᱟ, ᱡᱷᱟᱲᱠᱷᱚᱸᱰ ᱩᱱᱠᱩ ᱛᱤᱱᱟᱹᱜ ᱮ ᱥᱟᱨᱦᱟᱣ ᱠᱮᱫ ᱠᱚᱣᱟ ᱪᱮ ᱵᱟᱝᱟ? ᱵᱟᱝᱜᱮ, ᱱᱚᱣᱟ ᱜᱮ ᱟᱹᱰᱤ ᱫᱩᱠ᱾ ᱢᱟᱱᱮ ᱟᱞᱮ ᱞᱮ ᱫᱟᱹᱵᱤ ᱞᱟᱜᱼᱟ ᱡᱮ ᱵᱷᱟᱨᱚᱛ ᱫᱤᱥᱚᱢ ᱯᱷᱩᱨᱜᱟᱹᱞ ᱮᱱᱟ, ᱤᱱᱟᱹ ᱛᱟᱭᱚᱢ 1 ᱡᱟᱱᱩᱣᱟᱨᱤ 1948 ᱨᱮ ᱠᱷᱚᱨᱥᱚᱣᱟ ᱨᱮ ᱜᱩᱞᱤ ᱠᱟᱱᱰ ᱦᱩᱭᱱᱟ, ᱦᱟᱡᱟᱨ ᱦᱚᱲ ᱠᱚ ᱜᱚᱡ ᱮᱱᱟ᱾ ᱡᱟᱞᱤᱭᱟᱣᱟᱞᱟ ᱦᱚᱛᱭᱟᱠᱟᱱᱰ 1919 ᱨᱮ ᱦᱩᱭ ᱞᱮᱱᱟ, 1919 ᱨᱮ ᱦᱩᱭ ᱞᱮᱱᱟ ᱡᱟᱞᱤᱭᱟᱣᱟᱞᱟ ᱦᱚᱛᱭᱟᱠᱟᱱᱰ᱾ ᱩᱱᱠᱩ 1200 ᱦᱚᱲ ᱠᱚ ᱜᱚᱡ ᱞᱮᱱᱟ, ᱩᱱᱠᱩ ᱢᱟᱹᱱ ᱥᱚᱢᱢᱟᱱ ᱠᱮᱫ ᱠᱚᱣᱟ ᱠᱚ᱾ ᱢᱮᱱᱠᱷᱟᱱ 1000 ᱦᱚᱲ ᱱᱚᱰᱮ ᱠᱷᱟᱨᱥᱚᱣᱟ ᱨᱮ 1 ᱡᱟᱱᱩᱣᱟᱨᱤ ᱠᱚ ᱜᱩᱞᱤ ᱠᱟᱱᱰ ᱞᱮᱱᱟ᱾ ᱜᱩᱸᱰᱩᱨᱤᱭᱟᱹ ᱨᱮ 6 ᱯᱷᱮᱵᱽᱨᱩᱣᱟᱨᱤ 1949 ᱨᱮ ᱜᱩᱸᱰᱩᱨᱤᱭᱟᱹ ᱨᱮ ᱩᱲᱤᱥᱥᱟ ᱢᱚᱭᱩᱨᱵᱷᱚᱸᱡᱽ ᱨᱮ ᱜᱩᱞᱤ ᱠᱟᱱᱰ ᱦᱩᱭᱱᱟ, 1000 ᱦᱚᱲ ᱠᱚ ᱜᱚᱡ ᱞᱮᱱᱟ᱾ 1980 ᱨᱮ, 8 ᱥᱮᱯᱴᱮᱢᱵᱚᱨ 1980 ᱨᱮ ᱜᱳᱣᱟ ᱜᱩᱞᱤ ᱠᱟᱱᱰ ᱦᱩᱭᱱᱟ, ᱟᱴ ᱡᱚᱱ ᱟᱹᱫᱤᱵᱟᱹᱥᱤ ᱠᱚ ᱥᱚᱦᱤᱫ ᱮᱱᱟ᱾ ᱵᱟᱸᱡᱷᱤ 1985 ᱨᱮ 15 ᱡᱚᱱ ᱟᱹᱫᱤᱵᱟᱹᱥᱤ ᱠᱚ ᱜᱩᱞᱤ ᱜᱚᱡ ᱮᱱᱟ᱾ ᱚᱱᱠᱟᱜᱮ ᱟᱭᱢᱟ ᱡᱷᱟᱲᱠᱷᱚᱸᱰ ᱟᱞᱟᱜᱽ ᱨᱟᱡᱽ ᱨᱮ ᱠᱮᱱᱫᱨᱚ ᱥᱚᱨᱠᱟᱨ ᱠᱚᱝᱜᱨᱮᱥ ᱠᱚ ᱛᱟᱦᱮᱸ ᱠᱟᱱᱟ, ᱩᱱᱫᱚ ᱵᱤᱦᱟᱨ ᱥᱚᱨᱠᱟᱨ, ᱩᱲᱤᱥᱥᱟ ᱥᱚᱨᱠᱟᱨ, ᱵᱟᱝᱜᱟᱞ ᱥᱚᱨᱠᱟᱨ ᱞᱟᱴᱷᱤ ᱰᱟᱱᱰᱟ ᱜᱩᱞᱤ ᱵᱟᱹᱨᱩᱫ ᱛᱮ ᱱᱚᱣᱟ ᱟᱱᱫᱳᱞᱚᱱ ᱫᱚᱭ ᱠᱩᱪᱞᱟᱹᱣ ᱞᱮᱫᱟᱭ, ᱪᱟᱵᱟ ᱞᱮᱫᱟᱭ, ᱱᱚᱣᱟ ᱠᱚᱪᱞᱚᱝ ᱞᱮᱫ ᱠᱚᱣᱟᱭ, ᱨᱚᱰᱚᱡ ᱞᱮᱫ ᱠᱚᱣᱟᱭ ᱟᱨ ᱜᱚᱡ ᱜᱚᱯᱚᱡ ᱠᱟᱛᱮ ᱦᱚᱲ ᱡᱤᱣᱤ ᱠᱚ ᱟᱞᱟᱭ ᱞᱮᱫᱟ᱾ ᱛᱮᱦᱮᱧ ᱦᱚᱸ ᱡᱷᱟᱲᱠᱷᱚᱸᱰ ᱨᱟᱡᱽ ᱵᱮᱱᱟᱣ ᱮᱱᱟ, ᱢᱮᱱᱠᱷᱟᱱ ᱯᱳᱭᱞᱳ ᱟᱹᱫᱤᱵᱟᱹᱥᱤ ᱵᱤᱡᱮᱯᱤ ᱠᱷᱚᱱ ᱵᱟᱵᱩᱞᱟᱞ ᱢᱟᱨᱟᱱᱰᱤ ᱵᱮᱱᱟᱣ ᱮᱱᱟ 2.5 ᱵᱚᱪᱷᱚᱨ᱾ ᱤᱱᱟᱹ ᱛᱟᱭᱚᱢ ᱯᱮ ᱫᱷᱟᱣ ᱵᱤᱡᱮᱯᱤ ᱨᱤᱱ ᱢᱩᱠᱷᱭᱚᱢᱚᱱᱛᱨᱤ ᱵᱮᱱᱟᱣ ᱮᱱᱟᱭ ᱚᱨᱡᱩᱱ ᱢᱩᱱᱰᱟ᱾ ᱤᱱᱟᱹ ᱛᱟᱭᱚᱢ ᱡᱷᱟᱲᱠᱷᱚᱸᱰ ᱢᱩᱠᱛᱤ ᱢᱳᱨᱪᱟ ᱨᱤᱱ ᱢᱩᱠᱷᱭᱚᱢᱚᱱᱛᱨᱤ ᱯᱮ ᱫᱷᱟᱣ ᱵᱮᱱᱟᱣ ᱮᱱᱟᱭ ᱫᱤᱥᱚᱢ ᱜᱩᱨᱩ ᱥᱤᱵᱩ ᱥᱚᱨᱮᱱ᱾ ᱟᱨ ᱱᱤᱛ ᱵᱚᱨᱛᱚᱢᱟᱱ 5 ᱥᱮᱨᱢᱟᱭ ᱨᱟᱡᱽ ᱠᱮᱜᱼᱟ ᱵᱤᱡᱮᱯᱤ ᱨᱤᱱ ᱨᱚᱜᱷᱩᱵᱚᱨ ᱫᱟᱥ᱾ ᱢᱮᱱᱠᱷᱟᱡ ᱱᱩᱭ ᱦᱮᱢᱚᱱᱛ ᱥᱚᱨᱮᱱ ᱵᱟᱨ ᱫᱷᱟᱣ ᱢᱩᱠᱷᱭᱚᱢᱚᱱᱛᱨᱤ ᱱᱟ, 2 ᱥᱮᱨᱢᱟ ᱱᱚᱣᱟ ᱫᱷᱟᱣ ᱟᱨ ᱪᱟᱞᱟᱣᱮᱱ ᱫᱷᱟᱣ 2014 ᱠᱷᱚᱱ 2 ᱥᱮᱨᱢᱟ, ᱱᱩᱱᱟᱹᱜ ᱫᱷᱟᱣ ᱨᱮᱦᱚᱸ ᱛᱮᱦᱮᱧ ᱟᱱᱫᱳᱞᱚᱱᱠᱟᱨᱤ ᱛᱮᱦᱮᱧ ᱱᱚᱣᱟ ᱥᱚᱢᱢᱟᱱ ᱵᱟᱠᱚ ᱧᱟᱢ ᱞᱟᱜᱼᱟ, ᱥᱚᱦᱤᱫ ᱠᱚ ᱛᱮᱦᱮᱧ ᱯᱟᱦᱪᱟᱱ ᱵᱟᱠᱚ ᱧᱟᱢ ᱞᱟᱜᱼᱟ᱾ ᱱᱚᱣᱟ ᱜᱮᱛᱚ ᱫᱩᱠ ᱨᱮᱭᱟᱜ ᱠᱟᱛᱷᱟ ᱠᱟᱱᱟ᱾ ᱵᱮᱥᱨᱟ ᱜᱚᱢᱠᱮ, ᱟᱨ ᱢᱤᱫᱴᱤᱡ ᱠᱟᱛᱷᱟ, ᱡᱮ ᱡᱟᱦᱟᱸ ᱛᱤᱱᱟᱹᱜ ᱜᱮ ᱱᱚᱰᱮ ᱡᱷᱟᱲᱠᱷᱚᱸᱰ ᱨᱮ ᱥᱚᱨᱠᱟᱨ ᱠᱚ ᱦᱮᱡ ᱟᱠᱟᱱ, ᱡᱚᱛᱚ ᱜᱮ ᱱᱚᱰᱮ ᱡᱷᱟᱲᱠᱷᱚᱸᱰ ᱢᱟᱱᱮ ᱵᱟᱧᱪᱟᱣ ᱨᱮᱱᱟᱜ ᱡᱚᱛᱚ ᱠᱟᱛᱷᱟ ᱠᱚ ᱨᱚᱲ ᱟᱠᱟᱜᱼᱟ, ᱢᱟᱱᱮ ᱡᱚᱞ ᱡᱚᱝᱜᱚᱞ ᱡᱟᱢᱤᱱ, ᱱᱚᱣᱟ ᱤᱫᱤ ᱠᱟᱛᱮᱫ ᱢᱟᱱᱮ ᱡᱟᱦᱟᱸ ᱛᱤᱱᱟᱹᱜ ᱜᱮ ᱢᱤᱴᱤᱝ ᱥᱤᱴᱤᱝ ᱦᱩᱭᱩᱜᱼᱟ, ᱢᱟᱱᱮ ᱩᱱ ᱡᱚᱦᱚᱜ ᱱᱚᱣᱟ ᱟᱠᱚ ᱠᱟᱛᱷᱟ ᱠᱚ ᱨᱚᱲ ᱟᱠᱟᱜᱼᱟ᱾ ᱛᱚᱵᱮ ᱱᱚᱰᱮ ᱟᱹᱵᱤᱱ ᱪᱮᱫ ᱞᱮᱠᱟ ᱵᱤᱱ ᱧᱮᱞᱮᱜᱼᱟ, ᱡᱟᱦᱟᱸ ᱤᱫᱤ ᱠᱟᱛᱮ ᱟᱹᱵᱤᱱ ᱩᱱᱟᱹᱜ ᱢᱟᱱᱮ ᱟᱹᱰᱤ ᱞᱚᱞᱚ ᱟᱹᱵᱤᱱᱟᱜ ᱞᱟᱲᱟᱣᱱᱟ ᱛᱟᱦᱮᱸ ᱠᱟᱱᱟ, ᱟᱫᱚ ᱚᱱᱟ ᱵᱟᱫ ᱡᱟᱦᱟᱸ ᱛᱤᱱᱟᱹᱜ ᱜᱮ ᱯᱚᱱᱚᱛ ᱨᱮᱱ ᱥᱚᱨᱠᱟᱨ ᱠᱚ ᱛᱮᱭᱟᱨᱮᱱ, ᱩᱱᱠᱩ ᱱᱚᱣᱟ ᱡᱚᱞ ᱡᱚᱝᱜᱚᱞ ᱡᱟᱢᱤᱱ ᱵᱟᱧᱪᱟᱣ ᱞᱟᱹᱜᱤᱫ ᱛᱤᱱᱟᱹᱜ ᱠᱚ ᱠᱟᱹᱢᱤ ᱟᱠᱟᱫ ᱪᱮ ᱵᱟᱝ ᱠᱚ ᱠᱟᱹᱢᱤ ᱟᱠᱟᱫ? ᱵᱟᱝᱜᱮ, ᱮᱠᱟᱞ ᱜᱮ ᱵᱟᱝᱜᱮ᱾ ᱟᱹᱫᱤᱵᱟᱹᱥᱤᱭᱟᱜ ᱚᱥᱛᱤᱛᱛᱚ ᱫᱚ ᱡᱚᱞ ᱡᱚᱝᱜᱚᱞ ᱡᱚᱢᱤᱱ ᱥᱟᱞᱟᱜ ᱡᱩᱲᱟᱹᱣ ᱟᱠᱟᱱᱟ᱾ ᱱᱩᱠᱩ ᱫᱚᱠᱚ ᱯᱨᱚᱠᱨᱤᱛᱤᱵᱟᱫᱤ ᱠᱟᱱᱟ᱾ ᱱᱩᱠᱩ ᱫᱚ ᱪᱟᱹᱠᱨᱤ ᱵᱷᱚᱨᱥᱟ ᱫᱚ ᱵᱟᱝ, ᱵᱮᱯᱟᱨ ᱵᱤᱡᱽᱱᱮᱥ ᱫᱚ ᱵᱟᱝᱜᱮ, ᱵᱮᱯᱟᱨ ᱵᱤᱡᱽᱱᱮᱥ ᱫᱚ ᱵᱟᱝᱜᱮ᱾ ᱱᱩᱠᱩ ᱫᱚ ᱦᱟᱞ ᱦᱟᱹᱛᱤᱭᱟᱹᱨ ᱵᱟᱞᱟ, ᱡᱚᱞ ᱡᱚᱝᱜᱚᱞ ᱡᱚᱢᱤᱱ ᱥᱟᱞᱟᱜ ᱡᱩᱲᱟᱹᱣ ᱢᱮᱱᱟᱜ ᱠᱚᱣᱟ, ᱛᱚᱯᱚᱞᱟᱣ ᱢᱮᱱᱟᱜ ᱠᱚᱣᱟ, ᱡᱤᱣᱤᱫ ᱡᱤᱵᱚᱱ ᱱᱚᱣᱟ ᱥᱟᱶ ᱡᱩᱲᱟᱹᱣ ᱢᱮᱱᱟᱜ ᱠᱚᱣᱟ᱾ ᱟᱹᱥᱩᱞ ᱟᱯᱟᱥᱩᱞ ᱫᱚ, ᱱᱩᱠᱩᱣᱟᱜ ᱡᱤᱭᱚᱱ ᱠᱷᱟᱸᱰᱚᱱ ᱫᱚ ᱡᱚᱞ ᱡᱚᱝᱜᱚᱞ ᱡᱚᱢᱤᱱ ᱥᱟᱞᱟᱜ ᱡᱩᱲᱟᱹᱣ ᱟᱠᱟᱱᱟ᱾ ᱢᱮᱱᱠᱷᱟᱱ ᱡᱷᱟᱲᱠᱷᱚᱸᱰ ᱨᱟᱡᱽ ᱵᱮᱱᱟᱣ ᱠᱟᱛᱮ ᱡᱚᱞ ᱡᱚᱝᱜᱚᱞ ᱡᱚᱢᱤᱱ ᱡᱚᱛᱚ ᱱᱤᱞᱟᱹᱢᱚᱜ ᱠᱟᱱᱟ᱾ ᱟᱨ ᱱᱚᱰᱮ ᱯᱩᱸᱡᱤᱯᱩᱛᱤ ᱠᱚ, ᱤᱱᱰᱟᱥᱴᱨᱤ ᱠᱚ ᱵᱮᱱᱟᱣ ᱮᱫᱟ᱾ ᱟᱹᱫᱤᱵᱟᱹᱥᱤ ᱠᱚ ᱵᱤᱥᱛᱷᱟᱯᱤᱛᱚᱜ ᱠᱟᱱᱟ, ᱵᱟᱦᱨᱮ ᱨᱤᱱ ᱤᱱᱰᱟᱥᱴᱨᱤᱭᱟᱞᱤᱥᱴ ᱠᱚ ᱥᱛᱷᱟᱯᱤᱛᱚᱜ ᱠᱟᱱᱟ, ᱟᱹᱫᱤᱵᱟᱹᱥᱤ ᱠᱚ ᱵᱤᱥᱛᱷᱟᱯᱤᱛᱚᱜ ᱠᱟᱱᱟ ᱟᱨ ᱤᱱᱰᱟᱥᱴᱨᱤᱭᱟᱞ ᱯᱩᱸᱡᱤᱯᱩᱛᱤ ᱠᱚ ᱥᱛᱷᱟᱯᱤᱛᱚᱜ ᱠᱟᱱᱟ᱾ ᱱᱚᱜᱼᱚᱭ ᱡᱮ ᱵᱤᱥᱛᱷᱟᱯᱤᱛ ᱟᱹᱫᱤᱵᱟᱹᱥᱤ ᱟᱨ ᱵᱟᱦᱨᱮ ᱫᱤᱥᱚᱢ ᱦᱚᱲ ᱥᱛᱷᱟᱯᱤᱛ, ᱱᱚᱣᱟ ᱟᱹᱫᱤᱵᱟᱹᱥᱤᱭᱟᱜ ᱟᱹᱰᱤ ᱢᱟᱨᱟᱝ ᱰᱮᱧᱡᱟᱨ ᱥᱟᱭᱤᱱ ᱠᱟᱱᱟ᱾ ᱱᱚᱣᱟ ᱚᱥᱛᱤᱛᱛᱚ ᱠᱷᱟᱛᱨᱟ ᱨᱮ ᱛᱮᱦᱮᱧ ᱢᱮᱱᱟᱜᱼᱟ᱾ ᱚᱠᱚᱭ ᱦᱚᱸ ᱛᱮᱦᱮᱧ ᱚᱱᱟ 20 ᱵᱚᱪᱷᱚᱨ ᱨᱮ ᱛᱮᱦᱮᱧ ᱯᱩᱱ ᱫᱷᱟᱣ, ᱢᱚᱬᱮ ᱫᱷᱟᱣ ᱪᱩᱱᱟᱣ ᱦᱩᱭᱱᱟ, ᱟᱨ ᱢᱚᱬᱮ ᱫᱷᱟᱣ ᱪᱩᱱᱟᱣ ᱨᱮ 11 ᱵᱟᱨ ᱥᱚᱨᱠᱟᱨ ᱵᱮᱱᱟᱣ ᱮᱱᱟ, ᱯᱮ ᱫᱷᱟᱣ ᱨᱟᱥᱴᱨᱚᱯᱚᱛᱤ ᱥᱟᱥᱚᱱ ᱞᱟᱹᱜᱩᱭᱮᱱᱟ, ᱢᱮᱱᱠᱷᱟᱱ ᱛᱮᱦᱮᱧ ᱫᱷᱟᱹᱵᱤᱡ ᱵᱟᱝᱜᱟᱞ ᱨᱮ ᱛᱮᱦᱮᱧ ᱧᱮᱞ ᱵᱤᱱ ᱢᱤᱫᱴᱟᱝ ᱟᱞᱟᱜᱽ ᱢᱟᱹᱱ ᱥᱚᱢᱢᱟᱱ ᱢᱮᱱᱟᱜᱼᱟ, ᱚᱞᱪᱤᱠᱤ ᱨᱮᱭᱟᱜ ᱟᱸᱜᱚᱪ ᱟᱠᱟᱱᱟ᱾ মমতা অনেক ধন্যবাদ জানাই কি ওখানের লক্ষ লক্ষ সাঁওতাল আদিবাসীদের জন্য অলচিকির মান্যতা দিয়েছেন। Not only Santali ভাষাকে কেজি থেকে পিজি মান্যতা দিয়ে তাদের শিক্ষক বাহালি করেছেন, এটা আমাদের সাঁওতাল সমাজ আদিবাসীদের অনেক বড় আমাদের শুভেচ্ছা তাকে জানাচ্ছি, ধন্যবাদ। কিন্তু ᱱᱚᱣᱟ ᱡᱷᱟᱲᱠᱷᱚᱸᱰ ᱨᱮ ᱥᱟᱱᱛᱟᱲ ᱜᱮ ᱵᱟᱵᱩᱞᱟᱞ ᱢᱟᱨᱟᱱᱰᱤ ᱢᱩᱠᱷᱭᱚᱢᱚᱱᱛᱨᱤ 2.5 ᱵᱚᱪᱷᱚᱨ ᱪᱮᱫ ᱵᱟᱭ ᱵᱩᱡᱷᱟᱹᱣ ᱞᱮᱫ? ᱢᱩᱰᱟᱹ ᱚᱨᱡᱩᱱ ᱢᱩᱱᱰᱟ ᱢᱩᱰᱟᱹ ᱡᱟᱹᱛᱤᱭᱟᱜ ᱥᱟᱱᱛᱟᱲᱟᱜ ᱪᱮᱫ ᱵᱟᱭ ᱵᱩᱡᱷᱟᱹᱣ ᱞᱮᱫ? ᱥᱤᱵᱩ ᱥᱚᱨᱮᱱ ᱥᱟᱱᱛᱟᱲ ᱠᱚᱣᱟᱜ ᱪᱮᱫ ᱦᱚᱸ ᱵᱟᱭ ᱵᱩᱡᱷᱟᱹᱣ ᱫᱟᱲᱮᱭᱟᱜ, ᱯᱮ ᱫᱷᱟᱣ ᱪᱤᱯ ᱢᱤᱱᱤᱥᱴᱟᱨ᱾ ᱟᱨ ᱱᱚᱰᱮ ᱥᱟᱱᱛᱟᱲ ᱵᱷᱟᱥᱟ ᱨᱮᱭᱟᱜ ᱡᱟᱦᱟᱸ ᱚᱞᱪᱤᱠᱤ ᱨᱮᱭᱟᱜ ᱤᱧ ᱱᱚᱣᱟ ᱡᱩᱲᱟᱹᱣ ᱥᱟᱱᱟᱧᱟ, ᱱᱚᱣᱟ ᱨᱟᱡᱽ ᱫᱚ ᱪᱮᱫ ᱵᱷᱟᱥᱟ ᱛᱮ ᱪᱟᱞᱟᱜᱼᱟ? ᱵᱟᱝᱜᱟᱞ ᱫᱚ ᱨᱟᱡᱽᱡᱚ ᱵᱷᱟᱥᱟ ᱵᱟᱝᱞᱟ, ᱩᱲᱤᱥᱥᱟ ᱯᱚᱱᱚᱛ ᱫᱚ ᱩᱲᱤᱭᱟ ᱛᱮ, ᱟᱥᱟᱢ ᱫᱚ ᱟᱥᱟᱢᱤᱭᱟᱹ ᱛᱮ, ᱜᱩᱡᱽᱨᱟᱴ ᱫᱚ ᱜᱩᱡᱽᱨᱟᱴᱤ ᱛᱮ, ᱢᱚᱦᱟᱨᱟᱥᱴᱨᱚ ᱫᱚ ᱢᱟᱨᱟᱴᱷᱤ, ᱯᱟᱧᱡᱟᱵ ᱫᱚ ᱯᱟᱧᱡᱟᱵᱤ, ᱡᱷᱟᱲᱠᱷᱚᱸᱰ ᱫᱚ ᱦᱤᱱᱫᱤ᱾ ᱪᱮᱫᱟᱜ? ᱦᱤᱱᱫᱤ ᱫᱚ ᱟᱹᱫᱤᱵᱟᱹᱥᱤᱭᱟᱜ ᱢᱟᱛᱨᱤ ᱵᱷᱟᱥᱟ ᱵᱟᱝ ᱠᱟᱱᱟ, ᱦᱤᱱᱫᱤ ᱫᱚ ᱨᱟᱥᱴᱨᱚ ᱵᱷᱟᱥᱟ ᱠᱟᱱᱟ᱾ ᱞᱮᱠᱷᱟ ᱯᱚᱲᱟ ᱦᱩᱭ ᱫᱟᱲᱮᱭᱟᱜᱼᱟ, ᱢᱮᱱᱠᱷᱟᱱ ᱚᱞᱚᱜ ᱯᱟᱲᱦᱟᱣ ᱨᱮᱭᱟᱜ ᱥᱚᱨᱠᱟᱨᱤ ᱢᱟᱫᱽᱫᱷᱚᱢ ᱦᱤᱱᱫᱤ ᱦᱩᱭ ᱫᱟᱲᱮᱭᱟᱜᱼᱟ, ᱤᱝᱞᱤᱥ ᱦᱩᱭ ᱫᱟᱲᱮᱭᱟᱜᱼᱟ, ᱢᱮᱱᱠᱷᱟᱱ ᱥᱤᱠᱪᱷᱟ ᱨᱮᱭᱟᱜ ᱢᱟᱫᱽᱫᱷᱚᱢ ᱫᱚ ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 350 ᱠᱚ ᱨᱮ ᱯᱨᱚᱵᱷᱤᱡᱚᱱ ᱢᱮᱱᱟᱜᱼᱟ, the medium of instruction should be mother tongue compulsorily in primary level. ᱚᱱᱟᱛᱮ ᱯᱩᱨᱟᱹ ᱵᱷᱟᱨᱚᱛ ᱫᱤᱥᱚᱢ ᱨᱮ ᱡᱚᱛᱚ ᱯᱚᱱᱚᱛ ᱨᱮᱜᱮ ᱢᱟᱛᱨᱤ ᱵᱷᱟᱥᱟ 22 ᱰᱤᱥᱮᱢᱵᱚᱨ 2003 ᱨᱮ ᱥᱟᱱᱛᱟᱲ ᱵᱷᱟᱥᱟ 8 ᱥᱤᱰᱩᱞ ᱨᱮ ᱟᱸᱜᱚᱪ ᱟᱠᱟᱱᱟ, ᱯᱟᱨᱞᱟᱢᱮᱱᱴ ᱨᱮ ᱯᱟᱥ ᱟᱠᱟᱱᱟ᱾ ᱢᱮᱱᱠᱷᱟᱱ ᱛᱮᱦᱮᱧ 18-19 ᱵᱚᱪᱷᱚᱨ ᱦᱩᱭᱩᱜ ᱠᱟᱱᱟ, ᱛᱮᱦᱮᱧ ᱵᱟᱝᱜᱟᱞ ᱨᱮᱫᱚ ᱞᱟᱹᱜᱩ ᱟᱠᱟᱱᱟ, ᱫᱤᱞᱞᱤ ᱠᱷᱚᱱ ᱫᱚ ᱟᱹᱜᱩ ᱟᱠᱟᱱᱟ, ᱵᱟᱝᱜᱟᱞ ᱨᱮᱫᱚ ᱞᱟᱹᱜᱩ ᱟᱠᱟᱱᱟ᱾ ᱫᱤᱞᱞᱤ ᱠᱷᱚᱱ ᱫᱚ ᱟᱹᱜᱩ ᱟᱠᱟᱱᱟ, ᱵᱟᱝᱜᱟᱞ ᱨᱮᱫᱚ ᱞᱟᱹᱜᱩ ᱟᱠᱟᱱᱟ᱾ ᱟᱨ ᱱᱚᱰᱮ ᱫᱚ ᱛᱮᱦᱮᱧ ᱫᱚ ᱠᱳᱱᱳ ᱱᱟᱢᱚ ᱱᱤᱥᱟᱱ ᱵᱟᱹᱱᱩᱜ ᱟᱹᱱᱤᱡ᱾ ᱥᱟᱱᱛᱟᱲ ᱢᱩᱠᱠᱷᱚᱢᱚᱱᱛᱨᱤ ᱥᱟᱱᱛᱟᱲ ᱵᱷᱟᱥᱟ ᱚᱞᱪᱤᱠᱤ ᱵᱟᱭ ᱵᱟᱲᱟᱭᱟ᱾ ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱵᱮᱥᱨᱟ ᱜᱚᱢᱠᱮ, ᱚᱱᱮ ᱵᱟᱝ ᱵᱤᱱ ᱢᱮᱱ ᱠᱮᱫ, ᱟᱹᱫᱤᱵᱟᱹᱥᱤ ᱠᱚᱣᱟᱜ ᱯᱚᱱᱚᱛ ᱢᱮᱱᱠᱷᱟᱱ ᱡᱷᱟᱲᱠᱷᱚᱸᱰ ᱯᱚᱱᱚᱛ, ᱡᱷᱟᱲᱠᱷᱚᱸᱰ ᱨᱮ ᱟᱹᱫᱤᱵᱟᱹᱥᱤ ᱫᱚᱠᱚ ᱵᱤᱥᱛᱷᱟᱯᱤᱛᱚᱜ ᱠᱟᱱᱟ ᱟᱨ ᱵᱟᱦᱨᱮ ᱨᱮᱱ ᱫᱚᱠᱚ ᱟᱥᱛᱷᱟᱯᱤᱛᱚᱜ ᱠᱟᱱᱟ᱾ ᱢᱮᱱᱠᱷᱟᱱ ᱱᱚᱜᱼᱚ ᱱᱚᱣᱟ ᱢᱮᱱ ᱨᱮᱱᱟᱜ ᱢᱟᱱᱮ ᱪᱮᱫ ᱞᱤᱧ ᱢᱮᱱᱟ, ᱡᱮ ᱱᱚᱣᱟ ᱞᱟᱹᱜᱤᱫ ᱫᱚ ᱚᱠᱚᱭ ᱫᱳᱥᱤ ᱵᱤᱱ ᱢᱮᱱ ᱫᱟᱲᱮᱭᱟᱜᱼᱟ? ᱟᱵᱚᱨᱮᱱ ᱟᱹᱫᱤᱵᱟᱹᱥᱤ ᱪᱮ ᱡᱟᱦᱟᱸᱭ ᱠᱟᱱᱟ ᱠᱚ ᱜᱮᱨ ᱟᱹᱫᱤᱵᱟᱹᱥᱤ? ᱠᱟᱛᱷᱟ ᱦᱩᱭᱩᱜ ᱠᱟᱱᱟ, ᱟᱹᱫᱤᱵᱟᱹᱥᱤ ᱦᱚᱸᱠᱚ ᱡᱟᱹᱯᱤᱫ ᱟᱠᱟᱱᱟ ᱟᱨ ᱟᱹᱫᱤᱵᱟᱹᱥᱤ ᱦᱚᱸᱠᱚ ᱦᱟᱹᱯᱤᱫ ᱟᱠᱟᱱᱟ᱾ ᱟᱨ ᱡᱟᱦᱟᱸᱭ ᱠᱚ ᱮᱢᱮᱞᱮ ᱮᱢᱯᱤ ᱠᱚ ᱵᱮᱱᱟᱣ ᱟᱠᱟᱱᱟ, ᱱᱩᱠᱩᱣᱟᱜ ᱫᱚ ᱢᱮᱫ ᱞᱩᱛᱩᱨ ᱛᱟᱦᱮᱱ ᱛᱩᱞᱩᱡ ᱵᱟᱠᱚ ᱧᱮᱧᱮᱞ ᱠᱟᱱᱟ, ᱢᱚᱪᱟ ᱛᱟᱦᱮᱱ ᱛᱩᱞᱩᱡ ᱵᱟᱠᱚ ᱨᱚᱨᱚᱲ ᱠᱟᱱᱟ, ᱟᱨ ᱱᱮᱛᱨᱤᱛᱛᱚ ᱨᱮᱭᱟᱜ ᱚᱵᱷᱟᱵ ᱠᱟᱱᱟ᱾ ᱚᱱᱟᱛᱮ ᱟᱹᱫᱤᱵᱟᱹᱥᱤ ᱫᱚ ᱚᱸᱰᱮ ᱜᱮ ᱢᱮᱱᱟᱜ ᱟᱠᱟᱫ, ᱰᱟᱵᱨᱟ ᱫᱟᱜ ᱞᱮᱠᱟ ᱢᱤᱫᱴᱷᱮᱡ ᱜᱮ ᱛᱚᱸᱵᱟ ᱟᱠᱟᱫ ᱢᱮᱱᱟᱜ ᱠᱚᱣᱟ᱾ ᱚᱱᱟ ᱛᱚᱸᱵᱟ ᱫᱟᱜ, ᱚᱱᱟ ᱜᱷᱟᱹᱭ ᱦᱩᱭᱩᱜᱼᱟ, ᱯᱟᱜᱷᱟᱨ ᱦᱩᱭᱩᱜᱼᱟ, ᱛᱚᱵᱮ ᱫᱟᱜ ᱫᱚᱭ ᱫᱟᱹᱲᱟ᱾ ᱵᱮᱥᱨᱟ ᱜᱚᱢᱠᱮ, ᱥᱚᱢᱚᱭ ᱦᱩᱭ ᱟᱠᱟᱱᱟ ᱵᱨᱮᱠ ᱨᱮᱱᱟᱜ᱾ ᱵᱨᱮᱠ ᱵᱟᱫ ᱟᱨᱦᱚᱸ ᱵᱟᱹᱲᱛᱤ ᱞᱟᱝ ᱜᱟᱯᱟᱞᱢᱟᱨᱟᱣᱟ᱾ ᱱᱤᱛ ᱫᱚ ᱦᱩᱰᱤᱧ ᱢᱟᱪᱷᱟ ᱵᱨᱮᱠ ᱞᱟᱝ ᱦᱟᱛᱟᱣ ᱞᱮᱜᱮ᱾ ᱵᱨᱮᱠ ᱛᱟᱭᱚᱢ ᱟᱯᱮ ᱥᱟᱱᱟᱢ ᱠᱚᱜᱮ ᱡᱚᱦᱟᱨ᱾ ᱟᱵᱚ ᱥᱟᱶᱛᱮ ᱢᱮᱱᱟᱭᱟ ᱵᱮᱥᱨᱟ ᱜᱚᱢᱠᱮ᱾ ᱟᱨᱦᱚᱸ ᱵᱟᱹᱠᱤ ᱡᱟᱦᱟᱸ ᱜᱟᱯᱟᱞᱢᱟᱨᱟᱣ ᱠᱚ ᱢᱮᱱᱟᱜᱼᱟ, ᱟᱨ ᱫᱚᱦᱲᱟ ᱛᱮᱵᱚᱱ ᱜᱟᱯᱟᱞᱢᱟᱨᱟᱣ ᱞᱮᱱ ᱜᱮ᱾ ᱵᱮᱥᱨᱟ ᱜᱚᱢᱠᱮ, ᱟᱨᱦᱚᱸ ᱚᱱᱟ ᱠᱟᱛᱷᱟ ᱜᱮᱞᱤᱧ ᱫᱚᱦᱲᱟᱭᱟ ᱡᱮ ᱱᱚᱜᱼᱚᱭ ᱡᱚᱞ ᱡᱚᱝᱜᱚᱞ ᱡᱟᱢᱤᱱ ᱡᱟᱦᱟᱸ ᱢᱮᱱᱚᱜ ᱠᱟᱱᱟ, ᱡᱚᱞ ᱡᱚᱝᱜᱚᱞ ᱡᱟᱢᱤᱱ ᱵᱟᱧᱪᱟᱣ ᱞᱟᱹᱜᱤᱫ ᱡᱟᱦᱟᱸ ᱞᱮᱠᱟ ᱯᱚᱱᱚᱛ ᱨᱮ ᱴᱤᱮᱥᱤ ᱢᱮᱱᱟᱭᱟ, ᱟᱹᱫᱤᱵᱟᱹᱥᱤ ᱠᱚᱣᱟᱜ ᱚᱥᱛᱤᱛᱛᱚ ᱪᱮᱫ ᱞᱮᱠᱟᱨᱮ ᱵᱟᱧᱪᱟᱣᱟᱭ, ᱩᱱᱤᱭᱟᱜ ᱚᱱᱟ ᱫᱟᱭᱤᱛᱛᱚ ᱠᱟᱱᱟ᱾ ᱢᱮᱱᱠᱷᱟᱱ ᱟᱹᱵᱤᱱ ᱪᱮᱫ ᱵᱤᱱ ᱩᱭᱦᱟᱹᱨᱟ, ᱴᱤᱮᱥᱤ ᱟᱡᱟᱜ ᱛᱤᱱᱟᱹᱜ ᱮ ᱠᱟᱹᱢᱤᱭᱮᱫᱼᱟ ᱪᱮ ᱵᱟᱝᱟ? ᱴᱤᱮᱥᱤ ᱫᱚ ᱠᱮᱵᱚᱞ ᱧᱩᱛᱩᱢ ᱡᱚᱝ ᱜᱮ, ᱴᱨᱟᱭᱵᱮᱞ ᱮᱰᱵᱟᱭᱡᱟᱨᱤ ᱠᱟᱣᱩᱱᱥᱤᱞ, ᱡᱟᱦᱟᱸᱭ ᱟᱹᱫᱤᱵᱟᱹᱥᱤ ᱡᱚᱱᱡᱟᱛᱤᱭᱚ ᱡᱟᱦᱟᱸ ᱯᱚᱨᱟᱢᱚᱨᱥᱚ ᱫᱟᱛᱨᱤ ᱢᱮᱱᱟᱜᱼᱟ, ᱯᱚᱨᱤᱥᱚᱫᱽ, ᱱᱚᱣᱟ ᱫᱚ ᱯᱷᱤᱯᱛᱷ ᱥᱤᱰᱩᱞ, ᱥᱚᱝᱵᱤᱫᱷᱟᱱ ᱨᱮᱭᱟᱜ ᱯᱷᱤᱯᱛᱷ ᱥᱤᱰᱩᱞ ᱟᱱᱰᱟᱨ ᱨᱮ ᱡᱟᱦᱟᱸ ᱨᱮᱜᱮ ᱵᱷᱟᱨᱚᱛ ᱫᱤᱥᱚᱢ ᱨᱮ 10ᱴᱤ ᱯᱚᱱᱚᱛ ᱨᱮ ᱢᱮᱱᱟᱜ ᱟᱠᱟᱫᱟ ᱱᱚᱣᱟ ᱯᱷᱤᱯᱛᱷ ᱥᱤᱰᱩᱞ᱾ ᱟᱨ ᱚᱱᱟ ᱯᱷᱤᱯᱛᱷ ᱥᱤᱰᱩᱞ ᱨᱮᱫᱚ ᱥᱚᱝᱵᱤᱫᱷᱟᱱ ᱨᱮᱭᱟᱜ ᱯᱟᱸᱪᱣᱮ ᱚᱱᱩᱥᱩᱪᱤ ᱚᱱᱛᱚᱨᱜᱚᱛ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱵᱮᱱᱟᱜᱼᱟ᱾ ᱱᱚᱣᱟ ᱫᱚ 15 ᱜᱚᱴᱟᱝ ᱟᱹᱫᱤᱵᱟᱹᱥᱤ MLA ᱟᱨ ᱠᱚᱛᱚᱜᱩᱞᱳ ᱚᱯᱷᱤᱥᱟᱨ ᱯᱨᱚᱛᱤᱱᱤᱫᱷᱤ, ᱠᱚᱛᱚᱜᱩᱞᱳ ᱜᱚᱵᱷᱚᱨᱱᱚᱨ ᱮ ᱱᱚᱢᱤᱱᱮᱴ ᱠᱚᱣᱟ ᱯᱮ ᱦᱚᱲ, ᱢᱩᱠᱷᱭᱚᱢᱚᱱᱛᱨᱤ᱾ ᱵᱮᱥᱨᱟ ᱜᱚᱢᱠᱮ ᱟᱹᱰᱤ ᱵᱷᱟᱹᱜᱤ ᱠᱟᱛᱷᱟᱭ ᱢᱮᱛᱟᱵᱚᱱ ᱠᱟᱱ ᱛᱟᱦᱮᱸ ᱠᱟᱱᱟ ᱡᱮ ᱱᱚᱜᱼᱚᱭ TAC ᱡᱟᱦᱟᱸ ᱛᱮᱭᱟᱨ ᱟᱠᱟᱱᱟ, ᱱᱚᱣᱟ ᱫᱚ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚ, ᱟᱹᱫᱤᱵᱟᱹᱥᱤᱭᱟᱜ ᱡᱟᱦᱟᱸ ᱛᱤᱱᱟᱹᱜ ᱜᱮ ᱢᱟᱢᱞᱟ ᱢᱮᱱᱟᱜ, ᱡᱚᱠᱷᱚᱱ ᱜᱮ ᱰᱤᱥᱤᱡᱚᱱ ᱦᱟᱛᱟᱜᱼᱟ, ᱢᱟᱱᱮ ᱠᱟᱹᱱᱩᱱ ᱨᱮᱱᱟᱜ ᱡᱚᱠᱷᱚᱱ ᱜᱮ ᱨᱩᱯ ᱮ ᱦᱟᱛᱟᱣᱟ, ᱚᱱᱟ ᱞᱟᱦᱟᱛᱮ TAC ᱴᱷᱮᱱ ᱚᱱᱟ ᱢᱟᱢᱞᱟ ᱪᱟᱞᱟᱜᱼᱟ᱾ ᱚᱸᱰᱮ ᱟᱹᱫᱤᱵᱟᱹᱥᱤ ᱠᱚ ᱞᱟᱹᱜᱤᱫ ᱡᱟᱦᱟᱸ ᱠᱟᱹᱢᱤ ᱦᱩᱭᱩᱜ ᱠᱟᱱᱟ, ᱚᱱᱟ ᱛᱤᱱᱟᱹᱜ ᱵᱷᱟᱹᱜᱤ ᱦᱩᱭ ᱫᱟᱲᱮᱭᱟᱜᱼᱟ ᱪᱮ ᱵᱟᱭ ᱦᱩᱭ ᱫᱟᱲᱮᱭᱟᱜᱼᱟ, ᱩᱱᱠᱩ ᱟᱠᱚ ᱚᱱᱟ ᱪᱮᱛᱟᱱ ᱨᱮᱠᱚ ᱵᱤᱪᱟᱹᱨᱟ᱾ ᱚᱱᱟ ᱵᱟᱫ ᱚᱱᱟ ᱠᱟᱹᱢᱤ ᱦᱩᱭᱩᱜᱼᱟ᱾ ᱛᱚ ᱱᱚᱜᱼᱚᱭ ᱱᱟᱝ ᱫᱟᱨᱟᱭ ᱠᱟᱱ ᱡᱟᱦᱟᱸ 15 ᱛᱟᱹᱨᱤᱠᱷ ᱢᱮᱱᱟᱜᱼᱟ ᱱᱚᱵᱷᱮᱢᱵᱚᱨ ᱦᱤᱞᱳᱜ, ᱡᱷᱟᱲᱠᱷᱚᱸᱰ ᱥᱛᱷᱟᱯᱚᱱᱟ ᱫᱤᱵᱚᱥ ᱠᱟᱱᱟ᱾ ᱟᱨ ᱱᱚᱣᱟ ᱫᱟᱨᱟᱭ ᱠᱟᱱᱛᱮ ᱠᱳᱨᱳᱱᱟ ᱠᱟᱞ ᱵᱟᱫ ᱟᱹᱰᱤ ᱥᱚᱠᱛᱚ ᱦᱚᱲ ᱨᱟᱹᱥᱠᱟᱹ ᱨᱮ ᱢᱮᱱᱟᱜ ᱠᱚᱣᱟ᱾ ᱦᱮᱸ, ᱟᱵᱚ ᱥᱟᱶᱛᱮ ᱱᱚᱜᱼᱚᱭ ᱴᱮᱠᱱᱤᱠᱮᱞ ᱯᱨᱚᱵᱞᱮᱢ ᱦᱩᱭ ᱞᱮᱱ ᱛᱟᱦᱮᱸ ᱠᱟᱱᱟ, ᱟᱨᱦᱚᱸ ᱫᱚᱦᱲᱟ ᱛᱮ ᱡᱩᱲᱟᱹᱣ ᱟᱠᱟᱱᱟᱭ ᱵᱮᱥᱨᱟ ᱜᱚᱢᱠᱮ᱾ ᱟᱫᱚ ᱱᱚᱣᱟ TAC ᱤᱫᱤ ᱠᱟᱛᱮ ᱜᱮ, ᱵᱮᱥᱨᱟ ᱜᱚᱢᱠᱮ, ᱱᱚᱜᱼᱚᱭ ᱡᱮ TAC ᱤᱫᱤ ᱠᱟᱛᱮ ᱞᱟᱝ ᱜᱟᱞᱢᱟᱨᱟᱣ ᱠᱟᱱ ᱛᱟᱦᱮᱸ ᱠᱟᱱᱟ, ᱡᱮ ᱱᱚᱜᱼᱚᱭ TAC ᱟᱹᱫᱤᱵᱟᱹᱥᱤ ᱠᱚᱣᱟᱜ ᱵᱟᱧᱪᱟᱣ ᱨᱮᱱᱟᱜ ᱤᱫᱤ ᱠᱟᱛᱮ ᱛᱤᱱᱟᱹᱜ ᱮ ᱠᱟᱹᱢᱤ ᱠᱟᱱᱟ ᱪᱮ ᱵᱟᱝ? ᱛᱮᱜᱮ ᱱᱚᱣᱟ TAC ᱜᱚᱴᱷᱚᱱ ᱠᱮᱫᱟᱭ᱾ ᱱᱮᱴᱣᱟᱨᱠ ᱨᱮᱱᱟᱜ ᱠᱤᱪᱷᱩ ᱡᱷᱟᱢᱮᱞᱟ ᱦᱩᱭᱩᱜ ᱠᱟᱱᱟ, ᱚᱱᱟ ᱤᱫᱤ ᱠᱟᱛᱮ ᱵᱮᱥᱨᱟ ᱜᱚᱢᱠᱮ ᱥᱟᱞᱟᱜ ᱵᱷᱟᱹᱜᱤ ᱜᱟᱞᱢᱟᱨᱟᱣ ᱵᱟᱝ ᱦᱩᱭ ᱫᱟᱲᱮᱭᱟᱜ ᱠᱟᱱᱟ᱾ ᱟᱫᱚ ᱚᱱᱮ ᱵᱟᱝ ᱵᱚ ᱢᱮᱱᱮᱫ ᱡᱮ ᱟᱹᱫᱤᱵᱟᱹᱥᱤ ᱠᱚᱣᱟᱜ ᱢᱟᱱᱮ 15 ᱱᱚᱵᱷᱮᱢᱵᱚᱨ ᱢᱮᱱ ᱞᱮᱠᱷᱟᱱ ᱫᱚ ᱟᱹᱰᱤ ᱢᱟᱨᱟᱝ ᱫᱤᱱ ᱠᱟᱱᱟ᱾ ᱪᱮᱫ ᱞᱮᱠᱟᱨᱮ ᱚᱱᱟ ᱦᱤᱞᱳᱜ ᱢᱤᱫᱴᱤᱡ ᱟᱞᱟᱜᱽ ᱯᱚᱱᱚᱛ ᱠᱚ ᱧᱟᱢ ᱟᱠᱟᱫᱼᱟ ᱟᱨ ᱟᱠᱚ ᱞᱮᱠᱟᱛᱮ ᱪᱮᱫ ᱞᱮᱠᱟᱛᱮ ᱠᱚ ᱥᱟᱡᱟᱣᱟ ᱥᱟᱯᱲᱟᱣᱟ ᱟᱨ ᱚᱸᱰᱮ ᱪᱮᱫ ᱞᱮᱠᱟ ᱨᱮᱠᱚ ᱛᱟᱦᱮᱱᱟ, ᱚᱱᱠᱟ ᱠᱚ ᱛᱟᱦᱮᱱᱟ᱾ ᱛᱚᱵᱮ ᱵᱨᱮᱠ ᱨᱮᱱᱟᱜ ᱠᱤᱪᱷᱩ ᱥᱚᱢᱚᱭ ᱦᱩᱭ ᱟᱠᱟᱱᱟ, ᱵᱨᱮᱠ ᱵᱟᱫ ᱟᱨᱦᱚᱸ ᱵᱟᱹᱲᱛᱤ ᱠᱷᱚᱵᱚᱨ ᱠᱚᱫᱚ ᱵᱚᱱ ᱧᱮᱞᱟ᱾ ᱵᱨᱮᱠ ᱛᱟᱭᱚᱢ ᱟᱯᱮ ᱥᱟᱱᱟᱢ ᱠᱚᱜᱮ ᱡᱚᱦᱟᱨ᱾ ᱟᱵᱚ ᱵᱚ ᱜᱟᱯᱟᱞᱢᱟᱨᱟᱜ ᱠᱟᱱ ᱛᱟᱦᱮᱸ ᱠᱟᱱᱟ ᱡᱷᱟᱲᱠᱷᱚᱸᱰ ᱥᱛᱷᱟᱯᱚᱱᱟ ᱫᱤᱵᱚᱥ ᱤᱫᱤ ᱠᱟᱛᱮ, ᱱᱚᱜᱼᱚᱭ ᱫᱟᱨᱟᱭ ᱠᱟᱱᱟ 15 ᱱᱚᱵᱷᱮᱢᱵᱚᱨ ᱦᱤᱞᱳᱜ᱾ ᱟᱨ ᱱᱚᱣᱟ ᱤᱫᱤ ᱠᱟᱛᱮ ᱜᱮ ᱟᱵᱚ ᱥᱟᱶᱛᱮ ᱡᱚᱯᱲᱟᱣ ᱮ ᱛᱟᱦᱮᱸ ᱠᱟᱱᱟ ᱵᱮᱥᱨᱟ ᱜᱚᱢᱠᱮ᱾ ᱟᱨ ᱵᱮᱥᱨᱟ ᱜᱚᱢᱠᱮ ᱟᱹᱰᱤ ᱱᱟᱯᱟᱭ, ᱟᱹᱰᱤ ᱵᱷᱟᱹᱜᱤ, ᱢᱟᱱᱮ ᱡᱷᱟᱲᱠᱷᱚᱸᱰ ᱪᱮᱫ ᱞᱮᱠᱟᱛᱮ ᱟᱠᱚᱣᱟᱜ ᱞᱟᱲᱟᱣᱱᱟ ᱠᱚ ᱮᱛᱚᱦᱚᱵ ᱞᱮᱫ ᱛᱟᱦᱮᱸ ᱠᱟᱱᱟ ᱟᱨ ᱪᱮᱫ ᱞᱮᱠᱟᱛᱮ ᱱᱚᱣᱟ ᱢᱟᱱᱮ ᱯᱚᱱᱚᱛ ᱯᱷᱩᱨᱜᱟᱹᱞ ᱮᱱᱟ, ᱢᱟᱱᱮ ᱚᱱᱟ ᱨᱮᱱᱟᱜ ᱟᱹᱰᱤ ᱢᱟᱲᱟᱝ ᱮᱛᱚᱦᱚᱵ ᱠᱷᱚᱱ ᱱᱤᱛᱚᱜ ᱫᱷᱟᱹᱨᱤᱡᱟᱜ ᱠᱟᱹᱢᱤ ᱞᱟᱹᱭᱟᱫ ᱵᱚᱱᱟᱭ᱾ ᱛᱚ ᱵᱮᱥᱨᱟ ᱜᱚᱢᱠᱮ, ᱚᱱᱮ ᱵᱟᱞᱟᱝ ᱜᱟᱯᱟᱞ ᱢᱟᱨᱟᱜ ᱠᱟᱱ ᱛᱟᱦᱮᱸ ᱠᱟᱱᱟ ᱡᱮ ᱡᱷᱟᱲᱠᱷᱚᱸᱰ ᱢᱟᱱᱮ ᱪᱮᱫ ᱞᱮᱠᱟᱛᱮ ᱵᱤᱠᱟᱥ ᱦᱩᱭᱩᱜᱼᱟ, ᱚᱠᱟ ᱠᱟᱹᱢᱤ ᱫᱚ ᱵᱟᱹᱲᱤᱡᱼᱟ, ᱚᱱᱟ ᱤᱫᱤ ᱠᱟᱛᱮ TAC ᱜᱚᱴᱷᱚᱱ ᱟᱠᱟᱱᱟ᱾ ᱢᱟᱱᱮ ᱟᱹᱫᱤᱵᱟᱹᱥᱤ ᱠᱚ ᱵᱟᱧᱪᱟᱣ ᱨᱮᱱᱟᱜ ᱢᱟᱱᱮ ᱟᱹᱰᱤ ᱢᱟᱨᱟᱝ ᱢᱤᱫᱴᱤᱡ, ᱚᱱᱟ ᱢᱤᱫᱴᱤᱡ ᱢᱮᱱ ᱜᱟᱱᱚᱜᱼᱟ ᱥᱚᱝᱥᱛᱷᱟᱱ ᱠᱟᱱᱟ, ᱡᱟᱦᱟᱸ ᱨᱮᱫᱚ ᱵᱤᱫᱷᱟᱭᱚᱠ ᱠᱚᱠᱚ ᱢᱮᱱᱟᱜ ᱠᱚᱣᱟ᱾ ᱟᱫᱚ ᱩᱱᱠᱩ TAC ᱛᱤᱱᱟᱹᱜ ᱠᱚ ᱠᱟᱹᱢᱤᱭᱮᱫᱼᱟ ᱪᱮ ᱵᱟᱝᱟ? ᱢᱟᱱᱮ ᱵᱟᱠᱚ ᱠᱟᱹᱢᱤᱭᱮᱫᱟ᱾ TAC ᱫᱚ ᱦᱩᱭᱩᱜ ᱠᱟᱱᱟ ᱥᱴᱮᱴ ᱣᱤᱫᱤᱱ ᱫᱟ ᱥᱴᱮᱴ, ᱢᱟᱱᱮ ᱢᱤᱱᱤ ᱮᱥᱮᱢᱵᱞᱤ ᱠᱟᱱᱟ ᱦᱩᱱᱟᱹᱝ᱾ ᱢᱟᱱᱮ ᱟᱹᱫᱤᱵᱟᱹᱥᱤ ᱠᱚᱣᱟᱜ ᱮᱥᱮᱢᱵᱞᱤ ᱠᱟᱱᱟ᱾ ᱟᱹᱫᱤᱵᱟᱹᱥᱤᱭᱟᱜ ᱡᱚᱞ ᱡᱚᱝᱜᱚᱞ ᱡᱟᱢᱤᱱ ᱦᱟᱥᱟ ᱵᱷᱟᱥᱟ ᱯᱮᱥᱟ, ᱱᱚᱣᱟ ᱡᱮᱛᱮᱭᱟᱜ ᱨᱟᱭ ᱨᱤᱛᱤ, ᱴᱨᱟᱭᱵᱮᱞ ᱠᱟᱥᱴᱚᱢᱟᱨᱤ ᱞᱚ ᱠᱷᱚᱱ ᱮᱦᱚᱵ ᱠᱟᱛᱮ ᱚᱞᱚᱜ ᱯᱟᱲᱦᱟᱣ ᱥᱮᱪᱮᱫ ᱟᱨ ᱡᱮᱛᱮᱭᱟᱜ ᱞᱟᱦᱟᱱᱛᱤ ᱨᱮᱭᱟᱜ ᱱᱩᱠᱩ TAC ᱨᱮ ᱱᱚᱣᱟ ᱠᱚ ᱯᱟᱨᱤᱛᱟ᱾ ᱴᱨᱟᱭᱵᱮᱞ MLA, ᱱᱚᱣᱟ ᱫᱚ ᱜᱚᱨᱢᱮᱱᱴ ᱜᱚᱵᱷᱚᱨᱱᱚᱨ ᱮ ᱢᱚᱧᱡᱩᱨᱤ ᱮᱢᱟᱭ ᱟᱨ ᱮᱠᱴ ᱵᱮᱱᱟᱜᱼᱟ᱾ ᱢᱮᱱᱠᱷᱟᱱ ᱠᱮᱵᱚᱞ ᱧᱩᱛᱩᱢ ᱡᱚᱝ ᱜᱮ, ᱟᱭᱣᱟᱥ ᱜᱮ, ᱱᱩᱠᱩ ᱫᱚ ᱢᱮᱫ ᱨᱮ ᱫᱷᱩᱲᱤ ᱠᱚ ᱮᱨ ᱟᱠᱚ ᱠᱟᱱᱟ᱾ ᱟᱹᱫᱤᱵᱟᱹᱥᱤ ᱠᱚᱫᱚ ᱞᱮᱞᱦᱟ ᱠᱚ ᱢᱚᱱᱮᱭᱮᱫ ᱠᱚᱣᱟ᱾ ᱟᱹᱫᱤᱵᱟᱹᱥᱤ ᱠᱚᱫᱚ ᱚᱠᱟ ᱞᱮᱠᱟ ᱠᱚ ᱢᱚᱱᱮ ᱠᱮᱫ ᱠᱚᱣᱟ, ᱥᱚᱝᱵᱤᱫᱷᱟᱱ ᱨᱮᱭᱟᱜ ᱡᱟᱦᱟᱸ ᱦᱩᱰᱟᱹ ᱠᱟᱱᱟ, ᱚᱱᱟ ᱵᱟᱠᱚ ᱧᱟᱢ ᱮᱫᱟ᱾ ᱚᱛᱚᱮᱵ TAC ᱱᱚᱣᱟ ᱫᱚ ᱢᱟᱱᱮ ᱮᱢᱯᱟᱣᱟᱨᱢᱮᱱᱴ ᱫᱚᱨᱠᱟᱨ ᱠᱟᱱᱟ᱾ ᱱᱩᱠᱩ TAC ᱫᱚ ᱢᱮᱫ ᱞᱩᱛᱩᱨ ᱫᱚᱨᱠᱟᱨ ᱠᱟᱱᱟ ᱡᱮ ᱯᱷᱤᱯᱛᱷ ᱥᱤᱰᱩᱞ ᱮᱨᱤᱭᱟ ᱨᱮᱫᱚ ᱯᱮᱥᱟ ᱠᱟᱹᱱᱩᱱ ᱞᱟᱹᱜᱩ ᱟᱠᱟᱱᱟ᱾ ᱱᱚᱣᱟ ᱫᱚ Panchayat Extension to the Schedule Area 1996, ᱯᱮᱥᱟ ᱠᱟᱹᱱᱩᱱ, ᱜᱨᱟᱢ ᱥᱚᱵᱷᱟ ᱨᱮᱭᱟᱜ ᱚᱫᱷᱤᱠᱟᱨ᱾ ᱱᱚᱣᱟ ᱨᱮᱜᱮ ᱢᱮᱱᱮᱜᱼᱟᱭ, ᱦᱟᱢᱟᱨᱮ ᱜᱟᱸᱣ ᱢᱮ ᱦᱟᱢᱟᱨᱮ ᱨᱟᱡᱽ, ᱟᱵᱚ ᱟᱹᱛᱩ ᱨᱮ ᱟᱵᱚᱣᱟᱜ ᱨᱟᱡᱽ᱾ ᱱᱚᱣᱟ ᱫᱚ TAC ᱢᱚᱧᱡᱩᱨᱤ ᱪᱮᱫᱟᱜ ᱵᱟᱭ ᱟᱸᱜᱚᱪ ᱮᱫᱟ? ᱱᱚᱣᱟ ᱢᱟ ᱥᱮᱱᱴᱨᱟᱞ ᱠᱟᱹᱱᱩᱱ ᱠᱟᱱᱟ, ᱯᱟᱨᱞᱟᱢᱮᱱᱴ ᱠᱷᱚᱱ ᱯᱟᱥ ᱟᱠᱟᱱᱟ᱾ ᱱᱚᱣᱟ TAC ᱫᱚ ᱪᱮᱫᱟᱜ ᱵᱟᱠᱚ ᱢᱚᱧᱡᱩᱨᱤᱭᱮᱫᱼᱟ? ᱯᱟᱨᱞᱟᱢᱮᱱᱴ ᱨᱮ ᱮᱭᱤᱴ ᱥᱤᱰᱩᱞ ᱟᱠᱟᱱᱟ ᱥᱟᱱᱛᱟᱲ ᱵᱷᱟᱥᱟ, ᱱᱩᱠᱩ TAC ᱫᱚ ᱪᱮᱫᱟᱜ ᱵᱟᱠᱚ ᱞᱟᱹᱜᱩ ᱦᱚᱪᱚᱭᱮᱫᱼᱟ? ᱱᱚᱣᱟ ᱠᱚᱜᱮ ᱫᱚ ᱠᱩᱠᱞᱤ ᱨᱮᱭᱟᱜ ᱠᱟᱛᱷᱟ ᱠᱟᱱᱟ᱾ ᱱᱚᱣᱟ TAC ᱫᱚ ᱱᱩᱠᱩ 15ᱴᱤ ᱟᱹᱫᱤᱵᱟᱹᱥᱤ MLA ᱫᱚ ᱢᱮᱫ ᱢᱮᱱᱟᱜᱼᱟ, ᱞᱩᱛᱩᱨ ᱢᱮᱱᱟᱜᱼᱟ, ᱟᱹᱠᱤᱞ ᱜᱮᱭᱟᱱ ᱢᱮᱱᱟᱜᱼᱟ᱾ ᱱᱩᱭ ᱫᱚ ᱢᱩᱠᱠᱷᱚᱢᱚᱱᱛᱨᱤ ᱟᱹᱫᱤᱵᱟᱹᱥᱤ, ᱴᱨᱟᱭᱵᱮᱞ ᱥᱴᱮᱴ ᱠᱟᱱᱟ, ᱴᱨᱟᱭᱵᱮᱞ ᱪᱤᱯ ᱢᱤᱱᱤᱥᱴᱟᱨ ᱠᱟᱱᱟᱭ᱾ ᱟᱹᱫᱤᱵᱟᱹᱥᱤ ᱨᱟᱡᱽᱡᱚ ᱨᱮ, ᱟᱹᱫᱤᱵᱟᱹᱥᱤ ᱯᱚᱱᱚᱛ, ᱟᱹᱫᱤᱵᱟᱹᱥᱤ ᱥᱟᱱᱛᱟᱲ ᱢᱩᱠᱠᱷᱚᱢᱚᱱᱛᱨᱤ ᱪᱮᱫᱟᱜ ᱵᱟᱭ ᱢᱮᱫ ᱞᱩᱛᱩᱨᱟᱜ ᱠᱟᱱᱟ? ᱪᱮᱫᱟᱜ ᱱᱚᱝᱠᱟ ᱵᱷᱳᱴ ᱡᱚᱠᱷᱚᱱ ᱫᱚᱭ ᱟᱥᱟ ᱞᱮᱫ ᱠᱚᱣᱟ, ᱞᱚᱵᱷᱟᱣ ᱠᱮᱫ ᱠᱚᱣᱟᱭ, ᱟᱨ ᱡᱤᱛᱠᱟᱹᱨ ᱠᱟᱛᱮ ᱥᱚᱨᱠᱟᱨ ᱛᱟᱦᱮᱸ ᱠᱟᱛᱮ 2 ᱥᱮᱨᱢᱟ ᱨᱮ ᱱᱚᱣᱟ ᱠᱚᱫᱚ ᱢᱤᱫᱴᱟᱝ ᱦᱚᱸ ᱵᱟᱭ ᱠᱟᱹᱢᱤᱭᱮᱫᱼᱟ? ᱱᱚᱣᱟ ᱞᱟᱹᱜᱤᱫ ᱫᱚ ᱟᱸᱫᱳᱲ ᱫᱚᱨᱠᱟᱨ ᱠᱟᱱᱟ, ᱟᱨᱚ ᱟᱱᱫᱳᱞᱚᱱ ᱫᱚᱨᱠᱟᱨ ᱠᱟᱱᱟ᱾ ᱵᱟᱭ ᱢᱟᱱᱟᱣᱟ, ᱵᱟᱭ ᱵᱟᱛᱟᱣᱟ, ᱟᱹᱫᱤᱵᱟᱹᱥᱤ ᱟᱨᱦᱚᱸ ᱠᱚ ᱨᱟᱹᱜᱤᱜᱼᱟ, ᱟᱨᱚ ᱦᱩᱞ ᱥᱮᱸᱜᱮᱞ ᱡᱩᱞᱩᱜᱼᱟ᱾ ᱱᱚᱣᱟ ᱫᱚ ᱤᱧ ᱪᱮᱛᱟᱵᱚᱱᱤᱧ ᱮᱢᱟᱭ ᱠᱟᱱᱟ ᱱᱩᱭ ᱦᱮᱢᱚᱱᱛ ᱥᱚᱨᱠᱟᱨ, ᱡᱷᱟᱲᱠᱷᱚᱸᱰ ᱥᱚᱨᱠᱟᱨ᱾ ᱵᱮᱥᱨᱟ ᱜᱚᱢᱠᱮ, ᱟᱨ ᱢᱤᱫᱴᱤᱡ ᱠᱟᱛᱷᱟ, ᱱᱚᱜᱼᱚᱭ ᱡᱮ ᱯᱟᱸᱪᱣᱤ ᱚᱱᱩᱥᱩᱪᱤ ᱮᱨᱤᱭᱟ, ᱛᱚ ᱯᱟᱸᱪᱣᱤ ᱚᱱᱩᱥᱩᱪᱤ ᱪᱷᱮᱛᱨᱚ ᱮᱨᱤᱭᱟ ᱨᱮ ᱪᱮᱫ ᱞᱮᱠᱟᱨᱮ ᱱᱚᱣᱟ ᱱᱚᱜᱚᱨ ᱱᱤᱜᱚᱢ ᱠᱚ ᱡᱟᱦᱟᱸ ᱢᱟᱱᱮ ᱵᱮᱱᱟᱜ ᱠᱟᱱᱟ, ᱱᱚᱣᱟ ᱫᱚ ᱛᱤᱱᱟᱹᱜ ᱢᱟᱱᱮ ᱠᱟᱹᱱᱩᱱᱤ ᱨᱩᱯ ᱛᱮ ᱛᱤᱱᱟᱹᱜ ᱥᱟᱹᱦᱤ ᱜᱮᱭᱟ ᱪᱮ ᱜᱟᱞᱟᱛ ᱜᱮᱭᱟ? ᱟᱭᱢᱟ ᱟᱹᱭᱫᱟᱹᱨᱤ ᱢᱮᱱᱟᱜᱼᱟ, ᱚᱫᱷᱤᱠᱟᱨ, ᱟᱹᱫᱤᱵᱟᱹᱥᱤ ᱠᱚᱣᱟᱜ ᱞᱟᱦᱟᱱᱛᱤ, ᱟᱹᱫᱤᱵᱟᱹᱥᱤ ᱠᱚᱣᱟᱜ ᱦᱚᱠ ᱫᱚ ᱟᱹᱰᱤᱜᱟᱱ ᱢᱮᱱᱟᱜᱼᱟ᱾ ᱢᱮᱱᱠᱷᱟᱱ ᱱᱚᱰᱮ ᱡᱟᱦᱟᱸᱭ ᱢᱮᱱᱟᱜ ᱠᱚᱣᱟ, ᱡᱷᱟᱲᱠᱷᱚᱸᱰ ᱨᱮ 81 ᱴᱳᱴᱟᱞ ᱥᱤᱴ, ᱚᱱᱟᱨᱮ 28 ᱨᱤᱡᱟᱨᱵᱷ ᱥᱤᱴ MLA, ᱟᱞᱟᱜᱽ ᱟᱞᱟᱜᱽ ᱯᱟᱨᱴᱤ ᱠᱷᱚᱡᱟᱜ᱾ ᱢᱮᱱᱠᱷᱟᱱ ᱱᱩᱠᱩ ᱫᱚ MLA ᱠᱚᱫᱚ ᱠᱚ ᱢᱚᱱᱮᱭᱟ ᱡᱟᱹᱛᱤ ᱨᱤᱱ ᱯᱨᱚᱛᱤᱱᱤᱫᱷᱤ ᱠᱟᱱᱟ ᱠᱚ᱾ ᱱᱩᱠᱩ ᱫᱚ ᱡᱟᱹᱛᱤ ᱨᱤᱱ ᱫᱚ ᱵᱟᱝᱟ, ᱯᱟᱨᱴᱤ ᱨᱤᱱ᱾ ᱢᱮᱱᱠᱷᱟᱱ ᱱᱚᱣᱟ ᱫᱚ ᱯᱟᱨᱴᱤ ᱠᱷᱚᱱᱟᱜ ᱢᱟᱨᱟᱝᱟ ᱡᱟᱹᱛᱤ᱾ ᱪᱮᱫᱟᱜ? ᱨᱤᱡᱟᱨᱵᱷᱮᱥᱚᱱ ᱫᱚ ᱡᱟᱹᱛᱤ ᱠᱟᱱᱟ, ᱨᱤᱡᱟᱨᱵᱷᱮᱥᱚᱱ ᱫᱚ ᱯᱟᱨᱴᱤ ᱫᱚ ᱵᱟᱝ ᱠᱟᱱᱟ᱾ ᱟᱢ ᱡᱟᱦᱟᱱ ᱯᱟᱨᱴᱤ ᱠᱷᱚᱱ ᱜᱮ MLAᱢ ᱵᱮᱱᱟᱣ ᱟᱠᱟᱱᱟ, ᱟᱢᱟᱜ ᱡᱟᱹᱛᱤ ᱩᱨᱩᱢ ᱢᱮ, ᱟᱢᱟᱜ ᱨᱤᱡᱟᱨᱵᱷᱮᱥᱚᱱ ᱧᱮᱞ ᱢᱮ, ᱟᱹᱫᱤᱵᱟᱹᱥᱤ ᱨᱮᱭᱟᱜ ᱟᱢᱟᱜ ᱟᱹᱭᱫᱟᱹᱨᱤ ᱧᱮᱞ ᱢᱮ᱾ ᱱᱚᱣᱟ ᱫᱚ ᱵᱟᱠᱚ ᱧᱮᱞ ᱮᱫᱟ᱾ ᱡᱟᱹᱛᱤ ᱨᱮᱭᱟᱜ ᱠᱟᱛᱷᱟ ᱵᱟᱠᱚ ᱠᱟᱛᱷᱟᱭᱟ ᱱᱩᱠᱩ MLA ᱠᱚ᱾ ᱱᱩᱠᱩ ᱫᱚ ᱯᱟᱨᱴᱤ ᱨᱮᱭᱟᱜ, ᱱᱩᱠᱩ ᱫᱚ ᱛᱚᱞ ᱜᱟᱹᱲᱤ ᱠᱟᱱᱟ ᱠᱚ, ᱟᱹᱥᱩᱞ ᱜᱟᱹᱲᱤ ᱠᱟᱱᱟ ᱠᱚ, ᱢᱮᱫ ᱠᱚ ᱠᱟᱬᱟ ᱟᱠᱟᱫ ᱠᱚᱣᱟ, ᱱᱩᱠᱩ ᱫᱚ ᱠᱟᱬᱟ ᱯᱚᱛᱟᱢ ᱠᱚ ᱵᱮᱱᱟᱣ ᱟᱠᱟᱫ ᱠᱚᱣᱟ᱾ ᱱᱚᱣᱟ ᱜᱮᱛᱚ ᱫᱩᱠ ᱨᱮᱭᱟᱜ ᱠᱟᱛᱷᱟ᱾ ᱟᱹᱫᱤᱵᱟᱹᱥᱤ ᱨᱮᱭᱟᱜ ᱫᱩᱨᱫᱚᱥᱟ ᱛᱮᱦᱮᱧ ᱡᱩᱫᱤ ᱵᱟᱹᱲᱤᱡᱚᱜ ᱠᱟᱱᱟ, ᱡᱷᱟᱲᱠᱷᱚᱸᱰ ᱨᱮ ᱡᱩᱫᱤ ᱱᱚᱣᱟ ᱛᱮᱦᱮᱧ ᱡᱚᱛᱚ ᱛᱟᱭᱚᱢ ᱟᱠᱟᱱᱟ, ᱠᱤᱥᱟᱹᱬ ᱫᱤᱥᱚᱢ ᱡᱷᱟᱲᱠᱷᱚᱸᱰ, ᱱᱚᱣᱟ ᱨᱮ ᱪᱮᱫ ᱦᱚᱸ ᱵᱟᱝ ᱞᱟᱹᱜᱩ ᱢᱮᱱᱟᱜᱼᱟ ᱟᱹᱫᱤᱵᱟᱹᱥᱤᱭᱟᱜ᱾ ᱧᱩᱛᱩᱢ ᱜᱮ ᱟᱹᱫᱤᱵᱟᱹᱥᱤ MLA, ᱧᱩᱛᱩᱢ ᱜᱮ ᱟᱹᱫᱤᱵᱟᱹᱥᱤ ᱢᱩᱠᱠᱷᱚᱢᱚᱱᱛᱨᱤ, ᱢᱮᱱᱠᱷᱟᱱ ᱟᱹᱫᱤᱵᱟᱹᱥᱤ ᱥᱟᱶᱛᱟ, ᱥᱮᱪᱮᱫ, ᱞᱟᱠᱪᱟᱨ, ᱥᱮᱢᱞᱮᱫ, ᱚᱞ ᱠᱚ, ᱛᱚᱞ ᱠᱚ, ᱦᱟᱥᱟ ᱠᱚ, ᱵᱷᱟᱥᱟ ᱠᱚ, ᱯᱮᱥᱟ ᱠᱚ, ᱱᱚᱣᱟ ᱠᱚᱫᱚ ᱢᱤᱫᱴᱟᱝ ᱦᱚᱸ ᱵᱟᱠᱚ ᱞᱟᱹᱜᱩᱭᱮᱫᱼᱟ᱾ ᱱᱚᱣᱟ ᱠᱚᱫᱚ ᱱᱩᱠᱩᱣᱟᱜ ᱢᱮᱫ ᱞᱩᱛᱩᱨ ᱫᱚᱨᱠᱟᱨ ᱠᱟᱱᱟ᱾ ᱱᱚᱣᱟ ᱜᱮ ᱫᱚ ᱟᱹᱰᱤ ᱫᱩᱠ ᱨᱮᱭᱟᱜ ᱠᱟᱛᱷᱟ᱾ ᱪᱮᱫᱟᱜ ᱵᱟᱠᱚ ᱢᱮᱫ ᱞᱩᱛᱩᱨᱟᱜ ᱠᱟᱱᱟ? ᱵᱮᱥᱨᱟ ᱜᱚᱢᱠᱮ, ᱱᱚᱜᱼᱚᱭ ᱟᱵᱚᱣᱟᱜ ᱯᱚᱱᱚᱛ, ᱢᱟᱱᱮ ᱡᱷᱟᱲᱠᱷᱚᱸᱰ ᱯᱚᱱᱚᱛ, ᱡᱩᱫᱤ ᱱᱚᱣᱟ ᱟᱵᱚ ᱟᱹᱫᱤᱵᱟᱹᱥᱤ ᱯᱚᱱᱚᱛ ᱞᱮᱠᱟᱛᱮ ᱢᱤᱫᱴᱤᱡ ᱫᱤᱥᱚᱢ ᱨᱮ ᱩᱯᱨᱩᱢ ᱫᱚᱦᱚ ᱥᱟᱱᱟᱭᱮᱫ ᱵᱚᱱᱟ, ᱮᱱᱠᱷᱟᱱ ᱟᱵᱚ ᱚᱱᱠᱟ ᱪᱮᱫ ᱞᱮᱠᱟᱱᱟᱜ, ᱢᱟᱱᱮ, ᱚᱱᱠᱟ ᱠᱟᱹᱢᱤ ᱦᱩᱭᱩᱜᱼᱟ, ᱡᱟᱦᱟᱸ ᱞᱮᱠᱟ ᱟᱹᱵᱤᱱ ᱢᱤᱫᱴᱤᱡ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱦᱩᱞᱥᱟᱹᱭ ᱞᱮᱜᱼᱟ ᱵᱤᱱ, ᱟᱫᱚ ᱱᱮᱜᱼᱮ ᱱᱤᱛᱚᱜ ᱱᱚᱣᱟ ᱫᱤᱥᱚᱢ ᱪᱮᱫ ᱞᱮᱠᱟᱨᱮ ᱥᱟᱡᱟᱣ ᱥᱟᱯᱲᱟᱣ ᱦᱩᱭᱩᱜᱼᱟ ᱟᱨ ᱡᱷᱟᱲᱠᱷᱚᱸᱰ ᱟᱹᱫᱤᱵᱟᱹᱥᱤ ᱡᱟᱦᱟᱸ ᱠᱚ ᱩᱭᱦᱟᱹᱨᱟ ᱚᱱᱠᱟᱱᱟᱜ ᱯᱚᱱᱚᱛ ᱵᱮᱱᱟᱣ ᱞᱟᱹᱜᱤᱫ ᱪᱮᱫ ᱪᱮᱫ ᱠᱚ ᱠᱟᱹᱢᱤ ᱫᱚᱨᱠᱟᱨ ᱠᱟᱱᱟ ᱦᱩᱱᱟᱹᱝ? ᱱᱚᱣᱟ ᱫᱚ ᱞᱟᱹᱠᱛᱤᱜ ᱠᱟᱱᱟ, ᱢᱟᱲᱟᱝ ᱟᱹᱫᱤᱵᱟᱹᱥᱤ ᱯᱚᱱᱚᱛ ᱯᱩᱨᱱᱚ ᱨᱩᱯ ᱛᱮ, ᱥᱚᱢᱯᱩᱨᱱᱚ ᱨᱩᱯ ᱛᱮ ᱟᱸᱜᱚᱪ ᱞᱟᱹᱜᱤᱫ ᱫᱚ ᱯᱟᱭᱞᱟ ᱫᱚᱨᱠᱟᱨ ᱠᱟᱱᱟ ᱠᱤ ᱥᱟᱱᱛᱟᱲ, ᱞᱟᱲᱠᱟ, ᱦᱳ, ᱢᱩᱱᱰᱟᱹ, ᱢᱟᱦᱞᱮ ᱡᱟᱦᱟᱸ ᱟᱠᱚᱣᱟᱜ ᱟᱭᱳ ᱟᱲᱟᱝ ᱴᱨᱟᱭᱵᱮᱞ ᱞᱮᱝᱜᱩᱭᱮᱡᱽ ᱢᱮᱱᱟᱜᱼᱟ, ᱱᱚᱣᱟ ᱫᱚ ᱟᱨᱴᱤᱠᱮᱞ 350 ᱠᱚ ᱨᱮ ᱯᱨᱚᱵᱷᱤᱡᱚᱱ ᱢᱮᱱᱟᱜᱼᱟ, ᱢᱟᱛᱨᱤ ᱵᱷᱟᱥᱟ ᱨᱮ ᱥᱤᱠᱪᱷᱟ ᱨᱮᱭᱟᱜ ᱚᱱᱤᱵᱟᱨᱡᱚᱛᱟ᱾ KG two PG ᱟᱹᱫᱤᱵᱟᱹᱥᱤ ᱟᱭᱳ ᱟᱲᱟᱝ ᱛᱮ ᱡᱟᱱᱟᱢ ᱯᱟᱹᱨᱥᱤ ᱠᱚ ᱚᱞᱚᱜ ᱢᱟ, ᱱᱚᱣᱟ ᱢᱤᱫᱴᱟᱝ ᱱᱚᱢᱵᱚᱨ᱾ ᱫᱚᱥᱟᱨ ᱱᱚᱢᱵᱚᱨ, ᱥᱚᱝᱵᱤᱫᱷᱟᱱ ᱨᱮᱭᱟᱜ ᱟᱨᱴᱤᱠᱮᱞ 345, 346, 347 ᱨᱮ ᱢᱮᱱᱟᱜᱼᱟ, ᱱᱚᱣᱟ ᱫᱚ ᱢᱮᱱᱟᱜᱼᱟ ᱨᱟᱡᱽ ᱵᱷᱟᱥᱟ, ᱢᱟᱱᱮ ᱯᱨᱚᱵᱷᱤᱱᱥᱤᱭᱟᱞ ᱪᱷᱮᱛᱨᱤᱭᱚ ᱵᱷᱟᱥᱟ ᱫᱚ ᱨᱟᱡᱽ ᱵᱷᱟᱥᱟ ᱞᱮᱠᱟᱛᱮ ᱢᱟᱱᱚᱛ ᱮ ᱧᱟᱢ ᱢᱟ᱾ ᱱᱚᱣᱟ ᱫᱚ ᱥᱟᱱᱛᱟᱲ ᱵᱷᱟᱥᱟ ᱛᱮ ᱚᱯᱷᱤᱥᱤᱭᱟᱞ ᱞᱮᱝᱜᱩᱭᱮᱡᱽ ᱵᱮᱱᱟᱜ ᱢᱟ, ᱦᱳ ᱵᱷᱟᱥᱟ ᱛᱮ ᱵᱮᱱᱟᱜ ᱢᱟ, ᱱᱚᱣᱟ ᱡᱤᱱᱤᱥ ᱞᱟᱹᱠᱛᱤ ᱠᱟᱱᱟ᱾ ᱛᱮᱦᱮᱧ ᱯᱚᱥᱪᱤᱢ ᱵᱟᱝᱜᱟᱞ ᱨᱮ ᱥᱟᱱᱛᱟᱲᱤ ᱵᱷᱟᱥᱟ ᱱᱚᱣᱟ ᱨᱟᱡᱽ ᱵᱷᱟᱥᱟᱭ ᱢᱟᱱᱚᱛ ᱟᱠᱟᱫᱼᱟ, ᱦᱳ ᱵᱷᱟᱥᱟᱭ ᱢᱟᱱᱚᱛ ᱟᱠᱟᱫᱟ, ᱢᱟᱱᱮ ᱱᱮᱯᱟᱞᱤ ᱵᱷᱟᱥᱟᱭ ᱢᱟᱱᱚᱛ ᱟᱠᱟᱫᱟ, ᱩᱨᱫᱩ ᱵᱷᱟᱥᱟᱭ ᱢᱟᱱᱚᱛ ᱟᱠᱟᱫᱟ᱾ ᱪᱮᱫ ᱚᱥᱩᱵᱤᱫᱷᱟ ᱢᱮᱱᱟᱜᱼᱟ? ᱱᱩᱭ ᱢᱤᱫᱴᱟᱝ ᱦᱤᱱᱫᱤ ᱛᱮᱜᱮ ᱪᱟᱞᱟᱣ ᱮᱫᱟᱭ᱾ ᱱᱚᱣᱟ ᱢᱟ ᱵᱤᱦᱟᱨ ᱵᱟᱝ ᱠᱟᱱᱟ᱾ ᱵᱤᱦᱟᱨ ᱫᱚ ᱩᱱ ᱥᱮᱫᱟᱭ ᱫᱚ ᱦᱤᱱᱫᱤ ᱛᱮᱠᱚ ᱪᱟᱞᱟᱣ ᱠᱮᱫᱟ, ᱟᱨ ᱟᱢ ᱱᱚᱰᱮ ᱟᱹᱫᱤᱵᱟᱹᱥᱤ ᱠᱚᱫᱚ ᱦᱤᱱᱫᱤ ᱛᱮ ᱪᱮᱫᱟᱜ ᱮᱢ ᱯᱟᱲᱦᱟᱣᱮᱫ ᱠᱚᱣᱟ? ᱥᱚᱝᱵᱤᱫᱷᱟᱱ ᱨᱮᱭᱟᱜ ᱮᱢ ᱩᱞᱞᱚᱝᱜᱷᱚᱱ ᱮᱫᱟ᱾ ᱟᱹᱭᱫᱟᱹᱨᱤ, ᱟᱹᱫᱤᱵᱟᱹᱥᱤ ᱨᱮᱭᱟᱜ ᱦᱚᱠ ᱟᱹᱭᱫᱟᱹᱨᱤ ᱵᱟᱢ ᱮᱢᱟ ᱠᱚ ᱠᱟᱱᱟ᱾ ᱟᱹᱰᱤ ᱢᱟᱨᱟᱝ ᱫᱩᱠ ᱠᱟᱛᱷᱟ ᱠᱟᱱᱟ᱾ ᱟᱢ ᱫᱚ ᱥᱟᱱᱛᱟᱲ ᱠᱟᱱᱟᱞᱮ, ᱟᱞᱮ ᱫᱚᱞᱮ ᱦᱚᱲ ᱠᱟᱱᱟ, ᱟᱞᱮ ᱫᱚᱞᱮ ᱨᱚᱲ ᱠᱟᱱᱟ, ᱟᱞᱮ ᱫᱚᱞᱮ ᱚᱞ ᱠᱟᱱᱟ, ᱟᱞᱮ ᱟᱸᱜᱚᱪ ᱛᱟᱞᱮ ᱢᱮ, ᱚᱞ ᱪᱤᱠᱤ ᱟᱸᱜᱚᱪ ᱢᱮ, ᱥᱟᱱᱛᱟᱲᱤ ᱯᱟᱹᱨᱥᱤ ᱟᱸᱜᱚᱪ ᱢᱮ, ᱵᱟᱝᱠᱷᱟᱱ ᱵᱤᱨᱟᱴ ᱢᱤᱫᱴᱟᱝ ᱟᱱᱫᱳᱞᱚᱱ ᱦᱩᱭᱩᱜ ᱞᱟᱹᱜᱤᱫ, ᱵᱤᱨᱳᱫᱷ ᱦᱩᱭᱩᱜ ᱞᱟᱹᱜᱤᱫ, ᱱᱚᱣᱟ ᱵᱟᱭ ᱵᱟᱛᱟᱣ ᱠᱷᱟᱱ᱾ ᱱᱚᱣᱟ ᱫᱚ ᱮᱠᱫᱚᱢ ᱥᱟᱹᱨᱤ ᱥᱟᱹᱨᱤ ᱠᱟᱛᱷᱟ ᱠᱟᱱᱟ᱾ ᱵᱮᱥᱨᱟ ᱜᱚᱢᱠᱮ, ᱟᱨ ᱢᱤᱫ ᱠᱟᱛᱷᱟ ᱞᱤᱧ ᱢᱮᱱᱟ, ᱱᱚᱜᱼᱚᱭ ᱩᱱᱟᱹᱜ ᱢᱟᱨᱟᱝ ᱡᱷᱟᱲᱠᱷᱚᱸᱰ ᱯᱚᱱᱚᱛ ᱛᱟᱵᱚᱱ, ᱱᱚᱰᱮ ᱟᱹᱫᱤᱵᱟᱹᱥᱤ ᱜᱚᱴᱟ ᱠᱚ ᱯᱮᱨᱮᱡ ᱟᱠᱟᱱᱟ, ᱟᱹᱛᱩ ᱫᱤᱥᱚᱢ ᱢᱮᱱ ᱞᱮᱠᱷᱟᱱ ᱫᱚ ᱜᱚᱴᱟ, ᱢᱟᱱᱮ, ᱟᱴᱮᱫ ᱯᱟᱴᱮᱫ ᱜᱚᱴᱟ ᱟᱹᱫᱤᱵᱟᱹᱥᱤ ᱜᱮ ᱢᱮᱱᱟᱜ ᱵᱚᱱᱟ᱾ ᱢᱮᱱᱠᱷᱟᱱ ᱱᱚᱜᱼᱚᱭ ᱟᱹᱫᱤᱵᱟᱹᱥᱤ ᱠᱚ ᱡᱟᱦᱟᱸ ᱫᱷᱚᱨᱚᱢ ᱠᱚ ᱢᱟᱱᱟᱣᱮᱫ, ᱥᱟᱨᱱᱟ ᱫᱷᱚᱨᱚᱢ, ᱱᱚᱜᱼᱚᱭ ᱥᱟᱨᱱᱟ ᱫᱷᱚᱨᱚᱢ ᱱᱤᱛᱚᱜ ᱫᱷᱟᱹᱨᱤᱡ ᱢᱟᱱᱭᱚᱛᱟ ᱵᱟᱭ ᱧᱟᱢ ᱟᱠᱟᱫᱼᱟ᱾ ᱢᱟᱱᱮ ᱫᱤᱥᱚᱢ ᱨᱮ ᱡᱟᱦᱟᱸ ᱩᱯᱨᱩᱢ ᱧᱟᱢ ᱫᱚᱨᱠᱟᱨ ᱛᱟᱦᱮᱸ ᱠᱟᱱᱟ, ᱚᱱᱟ ᱱᱤᱛᱚᱜ ᱵᱟᱭ ᱧᱟᱢ ᱟᱠᱟᱫᱼᱟ᱾ ᱢᱮᱱᱠᱷᱟᱱ ᱯᱚᱱᱚᱛ ᱥᱚᱨᱠᱟᱨ ᱠᱤ ᱵᱟᱝ ᱛᱟᱞᱢᱟ ᱥᱚᱨᱠᱟᱨ ᱯᱟᱥᱴᱟ ᱠᱷᱚᱱ ᱚᱱᱠᱟᱱᱟᱜ ᱡᱟᱦᱟᱱᱟᱜ ᱪᱮᱫ ᱪᱮᱫ ᱠᱚ ᱚᱱᱠᱟᱱᱟᱜ ᱥᱴᱮᱯ ᱦᱟᱛᱟᱣ ᱟᱠᱟᱱᱟ, ᱟᱨ ᱠᱤ ᱵᱟᱝ ᱱᱤᱛᱚᱜ ᱟᱵᱚ ᱟᱹᱫᱤᱵᱟᱹᱥᱤ ᱠᱚ ᱚᱱᱠᱟᱱᱟᱜ ᱪᱮᱫ ᱥᱴᱮᱯ ᱦᱟᱛᱟᱣ ᱦᱩᱭᱩᱜᱼᱟ, ᱡᱟᱦᱟᱸᱛᱮ ᱟᱵᱚ ᱥᱟᱨᱱᱟ ᱫᱷᱚᱨᱚᱢ ᱞᱮᱠᱟᱛᱮ ᱢᱤᱫᱴᱤᱡ ᱩᱯᱨᱩᱢ ᱵᱚᱱ ᱧᱟᱢ ᱫᱟᱲᱮᱭᱟᱜ ᱢᱟ? ᱢᱤᱫᱴᱟᱝ ᱫᱚᱨᱠᱟᱨᱚᱜ ᱠᱟᱱᱟ ᱟᱭᱰᱮᱱᱴᱤᱴᱤ, ᱢᱤᱫᱴᱟᱝ ᱦᱩᱭᱩᱜ ᱠᱟᱱᱟ ᱞᱤᱝᱜᱩᱭᱤᱥᱴᱤᱠ ᱟᱭᱰᱮᱱᱴᱤᱴᱤ, ᱱᱚᱣᱟ ᱫᱚ ᱦᱩᱭᱩᱜ ᱠᱟᱱᱟ ᱡᱟᱱᱟᱢ ᱯᱟᱹᱨᱥᱤ ᱛᱮ ᱚᱞᱚᱜ ᱯᱟᱲᱦᱟᱣ, ᱱᱚᱣᱟ ᱫᱚ ᱞᱤᱝᱜᱩᱭᱤᱥᱴᱤᱠ ᱟᱭᱰᱮᱱᱴᱤᱴᱤ᱾ ᱢᱤᱫᱴᱟᱝ ᱫᱚ ᱠᱟᱞᱪᱟᱨᱟᱞ ᱟᱭᱰᱮᱱᱴᱤᱴᱤ, ᱯᱚᱨᱚᱵᱽ ᱯᱩᱱᱟᱹᱭ ᱨᱮᱭᱟᱜ ᱥᱚᱦᱨᱟᱭ, ᱵᱟᱦᱟ, ᱠᱟᱨᱟᱢ, ᱫᱟᱸᱥᱟᱭ, ᱱᱚᱣᱟ ᱟᱹᱨᱤᱪᱟᱹᱞᱤ, ᱱᱚᱣᱟ ᱢᱟᱱᱚᱛ᱾ ᱢᱤᱫᱴᱟᱝ ᱫᱚ ᱦᱩᱭᱩᱜ ᱠᱟᱱᱟ ᱨᱤᱞᱤᱡᱤᱭᱟᱥ ᱟᱭᱰᱮᱱᱴᱤᱴᱤ, ᱫᱷᱟᱨᱢᱤᱠ ᱯᱟᱦᱪᱟᱱ, ᱱᱚᱣᱟ ᱫᱚ ᱟᱨᱴᱤᱠᱮᱞ 25 ᱨᱮ ᱢᱮᱱᱟᱜᱼᱟ᱾ ᱱᱤᱛ ᱫᱷᱟᱹᱵᱤᱡ ᱵᱷᱟᱨᱚᱛ ᱫᱤᱥᱚᱢ ᱨᱮ ᱥᱚᱝᱵᱤᱫᱷᱟᱱ ᱨᱮᱭᱟᱜ ᱟᱨᱴᱤᱠᱮᱞ 25 ᱨᱮ ᱫᱷᱚᱨᱚᱢ ᱨᱮᱭᱟᱜ ᱟᱹᱭᱫᱟᱹᱨᱤ ᱚᱫᱷᱤᱠᱟᱨ ᱢᱮᱱᱟᱜᱼᱟ᱾ ᱟᱨ ᱛᱩᱨᱩᱭ ᱜᱚᱴᱟᱝ ᱫᱷᱚᱨᱚᱢ ᱜᱮ ᱢᱟᱱᱚᱛ ᱢᱮᱱᱟᱜᱼᱟ, ᱦᱤᱱᱫᱩ, ᱢᱩᱥᱞᱤᱢ, ᱥᱤᱠᱷ, ᱤᱥᱟᱹᱭ, ᱟᱨ ᱱᱚᱣᱟ ᱢᱮᱱᱟᱜᱼᱟ ᱵᱩᱫᱽᱫᱷᱚ ᱫᱷᱚᱨᱚᱢ, ᱡᱟᱭᱱᱚ ᱫᱷᱚᱨᱚᱢ ᱢᱮᱱᱟᱜᱼᱟ᱾ ᱱᱚᱣᱟ ᱛᱩᱨᱩᱭ ᱜᱚᱴᱟᱝ᱾ ᱢᱮᱱᱠᱷᱟᱱ ᱟᱹᱫᱤᱵᱟᱹᱥᱤ ᱫᱚ ᱚᱠᱟ ᱫᱷᱚᱨᱚᱢ ᱨᱮᱠᱚ ᱥᱟᱢᱤᱞᱚᱜᱼᱟ? ᱵᱷᱟᱨᱚᱛ ᱫᱤᱥᱚᱢ ᱯᱷᱩᱨᱜᱟᱹᱞ ᱮᱱᱟ, 75 ᱤᱭᱟᱨᱥ ᱠᱚ ᱞᱟᱹᱭ ᱮᱫᱟ, ᱢᱮᱱᱠᱷᱟᱱ ᱱᱩᱱᱟᱹᱜ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱛᱮ ᱛᱟᱞᱢᱟ ᱥᱚᱨᱠᱟᱨ ᱫᱚ, ᱠᱮᱱᱫᱨᱚ ᱥᱚᱨᱠᱟᱨ ᱫᱚ ᱪᱮᱫᱟᱜ ᱵᱟᱭ ᱢᱮᱫ ᱞᱩᱛᱩᱨᱟᱜ ᱠᱟᱱᱟ? ᱟᱨ ᱱᱩᱠᱩ ᱯᱚᱱᱚᱛ ᱨᱮ ᱢᱮᱱᱟᱜ ᱟᱠᱟᱫ ᱠᱚᱫᱚ ᱮᱢᱮᱞᱮ, ᱮᱢᱯᱤ ᱜᱟᱬᱟ ᱜᱟᱬᱟ, ᱱᱩᱠᱩ ᱫᱚ ᱟᱹᱫᱤᱵᱟᱹᱥᱤ ᱡᱟᱦᱟᱸᱭ ᱠᱚ ᱠᱨᱤᱥᱪᱟᱱ ᱠᱚ ᱵᱟᱝ ᱠᱟᱱᱟ, ᱦᱤᱱᱫᱩ ᱠᱚ ᱵᱟᱝ ᱠᱟᱱᱟ, ᱢᱩᱥᱞᱤᱢ ᱠᱚ ᱵᱟᱝ ᱠᱟᱱᱟ, ᱟᱨ ᱱᱚᱣᱟ ᱯᱨᱚᱠᱨᱤᱛᱤᱵᱟᱫᱤ ᱡᱟᱦᱮᱨ ᱨᱮᱵᱚ ᱵᱚᱸᱜᱟᱜ ᱠᱟᱱᱟ, ᱠᱷᱚᱸᱰ ᱟᱵᱚ, ᱡᱟᱦᱮᱨ ᱠᱷᱚᱸᱰ, ᱡᱷᱟᱲᱠᱷᱚᱸᱰ᱾ ᱢᱮᱱᱠᱷᱟᱱ ᱱᱚᱣᱟ ᱡᱟᱦᱟᱸᱭ ᱵᱟᱝᱜᱟᱞ ᱨᱮᱫᱚ ᱥᱟᱹᱨᱤ ᱫᱷᱚᱨᱚᱢ, ᱡᱷᱟᱲᱠᱷᱚᱸᱰ ᱨᱮᱫᱚ ᱥᱟᱨᱱᱟ ᱫᱷᱚᱨᱚᱢ, ᱳᱰᱤᱥᱟ ᱨᱮ ᱥᱟᱨᱱᱟ, ᱟᱨ ᱚᱠᱟ ᱠᱚᱨᱮ ᱫᱚ ᱟᱹᱫᱤ ᱫᱷᱚᱨᱚᱢ᱾ ᱱᱚᱣᱟ ᱢᱤᱫᱩᱜ ᱦᱚᱸ ᱟᱹᱫᱤᱵᱟᱹᱥᱤ ᱵᱟᱠᱚ ᱢᱤᱫᱩᱜ ᱠᱟᱱᱟ, ᱡᱩᱢᱤᱫᱚᱜ ᱠᱟᱱᱟ ᱠᱚ᱾ ᱱᱚᱣᱟ ᱦᱚᱸ ᱡᱩᱢᱤᱫ ᱨᱮᱭᱟᱜ ᱚᱵᱷᱟᱵ ᱛᱮ ᱛᱮᱦᱮᱧ ᱫᱷᱚᱨᱚᱢ ᱨᱮᱭᱟᱜ ᱠᱳᱰ ᱵᱟᱵᱚᱱ ᱧᱟᱢ ᱟᱠᱟᱫᱼᱟ᱾ ᱱᱚᱣᱟ ᱟᱵᱚ ᱥᱟᱱᱛᱟᱲ, ᱞᱟᱲᱠᱟ, ᱢᱟᱦᱞᱮ, ᱢᱩᱰᱟᱹ, ᱡᱟᱦᱟᱸ ᱜᱮ ᱠᱷᱮᱨᱣᱟᱞ ᱵᱚᱝᱥᱚ ᱟᱹᱫᱤᱵᱟᱹᱥᱤ ᱢᱮᱱᱟᱜ ᱵᱚᱱᱟ, ᱱᱩᱠᱩᱣᱟᱜ ᱡᱩᱢᱤᱫ ᱵᱟᱹᱱᱩᱜᱼᱟ, ᱮᱯᱮᱨ ᱦᱮᱸᱰᱮ ᱢᱮᱱᱟᱜᱼᱟ᱾ ᱱᱚᱣᱟ ᱨᱮ ᱠᱚᱢᱡᱩᱨᱤ ᱢᱮᱱᱟᱜᱼᱟ, ᱱᱮᱛᱨᱤᱛᱛᱚ, ᱞᱮᱠ ᱚᱯᱷ ᱞᱤᱰᱟᱨᱥᱤᱯ᱾ ᱟᱹᱭᱩᱨ ᱦᱚᱲ ᱜᱮᱠᱚ ᱚᱱᱠᱟᱭᱮᱱᱟ, ᱜᱟᱭᱟᱨ ᱜᱩᱭᱩᱨ ᱮᱱᱟ ᱠᱚ᱾ ᱵᱮᱥᱨᱟ ᱜᱚᱢᱠᱮ, ᱧᱮᱧᱮᱞᱤᱭᱟᱹ ᱠᱚ ᱟᱨ ᱢᱤᱫ ᱠᱟᱛᱷᱟ ᱵᱟᱰᱟᱭ ᱥᱟᱱᱟᱭᱮᱫ ᱠᱚᱣᱟ᱾ ᱱᱚᱜᱼᱚᱭ ᱡᱷᱟᱲᱠᱷᱚᱸᱰ ᱯᱚᱱᱚᱛ ᱢᱮᱱ ᱞᱮᱠᱷᱟᱱ ᱫᱚ ᱟᱹᱫᱤᱵᱟᱹᱥᱤᱭᱟᱜ ᱯᱚᱱᱚᱛ, ᱟᱫᱚ ᱚᱱᱠᱟᱜᱮ ᱱᱚᱰᱮ ᱡᱟᱦᱟᱸᱭ ᱟᱹᱭᱩᱨᱤᱭᱟᱹ ᱞᱮᱠᱟᱛᱮ ᱢᱮᱱᱟᱭᱟ ᱦᱮᱢᱚᱱᱛ ᱥᱚᱨᱮᱱ, ᱦᱮᱢᱚᱱᱛ ᱥᱚᱨᱮᱱᱟᱜ ᱟᱹᱭᱩᱨ ᱛᱮ ᱱᱚᱜᱼᱚᱭ ᱯᱚᱱᱚᱛ ᱪᱟᱞᱟᱜ ᱠᱟᱱᱟ᱾ ᱢᱮᱱᱠᱷᱟᱱ ᱟᱹᱵᱤᱱ ᱦᱮᱢᱚᱱᱛ ᱥᱚᱨᱮᱱ ᱤᱫᱤ ᱠᱟᱛᱮ ᱛᱤᱱᱟᱹᱜ ᱢᱟᱱᱮ ᱯᱚᱡᱤᱴᱤᱵᱷ ᱢᱮᱱᱟᱜ ᱵᱤᱱᱟ ᱡᱮ ᱱᱩᱭᱟᱜ ᱟᱹᱭᱩᱨ ᱛᱮ ᱟᱵᱚᱣᱟᱜ ᱫᱤᱥᱚᱢ ᱟᱹᱰᱤ ᱞᱟᱦᱟ ᱪᱟᱞᱟᱣ ᱫᱟᱲᱮᱭᱟᱜᱼᱟ ᱟᱨ ᱟᱵᱚᱣᱟᱜ ᱡᱟᱦᱟᱸ ᱚᱱᱮ ᱩᱱᱟᱹᱜ ᱮᱴᱠᱮᱴᱚᱬᱮ ᱠᱚ ᱡᱟᱦᱟᱸ ᱵᱤᱱ ᱞᱟᱹᱭ ᱠᱮᱫ, ᱚᱱᱟ ᱠᱚ ᱥᱟᱦᱟ ᱫᱟᱲᱮᱭᱟᱜᱼᱟ, ᱪᱮ ᱛᱤᱱᱟᱹᱜ ᱮ ᱠᱟᱹᱢᱤᱭᱮᱫᱼᱟ ᱪᱮ ᱵᱟᱭ ᱠᱟᱹᱢᱤᱭᱮᱫᱼᱟ? ᱵᱟᱝᱜᱮ, ᱵᱟᱝᱜᱮ, ᱟᱹᱫᱤᱵᱟᱹᱥᱤᱭᱟᱜ ᱫᱚ ᱵᱟᱝ ᱠᱟᱹᱢᱤᱜ ᱠᱟᱱᱟ᱾ ᱤᱧ ᱩᱫᱟᱦᱚᱨᱚᱱ ᱤᱧ ᱢᱮᱱ ᱮᱫᱟ, 2014 ᱨᱮ ᱵᱤᱡᱮᱯᱤ ᱚᱱᱟ ᱢᱮᱡᱚᱨᱤᱴᱤ ᱨᱮ ᱦᱮᱡ ᱮᱱᱟᱭ, ᱨᱚᱜᱷᱩᱵᱚᱨ ᱫᱟᱥ ᱢᱩᱠᱷᱭᱚᱢᱚᱱᱛᱨᱤ ᱮᱱᱟᱭ, ᱟᱨ ᱛᱟᱦᱮᱸ ᱠᱟᱱᱟᱭ ᱜᱚᱵᱷᱚᱨᱱᱚᱨ ᱩᱱ ᱫᱚ ᱫᱨᱳᱯᱚᱫᱤ ᱢᱩᱨᱢᱩ᱾ ᱢᱮᱱᱠᱷᱟᱱ ᱩᱱ ᱡᱚᱠᱷᱚᱡ ᱫᱚ ᱱᱩᱭ ᱨᱚᱜᱷᱩᱵᱚᱨ ᱫᱟᱥ ᱫᱚ ᱚᱞᱪᱤᱠᱤ ᱟᱸᱜᱚᱪ ᱠᱮᱜᱼᱟᱭ᱾ ᱦᱮᱸ, ᱨᱟᱡᱽ ᱵᱷᱚᱵᱚᱱ ᱨᱮ, ᱜᱚᱵᱷᱚᱨᱱᱚᱨ ᱦᱟᱣᱩᱥ ᱨᱮ ᱚᱞᱪᱤᱠᱤ ᱛᱮ ᱚᱞ ᱠᱮᱜᱼᱟᱭ, ᱰᱤᱥᱤ ᱚᱯᱷᱤᱥ ᱨᱮ ᱚᱞᱪᱤᱠᱤ ᱛᱮ ᱚᱞ ᱠᱮᱫᱟᱭ, ᱵᱞᱚᱠ ᱚᱯᱷᱤᱥ ᱨᱮ ᱚᱞ ᱮᱱᱟ, ᱥᱠᱩᱞ ᱨᱮ ᱚᱞ ᱮᱱᱟ, ᱦᱟᱥᱯᱟᱛᱟᱞ ᱨᱮ ᱚᱞ ᱮᱱᱟ, ᱨᱟᱡᱽ ᱵᱷᱚᱵᱚᱱ ᱠᱷᱚᱱ ᱯᱚᱧᱪᱟᱭᱮᱛ ᱵᱷᱚᱵᱚᱱ ᱨᱮ ᱚᱞᱪᱤᱠᱤ ᱚᱞ ᱮᱱᱟ, ᱜᱚᱴᱟ ᱥᱟᱱᱛᱟᱞ ᱯᱚᱨᱜᱚᱱᱟ ᱠᱚ ᱚᱞ ᱠᱮᱜᱼᱟ᱾ ᱡᱟᱦᱟᱸ ᱨᱮ ᱚᱞᱪᱤᱠᱤ ᱚᱞᱚᱜ ᱯᱟᱲᱦᱟᱣ ᱵᱟᱠᱚ ᱵᱟᱲᱟᱭᱟ, ᱚᱱᱟ ᱥᱚᱨᱠᱟᱨᱤ ᱥᱚᱝᱥᱛᱷᱟ ᱨᱮ ᱚᱞᱪᱤᱠᱤ ᱛᱮ ᱚᱞ ᱮᱱᱟ᱾ ᱢᱮᱱᱠᱷᱟᱱ ᱢᱤᱫᱴᱟᱝ ᱚᱱᱟ ᱫᱚ ᱵᱤᱡᱮᱯᱤ ᱥᱚᱨᱠᱟᱨ ᱠᱟᱱᱟᱭ, ᱩᱱᱤᱭᱟᱜ ᱪᱮᱫ ᱜᱚᱨᱚᱡᱽ ᱛᱟᱦᱮᱸ ᱠᱟᱱᱟ? ᱩᱱᱤ ᱨᱚᱜᱷᱩᱵᱚᱨ ᱫᱟᱥ ᱛᱟᱦᱮᱸ ᱠᱟᱱᱟᱭ, ᱩᱱᱤᱭᱟᱜ ᱪᱮᱫ ᱜᱚᱨᱚᱡᱽ ᱛᱟᱦᱮᱸ ᱠᱟᱱᱟ? ᱢᱮᱱᱠᱷᱟᱱ ᱟᱢ ᱫᱚ ᱢᱩᱠᱷᱭᱚᱢᱚᱱᱛᱨᱤ ᱦᱮᱢᱚᱱᱛ ᱥᱚᱨᱮᱱ ᱥᱟᱱᱛᱟᱲ ᱠᱟᱱᱟᱢ, ᱟᱹᱫᱤᱵᱟᱹᱥᱤ ᱠᱟᱱᱟᱢ, ᱦᱚᱲ ᱠᱟᱱᱟᱢ, ᱨᱚᱲ ᱠᱟᱱᱟᱢ, ᱟᱢ ᱡᱟᱦᱟᱸ ᱛᱮᱢ ᱨᱚᱲ ᱠᱟᱱᱟ, ᱚᱱᱟ ᱨᱚᱲ ᱛᱟᱢ ᱫᱚ ᱩᱠᱩᱨ ᱛᱟᱢ ᱟᱸᱜᱚᱪ ᱛᱟᱢ ᱫᱚ? ᱚᱠᱟᱭᱮᱱᱟ ᱚᱞᱪᱤᱠᱤ ᱫᱚ? ᱥᱟᱱᱛᱟᱲᱟᱜ ᱮᱭᱤᱴ ᱥᱤᱰᱩᱞ ᱫᱚ ᱪᱮᱫᱟᱜ ᱵᱟᱢ ᱞᱟᱹᱜᱩᱭᱮᱫᱟ ᱟᱢ ᱫᱚ? ᱮᱠᱫᱚᱢ ᱮᱠᱟᱞ ᱛᱮᱜᱮ ᱱᱩᱭᱟᱜ ᱪᱮᱛᱟᱱ ᱨᱮ ᱢᱮᱱᱟᱜᱼᱟ᱾ ᱦᱚᱲ ᱠᱚ ᱯᱟᱹᱛᱭᱟᱹᱣ ᱞᱮᱱᱟ, ᱤᱞᱮᱠᱥᱚᱱ ᱡᱚᱠᱷᱚᱱᱮ ᱢᱮᱱ ᱞᱮᱫᱟ, ᱚᱞᱪᱤᱠᱤᱧ ᱟᱸᱜᱚᱪᱟ, ᱥᱟᱱᱛᱟᱲ ᱵᱷᱟᱥᱟᱧ ᱞᱟᱹᱜᱩᱭᱟ, ᱯᱮᱥᱟ ᱠᱟᱹᱱᱩᱱᱤᱧ ᱞᱟᱹᱜᱩᱭᱟ, ᱟᱨ CNT act, SPT act ᱥᱚᱠᱛᱤ ᱥᱮ ᱞᱟᱜᱩ ᱠᱟᱨᱮᱝᱜᱮ, ᱡᱚᱞ ᱡᱚᱝᱜᱚᱞ ᱡᱚᱢᱤᱱ ᱠᱚ ᱵᱟᱪᱟᱭᱮᱝᱜᱮ᱾ ᱵᱮᱥ, ᱜᱚᱢᱠᱮ, ᱱᱚᱜᱼᱚᱭ 15 ᱱᱚᱵᱷᱮᱢᱵᱚᱨ ᱡᱟᱦᱟᱸ ᱦᱤᱡᱩᱜ ᱠᱟᱱᱟ, ᱡᱷᱟᱲᱠᱷᱚᱸᱰ ᱥᱛᱷᱟᱯᱚᱱᱟ ᱫᱤᱵᱚᱥ, ᱱᱚᱣᱟ ᱤᱫᱤ ᱠᱟᱛᱮᱫ ᱟᱹᱵᱤᱱᱟᱜ ᱟᱹᱰᱤ ᱫᱟᱢᱟᱱ ᱠᱟᱛᱷᱟ ᱠᱚᱵᱤᱱ ᱞᱟᱹᱭᱟᱫ ᱞᱮᱭᱟ᱾ ᱟᱨ ᱱᱚᱜᱼᱚᱭ ᱥᱚᱢᱚᱭ ᱦᱩᱭᱩᱜ ᱠᱟᱱᱟ ᱪᱟᱵᱟ ᱨᱮᱱᱟᱜ, ᱢᱟᱱᱮ ᱢᱮᱱ ᱜᱟᱱᱚᱜᱼᱟ ᱵᱤᱫᱟᱹᱭ ᱦᱟᱛᱟᱣ ᱨᱮᱱᱟᱜ᱾ ᱟᱫᱚ ᱢᱟ ᱟᱹᱵᱤᱱ ᱟᱹᱰᱤ ᱟᱹᱰᱤ ᱥᱟᱨᱦᱟᱣ, ᱟᱨ ᱱᱚᱝᱠᱟ ᱜᱮ ᱫᱟᱨᱟᱭ ᱠᱟᱱ ᱫᱤᱱ ᱟᱞᱮᱭᱟᱜ ᱴᱨᱟᱭᱤᱵᱽ ᱴᱤᱵᱷᱤ ᱥᱟᱶ ᱱᱚᱝᱠᱟ ᱡᱚᱲᱟᱣ ᱠᱟᱛᱮ ᱛᱟᱦᱮᱱ ᱵᱤᱱ᱾